ᱥᱟᱱᱟᱢ ᱠᱚ ᱥᱟᱵᱟᱫ ᱡᱚᱦᱟᱨ᱾ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱞᱟᱦᱟᱭ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱡᱤᱭᱟᱹᱲ ᱤᱥᱚᱨ ᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ ᱵᱟ, ᱪᱮᱫᱟᱜ ᱡᱮ ᱟᱢ ᱫᱚ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱞᱮᱱᱟ ᱟᱨ ᱢᱤᱢᱤᱫ ᱜᱚᱴᱮᱡ ᱨᱮᱭᱟᱜ ᱥᱚᱢᱚᱥᱥᱟ ᱠᱷᱚᱡ ᱵᱟᱧᱪᱟᱣ ᱨᱩᱠᱷᱤᱭᱟᱹᱢ ᱫᱚᱦᱚ ᱠᱟᱜ ᱞᱮᱛᱮ ᱵᱟ, ᱟᱹᱰᱤ ᱟᱹᱰᱤ ᱥᱟᱨᱦᱟᱣ᱾ ᱱᱤᱭᱟᱹ ᱥᱚᱢᱚᱭ ᱵᱤᱥᱮᱥ ᱛᱮᱞᱮ ᱠᱚᱭ ᱫᱟ ᱵᱟ, ᱚᱠᱟᱴᱟᱜ ᱫᱚ ᱥᱟᱵᱟᱛ ᱥᱠᱩᱞ ᱯᱨᱳᱜᱨᱟᱢ ᱨᱮᱞᱮ ᱟᱸᱡᱚᱢᱟ ᱵᱟ, ᱚᱱᱟ ᱡᱟᱛᱮ ᱢᱚᱸᱡᱽ ᱛᱮᱞᱮ ᱟᱸᱡᱚᱢ ᱫᱟᱲᱮᱭᱟᱜ ᱟᱨ ᱚᱱᱠᱟ ᱞᱮᱠᱟ ᱟᱸᱡᱚᱢ ᱠᱟᱛᱮ ᱟᱞᱮᱭᱟᱜ ᱡᱤᱵᱚᱱ ᱨᱮᱞᱮ ᱪᱟᱞᱟᱣ ᱫᱟᱲᱮᱭᱟᱱ ᱜᱤᱫᱽᱨᱟᱹ ᱞᱮ ᱦᱩᱭ ᱫᱟᱲᱮᱭᱟᱜ ᱵᱟᱵᱟ᱾ ᱚᱠᱚᱭ ᱠᱚᱫᱚ ᱥᱩᱨ ᱟᱨ ᱥᱟᱺᱜᱤᱧ ᱠᱷᱚᱡ ᱠᱚ ᱟᱸᱡᱚᱢᱮᱫ ᱠᱟᱱᱟ, ᱟᱞᱮ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ᱾ ᱟᱨ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱮᱦᱚᱵ ᱠᱷᱚᱡ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱨᱟᱡᱽᱱᱤ ᱴᱩᱰᱩ ᱴᱷᱮᱱ ᱠᱷᱚᱱ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱮᱫᱽᱨᱮ ᱛᱟᱭᱚᱢ ᱟᱸᱜᱚᱪ ᱨᱩᱣᱟᱹᱲ᱾ ᱟᱨ ᱱᱚᱰᱮ ᱫᱚ ᱢᱤᱫᱴᱮᱱ ᱠᱚᱲᱟ ᱦᱚᱲ ᱵᱟᱨᱮ ᱛᱮᱵᱚᱱ ᱪᱮᱫ ᱮᱫᱟ᱾ ᱩᱱᱤᱭᱟᱜ ᱧᱩᱛᱩᱢ ᱫᱚ ᱠᱟᱱ ᱛᱟᱭᱟ ᱡᱤᱢᱤ ᱥᱨᱮᱣᱮ᱾ ᱟᱨ ᱩᱱᱤ ᱫᱚ 51 ᱵᱚᱪᱷᱚᱨ ᱨᱮᱱᱮ ᱦᱩᱭᱩᱜ ᱠᱟᱱᱟ᱾ ᱟᱨ ᱩᱱᱤ ᱫᱚ ᱱᱤᱭᱟᱹ ᱵᱚᱱ ᱦᱩᱫᱤᱥ ᱞᱮᱠᱷᱟᱡ ᱢᱤᱫᱴᱮᱡ ᱠᱩᱠᱞᱤ ᱢᱮᱱᱟᱜᱼᱟ, 7 ᱵᱚᱪᱷᱚᱨ ᱩᱢᱮᱨ ᱨᱮ ᱟᱜᱟᱨ ᱟᱢ ᱢᱤᱫᱴᱮᱡ ᱵᱤᱨ ᱨᱮᱢ ᱛᱟᱦᱮᱱ ᱠᱟᱱ ᱠᱷᱟᱡ ᱪᱮᱫ ᱞᱮᱠᱟ ᱟᱢᱮᱢ ᱚᱸᱰᱮᱢ ᱛᱟᱦᱮᱸ ᱫᱟᱲᱮᱭᱟᱜ ᱠᱟᱱᱟ? ᱟᱨ ᱱᱩᱭ ᱡᱤᱢᱤ ᱫᱚ ᱟᱡ ᱵᱟᱵᱟ ᱫᱚ ᱯᱟᱥᱴᱚᱨ ᱮ ᱛᱟᱦᱮᱸ ᱠᱟᱱᱟ᱾ ᱟᱨ ᱚᱱᱟ ᱠᱚ ᱞᱟᱹᱜᱤᱫ ᱛᱮ ᱡᱤᱢᱤ ᱫᱚ ᱟᱹᱰᱤ ᱟᱸᱴᱮ ᱮᱫᱽᱨᱮᱭᱮᱱᱟ᱾ ᱟᱨ ᱮᱫᱽᱨᱮ ᱤᱭᱟᱹᱛᱮ ᱩᱱᱤ ᱫᱚ ᱚᱲᱟᱜ ᱠᱷᱚᱱᱮ ᱩᱰᱩᱠ ᱪᱟᱞᱟᱣᱱᱟ᱾ ᱟᱨ ᱩᱱᱤ ᱫᱚ ᱚᱱᱠᱟᱭ ᱵᱩᱡᱷᱟᱹᱣ ᱠᱮᱫᱟ, ᱡᱚᱵ ᱚᱱᱟ ᱵᱤᱨ ᱨᱮᱭ ᱵᱚᱞᱚᱭᱮᱱᱟ, ᱛᱚᱭ ᱵᱩᱡᱷᱟᱹᱣ ᱠᱮᱫᱟ, "ᱤᱧ ᱫᱚᱧ ᱱᱤᱛᱚᱜ ᱫᱚᱧ ᱜᱚᱡᱚᱜᱼᱟ᱾" ᱟᱨ ᱱᱤᱭᱟᱹ ᱦᱩᱫᱤᱥ ᱠᱟᱛᱮ ᱜᱮ ᱩᱱᱤ ᱫᱚᱭ ᱛᱟᱦᱮᱱ ᱠᱟᱱ ᱛᱟᱦᱮᱸᱜᱼᱟ᱾ ᱟᱭᱢᱟ ᱫᱤᱱ ᱵᱟᱫ ᱡᱤᱢᱤ ᱫᱚ ᱛᱷᱟᱭᱞᱮᱱᱰ ᱨᱮᱭ ᱥᱮᱴᱮᱨᱮᱱᱟ ᱟᱨ ᱚᱸᱰᱮ ᱟᱡ ᱵᱟᱵᱟ ᱦᱚᱸᱭ ᱪᱟᱞᱟᱣᱱᱟ᱾ ᱟᱨ ᱮᱰᱵᱷᱮᱱᱴᱤᱥᱴ ᱪᱟᱨᱪ ᱨᱮ ᱩᱱᱤ ᱫᱚᱭ ᱤᱫᱤ ᱠᱮᱫᱮᱭᱟ᱾ ᱩᱱᱤ ᱟᱡ ᱵᱟᱵᱟ ᱫᱚ ᱱᱚᱣᱟᱭ ᱦᱩᱫᱤᱥᱮᱫ ᱛᱟᱦᱮᱸᱜᱼᱟ ᱡᱮ ᱱᱩᱭ ᱠᱚᱲᱟᱣᱟᱜ ᱮᱫᱽᱨᱮ ᱫᱚ ᱛᱤᱥ ᱜᱮ ᱵᱟᱝ ᱪᱟᱵᱟᱜ ᱛᱟᱭᱟ ᱟᱨ ᱛᱤᱥ ᱜᱮ ᱵᱟᱭ ᱤᱠᱟᱹ ᱠᱟᱹᱧᱟᱹ᱾ ᱢᱮᱱᱠᱷᱟᱱ ᱩᱱᱤ ᱫᱚ ᱮᱰᱵᱷᱮᱱᱴᱤᱥᱴ ᱜᱤᱨᱡᱟᱹ ᱚᱲᱟᱜ ᱤᱫᱤ ᱠᱮᱫᱮᱭᱟ ᱟᱨ ᱚᱸᱰᱮ ᱵᱟᱭᱵᱮᱞ ᱡᱤᱥᱩ ᱢᱟᱹᱥᱤᱭᱟᱜ ᱟᱨ ᱥᱟᱭᱛᱟᱱ ᱵᱟᱨᱮᱛᱮ ᱯᱟᱲᱦᱟᱣ ᱠᱮᱫᱟ᱾ ᱟᱨ ᱡᱚᱵᱮ ᱯᱟᱲᱦᱟᱣ ᱠᱮᱫ ᱠᱷᱟᱡ ᱡᱤᱢᱤ ᱫᱚ ᱱᱚᱣᱟᱭ ᱟᱸᱡᱚᱢ ᱠᱮᱫᱟ ᱟᱨ ᱮ ᱦᱩᱫᱤᱥ ᱠᱮᱫᱟ ᱡᱮ ᱤᱧ ᱵᱟᱵᱟ ᱫᱚ ᱡᱤᱥᱩ ᱢᱟᱹᱥᱤ ᱩᱯᱚᱨ ᱨᱮ ᱟᱹᱰᱤ ᱯᱟᱹᱛᱭᱟᱹᱣ ᱢᱮᱱᱟᱜ ᱛᱟᱭᱟ᱾ ᱟᱨ ᱱᱚᱣᱟ ᱦᱩᱫᱤᱥ ᱠᱟᱛᱮ ᱩᱱᱤ ᱟᱡ ᱵᱟᱵᱟ ᱫᱚ ᱡᱚᱵ ᱟᱡ ᱨᱮᱱ ᱠᱚᱲᱟᱭ ᱯᱟᱲᱦᱟᱣ ᱟᱸᱡᱚᱢ ᱟᱫᱮᱭᱟ, ᱩᱱᱤ ᱫᱚᱭ ᱦᱩᱫᱤᱥ ᱠᱮᱫᱟ ᱡᱮ ᱤᱧ ᱫᱚ ᱡᱤᱥᱩ ᱟᱸᱜᱚᱪᱮ ᱦᱩᱭᱩᱜ ᱛᱤᱧᱟᱹ᱾ ᱟᱨ ᱚᱸᱰᱮ ᱜᱮ ᱩᱱᱤᱭᱟᱜ ᱢᱚᱱᱮ ᱫᱚ ᱨᱟᱲᱮᱡ ᱮᱱ ᱛᱟᱭᱟ ᱟᱨ ᱚᱠᱟ ᱮᱫᱨᱮ ᱛᱟᱦᱮᱸ ᱠᱟᱱ ᱛᱟᱭᱟ, ᱮᱫᱨᱮ ᱫᱚ ᱪᱟᱵᱟᱭᱮᱱᱟ᱾ ᱟᱨ ᱩᱱᱤ ᱟᱡ ᱵᱟᱵᱟ ᱫᱚ ᱱᱤᱭᱟᱹᱭ ᱠᱚᱭ ᱡᱚᱝ ᱮᱫ ᱛᱟᱦᱮᱸᱜᱼᱟ ᱤᱥᱚᱨ ᱵᱟᱵᱟ ᱴᱷᱮᱡ, ᱡᱮᱢᱚᱱ ᱤᱧ ᱨᱮᱱ ᱠᱚᱲᱟ ᱫᱚ ᱯᱟᱫᱽᱨᱤ ᱵᱮᱱᱟᱜ᱾ ᱱᱚᱣᱟ ᱠᱚ ᱦᱩᱭ ᱵᱟᱲᱟ ᱠᱟᱛᱮ ᱡᱤᱥᱩ ᱟᱸᱜᱚᱪ ᱠᱟᱛᱮ ᱩᱱᱤ ᱫᱚ ᱚᱸᱰᱮ ᱠᱷᱚᱡ ᱩᱰᱩᱠ ᱮᱱᱟ ᱟᱨ ᱩᱛᱛᱚᱨᱤ ᱟᱢᱮᱨᱤᱠᱟ ᱛᱮᱭ ᱪᱟᱞᱟᱣ ᱮᱱᱟ᱾ ᱟᱨ ᱚᱸᱰᱮ ᱩᱱᱤ ᱫᱚ ᱩᱱᱤᱭᱟᱜ ᱢᱚᱱᱮ ᱨᱮ ᱱᱤᱝᱠᱟ ᱛᱟᱨᱥᱟᱣ ᱦᱮᱡ ᱮᱱᱟ, ᱡᱮᱢᱚᱱ ᱤᱥᱚᱨᱟᱜ ᱠᱟᱛᱷᱟᱭ ᱯᱨᱚᱪᱟᱨ, ᱤᱥᱚᱨᱟᱜ ᱠᱟᱛᱷᱟᱭ ᱡᱟᱹᱦᱤᱨ᱾ ᱟᱨ ᱚᱸᱰᱮ ᱫᱚ ᱟᱭᱢᱟ ᱦᱚᱲ ᱠᱚ ᱛᱟᱦᱮᱸ ᱠᱟᱱᱟ, ᱦᱟᱸᱰᱮ ᱱᱟᱰᱮ ᱠᱷᱚᱡ ᱠᱚ ᱦᱮᱡ ᱟᱠᱟᱱ ᱛᱟᱦᱮᱸᱜᱼᱟ᱾ ᱩᱱᱠᱩ ᱦᱚᱲ ᱴᱷᱮᱡ ᱮ ᱪᱟᱞᱟᱣ ᱮᱱᱟ ᱟᱨ ᱟᱹᱰᱤ ᱨᱮᱸᱜᱮᱡ ᱦᱚᱲ ᱠᱚ ᱛᱟᱦᱮᱸ ᱠᱟᱱᱟ ᱟᱨ ᱤᱥᱚᱨᱟᱜ ᱠᱟᱛᱷᱟᱭ ᱞᱟᱹᱭᱟᱫ ᱠᱚᱣᱟ᱾ ᱟᱨ 2011 ᱨᱮ ᱛᱤᱱᱟᱹᱜ ᱯᱷᱟᱱᱰ ᱨᱮᱭᱟᱜ ᱯᱚᱭᱥᱟ ᱛᱟᱦᱮᱸ ᱠᱟᱱᱟ, ᱩᱱᱠᱩ ᱥᱟᱱᱟᱢ ᱦᱚᱲᱮ ᱜᱚᱲᱚᱣᱟᱫ ᱠᱚᱣᱟ᱾ ᱟᱨ ᱜᱚᱲᱚ ᱠᱟᱛᱮ ᱩᱱᱤ ᱫᱚ ᱛᱤᱦᱤᱧ ᱢᱤᱫᱴᱮᱡ ᱯᱟᱥᱴᱚᱨ ᱨᱮᱭᱟᱜ ᱮ ᱠᱟᱹᱢᱤᱭᱮᱫᱟ᱾ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱩᱱᱤ ᱡᱤᱢᱤ ᱯᱟᱥᱴᱚᱨ ᱴᱷᱮᱱ ᱜᱮ ᱪᱟᱞᱟᱜᱼᱟ, ᱚᱠᱟᱨᱮ ᱩᱱᱤ ᱜᱚᱲᱚ ᱟᱠᱚ ᱠᱟᱱ᱾ ᱟᱯᱮ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱟᱯᱮ ᱥᱟᱱᱟᱢ ᱠᱚ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱢᱟᱦᱟᱥᱚᱭ ᱠᱚ ᱢᱮᱱᱟᱜ ᱠᱚ, ᱟᱯᱮ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱞᱟᱦᱟ ᱥᱮᱫ ᱥᱟᱵᱟᱫ ᱯᱟᱴ ᱞᱟᱦᱟ ᱨᱮᱵᱚᱱ ᱠᱚᱭᱟ᱾ ᱫᱚ ᱢᱮᱫ ᱵᱚᱱ ᱡᱟᱹᱯᱤᱫᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ᱾ ᱟᱢ ᱫᱚ ᱟᱞᱮ ᱥᱟᱶᱛᱮ ᱪᱟᱞᱟᱣ ᱟᱠᱟᱱ ᱫᱤᱱ ᱠᱚᱨᱮᱢ ᱛᱟᱦᱮᱸ ᱠᱟᱱᱟ ᱟᱨ ᱜᱚᱴᱟ ᱧᱤᱫᱟᱹ ᱟᱢ ᱫᱚᱢ ᱡᱚᱜᱟᱲ ᱡᱚᱛᱚᱱ ᱟᱠᱟᱫ ᱞᱮᱭᱟ ᱟᱨ ᱛᱮᱦᱮᱧ ᱥᱟᱵᱟᱛᱟᱜ ᱫᱤᱱ ᱨᱮᱢ ᱟᱹᱜᱩ ᱥᱮᱴᱮᱨ ᱟᱠᱟᱫ ᱞᱮᱭᱟ᱾ ᱵᱟᱵᱟ, ᱱᱤᱛᱚᱜ ᱥᱟᱵᱟᱛ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱜᱚᱲᱚ ᱟᱞᱮ ᱢᱮ, ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱚᱱᱟ ᱞᱮ ᱯᱩᱥᱴᱟᱹᱣ ᱫᱟᱲᱮᱭᱟᱜ ᱟᱨ ᱡᱟᱦᱟᱸᱭ ᱠᱚ ᱧᱮᱞᱮᱫ ᱩᱱᱠᱩ ᱦᱚᱸᱠᱚ ᱚᱱᱟ ᱛᱮᱠᱚ ᱪᱮᱫ ᱫᱟᱲᱮᱭᱟᱜ᱾ ᱵᱟᱵᱟ, ᱟᱞᱮ ᱫᱚ ᱟᱹᱰᱤ ᱠᱟᱹᱭᱟᱱ ᱢᱟᱱᱣᱟ ᱠᱟᱱᱟᱞᱮ, ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟ ᱞᱮᱭᱟ᱾ ᱟᱨ ᱡᱟᱦᱟᱸᱭ ᱠᱚ ᱨᱩᱣᱟᱹ ᱦᱟᱹᱥᱩ ᱨᱮ ᱦᱮᱱᱟᱜ ᱠᱚ, ᱩᱱᱠᱩ ᱥᱟᱶᱛᱮ ᱦᱩᱭᱩᱜ ᱢᱮ, ᱩᱱᱠᱩ ᱦᱚᱸ ᱡᱤᱣᱤ ᱨᱟᱲᱮᱡ ᱠᱚ ᱫᱟᱱ ᱟᱠᱚ ᱢᱮ ᱟᱨ ᱩᱱᱠᱩᱣᱟᱜ ᱨᱟᱱ ᱠᱚᱨᱮ ᱵᱷᱚᱨᱟᱜ ᱢᱮ, ᱡᱮᱢᱚᱱ ᱠᱚ ᱵᱩᱜᱤᱜ ᱟᱨ ᱟᱢ ᱠᱚ ᱧᱩᱢ ᱚᱬᱦᱮ ᱫᱟᱲᱮᱭᱟᱢ᱾ ᱡᱟᱦᱟᱸᱭ ᱠᱚ ᱟᱢ ᱧᱩᱛᱩᱢ ᱛᱮᱠᱚ ᱡᱟᱨᱣᱟ ᱵᱟᱲᱟ ᱟᱠᱟᱱ, ᱩᱱᱠᱩ ᱥᱟᱶᱛᱮ ᱦᱚᱸ ᱦᱩᱭᱩᱜ ᱢᱮ᱾ ᱟᱨ ᱪᱮᱫ ᱞᱮ ᱠᱚᱭᱟ ᱵᱟᱵᱟ, ᱥᱟᱱᱟᱢᱟᱜ ᱫᱚᱢ ᱵᱟᱰᱟᱭ ᱜᱮᱭᱟ᱾ ᱟᱞᱮᱭᱟᱜ ᱠᱟᱹᱭ ᱫᱳᱥ ᱠᱚ ᱤᱠᱟᱹ ᱠᱟᱛᱟᱞᱮᱢ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱫ ᱠᱟᱱ, ᱫᱟᱭᱟ ᱠᱟᱛᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱛᱮᱦᱮᱧᱟᱜ ᱫᱚ ᱜᱟᱨᱚᱣᱟᱜ ᱯᱟᱴ ᱠᱟᱱ ᱛᱟᱵᱚᱱᱟ᱾ ᱟᱨ ᱵᱚᱦᱚᱜ ᱠᱟᱛᱷᱟᱭ ᱢᱮᱱᱮᱫ ᱠᱟᱱᱟ, ᱟᱨ ᱰᱷᱮᱨ ᱠᱷᱚᱡᱚᱜ᱾ ᱛᱮᱦᱮᱧᱟᱜ ᱯᱟᱴ ᱨᱮᱭᱟᱜ ᱵᱚᱦᱚᱜ ᱠᱟᱛᱷᱟᱭ ᱢᱮᱱᱮᱫ ᱠᱟᱱᱟ, ᱟᱨᱦᱚᱸ ᱰᱷᱮᱨ ᱠᱷᱚᱡᱚᱜ᱾ ᱟᱨ ᱱᱚᱰᱮ ᱱᱚᱝᱠᱟᱭ ᱢᱮᱱᱮᱫ ᱠᱟᱱᱟ ᱡᱮ ᱟᱢᱮᱨᱤᱠᱟ ᱫᱤᱥᱚᱢ ᱨᱮ ᱢᱤᱫᱴᱮᱱ ᱟᱹᱰᱤ ᱢᱟᱨᱟᱝ ᱚᱲᱟᱜ ᱠᱚ ᱵᱮᱱᱟᱣ ᱠᱮᱫᱟ, ᱚᱱᱟ ᱫᱚ ᱠᱚ ᱢᱮᱱᱮᱫ ᱠᱟᱱᱟ ᱢᱤᱭᱩᱡᱤᱭᱟᱢ᱾ ᱟᱨ ᱱᱚᱣᱟ ᱢᱤᱭᱩᱡᱤᱭᱟᱢ ᱫᱚ ᱠᱟᱱᱟ ᱵᱚᱞᱮ, ᱚᱸᱰᱮ ᱫᱚ ᱟᱹᱰᱤ ᱢᱟᱨᱮ ᱢᱟᱨᱮ ᱥᱟᱢᱟᱱ ᱠᱚ ᱫᱚᱦᱚᱭᱟ ᱟᱨ ᱦᱚᱲ ᱚᱸᱰᱮ ᱧᱮᱞ ᱠᱚ ᱦᱤᱡᱩᱜᱼᱟ᱾ ᱟᱫᱚ ᱱᱚᱝᱠᱟ, ᱱᱚᱣᱟ ᱫᱚ 1964 ᱨᱮ ᱵᱮᱱᱟᱣ ᱞᱮᱱᱟ ᱟᱨ 100 ᱦᱚᱲ ᱛᱮᱠᱚ ᱵᱮᱱᱟᱣ ᱞᱮᱫᱟ᱾ ᱟᱫᱚ ᱚᱱᱟ ᱫᱚ ᱟᱹᱰᱤ ᱢᱚᱡᱽ ᱜᱮ ᱛᱟᱦᱮᱸ ᱠᱟᱱᱟ, ᱟᱹᱰᱤ ᱦᱟᱦᱟᱲᱟ ᱞᱮᱠᱟ, ᱟᱹᱰᱤ ᱞᱟᱹᱴᱩ᱾ ᱟᱫᱚ ᱱᱚᱝᱠᱟ ᱜᱮᱵᱚᱱ ᱧᱟᱢᱮᱫ ᱠᱟᱱᱟ ᱵᱚᱞᱮ, ᱤᱥᱨᱟᱭᱮᱞ ᱠᱚ ᱦᱚᱲ ᱛᱤᱨᱮ ᱱᱚᱣᱟ ᱫᱷᱟᱹᱨᱛᱤ ᱨᱮᱠᱚ ᱛᱟᱦᱮᱸ ᱠᱟᱱᱟ, ᱩᱱᱠᱩ ᱦᱚᱸ ᱢᱚᱱᱫᱤᱨ ᱠᱚ ᱵᱮᱱᱟᱣᱮᱫ ᱛᱟᱦᱮᱱᱟ᱾ ᱟᱨ ᱱᱚᱣᱟ ᱫᱚ ᱥᱮᱨᱢᱟ ᱨᱮ ᱪᱮᱫ ᱞᱮᱠᱟ ᱛᱟᱦᱮᱸ ᱠᱟᱱᱟ, ᱚᱱᱠᱟ ᱜᱮ ᱱᱚᱣᱟ ᱫᱷᱟᱹᱨᱛᱤ ᱨᱮᱦᱚᱸ ᱠᱚ ᱵᱮᱱᱟᱣ ᱞᱮᱫᱟ ᱟᱨ ᱩᱱᱠᱩ ᱠᱚ ᱫᱮᱵᱟ ᱥᱮᱵᱟᱭᱮᱫ ᱛᱟᱦᱮᱱᱟ᱾ ᱟᱫᱚ ᱵᱚᱱ ᱪᱮᱫ ᱤᱫᱤᱭᱟ ᱱᱟᱦᱟᱜ ᱞᱟᱦᱟ ᱥᱮᱫ᱾ ᱟᱫᱚ ᱨᱚᱵᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱰᱮ ᱢᱮᱱᱮᱫ ᱠᱟᱱᱟ ᱵᱚᱦᱚᱜ ᱠᱟᱛᱷᱟ, ᱢᱚᱥᱮ ᱨᱮ ᱵᱟᱯᱛᱤᱥᱢᱟ᱾ ᱟᱫᱚ ᱱᱤᱛᱚᱜ ᱥᱚᱢᱚᱭ ᱮᱢᱟᱭ ᱠᱟᱱᱟ ᱯᱟᱥᱴᱚᱨ ᱠᱤᱥᱠᱩ, ᱱᱚᱣᱟᱭ ᱵᱩᱡᱷᱟᱹᱣ ᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱮᱫ ᱠᱟᱱ ᱟᱨᱦᱚᱸ ᱰᱷᱮᱨ ᱠᱷᱚᱡᱚᱜ ᱵᱟᱵᱚᱛ ᱨᱮ ᱵᱚᱱ ᱢᱮᱱ ᱠᱮᱭᱟ, ᱰᱷᱮᱨ ᱠᱷᱚᱡᱚᱜ ᱥᱮ ᱰᱷᱮᱨ ᱵᱟᱰᱟᱭ ᱡᱚᱝ ᱥᱮ ᱟᱨᱦᱚᱸ ᱪᱮᱪᱮᱫᱟᱜ ᱠᱚ ᱢᱮᱱᱟᱜ ᱟᱵᱚᱣᱟᱜ ᱡᱤᱭᱚᱱ ᱨᱮ ᱞᱟᱹᱜᱤᱫ᱾ ᱟᱫᱚ ᱱᱚᱣᱟ ᱨᱚᱵᱤᱵᱟᱨ ᱦᱤᱞᱳᱜ ᱯᱟᱴ ᱨᱮᱵᱚᱱ ᱧᱮᱞᱟ ᱢᱚᱥᱮ ᱨᱮ ᱵᱟᱯᱛᱤᱥᱢᱟ᱾ ᱟᱫᱚ ᱱᱚᱣᱟ ᱵᱟᱵᱚᱛ ᱨᱮ ᱜᱟᱞᱢᱟᱨᱟᱣ ᱞᱟᱦᱟᱨᱮ ᱥᱚᱥᱛᱚᱨ ᱠᱷᱚᱱ ᱯᱟᱲᱦᱟᱣ ᱤᱧ ᱢᱮᱱᱮᱫ ᱠᱟᱱ, ᱯᱟᱹᱦᱤᱞ ᱠᱚᱨᱤᱱᱛᱷᱤ 10 ᱨᱮᱭᱟᱜ 1 ᱠᱷᱚᱱ 11ᱧ ᱯᱟᱲᱦᱟᱣᱮᱫ ᱠᱟᱱ ᱱᱚᱰᱮ᱾ ᱟᱨ ᱱᱚᱣᱟ ᱵᱚᱱ ᱯᱟᱲᱦᱟᱣ ᱞᱮᱠᱷᱟᱡ ᱟᱹᱰᱤ ᱰᱷᱮᱨ ᱠᱟᱛᱷᱟ ᱵᱚᱱ ᱵᱩᱡᱷᱟᱹᱣ ᱫᱟᱲᱮᱭᱟᱜᱼᱟ᱾ ᱱᱚᱰᱮ ᱢᱮᱱᱫᱟ ᱱᱚᱝᱠᱟ ᱞᱮᱠᱟ, ᱟᱫᱚ ᱮ ᱵᱚᱭᱦᱟ ᱠᱚ, ᱟᱯᱮ ᱟᱡᱟᱱ ᱯᱮ ᱛᱟᱦᱮᱱ ᱫᱚ ᱵᱟᱝ ᱥᱟᱱᱟᱧ ᱠᱟᱱᱟ, ᱵᱟᱝᱢᱟ ᱟᱵᱚᱨᱮᱱ ᱦᱟᱯᱲᱟᱢ ᱠᱚᱫᱚ ᱡᱚᱛᱚ ᱠᱚᱜᱮ ᱨᱤᱢᱤᱞ ᱞᱟᱛᱟᱨ ᱨᱮᱠᱚ ᱛᱟᱦᱮᱸ ᱠᱟᱱᱟ ᱟᱨ ᱡᱚᱛᱚ ᱠᱚᱜᱮ ᱫᱚᱨᱭᱟᱣ ᱛᱟᱞᱟ ᱛᱮᱠᱚ ᱯᱟᱨᱚᱢᱮᱱᱟ᱾ ᱟᱨ ᱡᱚᱛᱚ ᱠᱚᱜᱮ ᱢᱚᱥᱮ ᱧᱩᱛᱩᱢ ᱛᱮᱠᱚ ᱵᱟᱯᱛᱤᱥ ᱦᱚᱪᱚ ᱞᱮᱱᱟ ᱨᱤᱢᱤᱞ ᱨᱮ ᱟᱨ ᱫᱚᱨᱭᱟᱣ ᱨᱮ᱾ ᱱᱚᱜᱼᱚᱭ ᱚᱠᱟᱴᱟᱜ ᱨᱚᱵᱤᱵᱟᱨ ᱦᱤᱞᱳᱜ ᱵᱚᱦᱚᱜ ᱠᱟᱛᱷᱟ ᱨᱚᱲᱚᱜ ᱠᱟᱱ ᱱᱚᱰᱮ, ᱢᱚᱥᱮ ᱨᱮ ᱵᱟᱯᱛᱤᱥᱢᱟ, ᱱᱚᱜᱼᱚ ᱱᱚᱰᱮ ᱵᱚᱱ ᱯᱟᱲᱦᱟᱣ ᱠᱮᱫ, ᱱᱚᱣᱟ ᱨᱮᱜᱮ ᱰᱷᱮᱨ ᱵᱩᱡᱷᱟᱹᱜ ᱠᱟᱱᱟ᱾ ᱢᱮᱱᱮᱫ ᱠᱟᱱᱟ ᱱᱚᱰᱮ, ᱟᱵᱚᱨᱮᱱ ᱦᱟᱯᱲᱟᱢ ᱠᱚᱫᱚ ᱡᱚᱛᱚ ᱠᱚᱜᱮ ᱨᱤᱢᱤᱞ ᱞᱟᱛᱟᱨ ᱨᱮᱠᱚ ᱛᱟᱦᱮᱸ ᱠᱟᱱᱟ ᱟᱨ ᱡᱚᱛᱚ ᱜᱮ ᱫᱚᱨᱭᱟᱣ ᱛᱟᱞᱟ ᱛᱮᱠᱚ ᱯᱟᱨᱚᱢ ᱞᱮᱱᱟ ᱟᱨ ᱡᱚᱛᱚ ᱠᱚᱜᱮ ᱢᱚᱥᱮ ᱧᱩᱛᱩᱢ ᱛᱮᱠᱚ ᱵᱟᱯᱛᱤᱥ ᱦᱚᱪᱚ ᱞᱮᱱᱟ ᱨᱤᱢᱤᱞ ᱨᱮ ᱟᱨ ᱫᱚᱨᱭᱟᱣ ᱨᱮ᱾ ᱱᱚᱰᱮ ᱜᱮ ᱯᱩᱥᱴᱟᱹᱜ ᱠᱟᱱᱟ ᱢᱚᱥᱮ ᱨᱮ ᱵᱟᱯᱛᱤᱥᱢᱟ᱾ ᱞᱟᱦᱟ ᱥᱮᱫ ᱱᱚᱝᱠᱟᱭ ᱢᱮᱱᱫᱟ, ᱟᱨ ᱡᱚᱛᱚ ᱠᱚᱜᱮ ᱤᱱᱟᱹ ᱡᱤᱣᱟᱱᱟᱜ ᱡᱚᱢᱟᱜ ᱠᱚ ᱡᱚᱢ ᱞᱮᱫᱟ ᱟᱨ ᱡᱚᱛᱚ ᱠᱚᱜᱮ ᱤᱱᱟᱹ ᱡᱤᱣᱤ ᱟᱱᱟᱜ ᱧᱩᱣᱟᱜ ᱠᱚ ᱧᱩ ᱞᱮᱫᱟ᱾ ᱮᱱᱛᱮ ᱩᱱᱠᱩ ᱛᱟᱭᱚᱢ ᱛᱟᱭᱚᱢ ᱛᱮ ᱪᱟᱞᱟᱜ ᱠᱟᱱ ᱡᱤᱣᱤ ᱟᱱᱟᱜ ᱪᱟᱹᱴᱟᱹᱱᱤ ᱠᱷᱚᱱᱟᱜ ᱠᱚ ᱧᱩᱭᱮᱫ ᱛᱟᱦᱮᱸ ᱠᱟᱱᱟ, ᱟᱨ ᱪᱟᱹᱴᱟᱹᱱᱤ ᱫᱚ ᱢᱟᱹᱥᱤ ᱜᱮᱭᱮ ᱛᱟᱦᱮᱸ ᱠᱟᱱᱟ᱾ ᱢᱮᱱᱠᱷᱟᱱ ᱩᱱᱠᱩ ᱢᱩᱫᱽ ᱨᱮᱱ ᱰᱷᱮᱨ ᱛᱮᱫ ᱠᱚᱨᱮ ᱤᱥᱥᱚᱨ ᱫᱚ ᱵᱟᱭ ᱠᱩᱥᱤ ᱞᱮᱱᱟ᱾ ᱮᱱᱛᱮ ᱦᱟᱦᱟᱝᱠᱟᱨ ᱨᱮᱠᱚ ᱜᱩᱨ ᱦᱚᱪᱚᱭᱮᱱᱟ᱾ ᱟᱨ ᱚᱱᱟ ᱠᱚᱫᱚ ᱟᱵᱚ ᱞᱟᱹᱜᱤᱫ ᱱᱟᱢᱩᱱᱟ ᱦᱩᱭᱮᱱᱟ, ᱡᱮᱢᱚᱱ ᱵᱟᱹᱲᱤᱡᱟᱜ ᱞᱟᱞᱚᱪ ᱠᱚ ᱟᱞᱚᱵᱚᱱ ᱦᱩᱭᱩᱜ, ᱩᱱᱠᱩ ᱠᱚ ᱞᱟᱞᱚᱪ ᱠᱮᱫ ᱞᱮᱠᱟ᱾ ᱟᱨ ᱵᱚᱸᱜᱟ ᱥᱮᱵᱟ ᱠᱚᱦᱚᱸ ᱟᱞᱚᱯᱮ ᱦᱩᱭᱩᱜᱼᱟ, ᱩᱱᱠᱩ ᱢᱩᱫᱽ ᱨᱮᱱ ᱟᱫᱚᱢ ᱟᱫᱚᱢ ᱠᱚ ᱞᱮᱠᱟ, ᱪᱮᱫ ᱞᱮᱠᱟ ᱚᱞ ᱟᱠᱟᱱᱟ, ᱦᱚᱲ ᱠᱚᱫᱚ ᱡᱚᱢ ᱧᱩ ᱠᱚ ᱫᱩᱲᱩᱵ ᱮᱱᱟ ᱟᱨ ᱮᱱᱮᱡ ᱠᱚ ᱵᱮᱨᱮᱫ ᱮᱱᱟ᱾ ᱟᱨ ᱟᱞᱚᱵᱚᱱ ᱞᱟᱰᱜᱷᱟᱴ ᱢᱟ, ᱪᱮᱫ ᱞᱮᱠᱟ ᱩᱱᱠᱩ ᱢᱩᱫᱽ ᱨᱮᱱ ᱟᱫᱚᱢ ᱟᱫᱚᱢ ᱠᱚ ᱞᱟᱰᱜᱷᱟᱴ ᱞᱮᱫ ᱟᱨ ᱢᱤᱫ ᱫᱤᱱ ᱛᱮ 23,000 ᱠᱚ ᱜᱩᱨᱮᱱ᱾ ᱟᱨ ᱯᱨᱚᱵᱷᱩ ᱫᱚ ᱟᱞᱚᱵᱚᱱ ᱵᱤᱰᱟᱹᱣᱮ ᱢᱟ, ᱪᱮᱫ ᱞᱮᱠᱟ ᱩᱱᱠᱩ ᱢᱩᱫᱽ ᱨᱮᱱ ᱟᱫᱚᱢ ᱟᱫᱚᱢ ᱠᱚ ᱵᱤᱰᱟᱹᱣ ᱞᱮᱫᱮ ᱟᱨ ᱵᱤᱧ ᱠᱚ ᱦᱚᱛᱮ ᱛᱮᱠᱚ ᱱᱚᱥᱴᱚᱭᱮᱱ᱾ ᱟᱨ ᱟᱞᱚᱯᱮ ᱠᱟᱨᱟᱡ ᱠᱩᱨᱩᱡᱚᱜᱼᱟ, ᱪᱮᱫ ᱞᱮᱠᱟ ᱩᱱᱠᱩ ᱢᱩᱫᱽ ᱨᱮᱱ ᱟᱫᱚᱢ ᱟᱫᱚᱢ ᱠᱚ ᱠᱟᱨᱟᱡ ᱠᱩᱨᱩᱡ ᱞᱮᱱ ᱟᱨ ᱱᱚᱱᱚᱥᱴᱚᱭᱤᱡ ᱦᱚᱛᱮ ᱛᱮᱠᱚ ᱱᱚᱥᱴᱚᱭᱮᱱ᱾ ᱟᱨ ᱱᱚᱣᱟ ᱠᱚᱫᱚ ᱱᱟᱢᱩᱱᱟ ᱞᱮᱠᱟ ᱛᱮᱜᱮ ᱩᱱᱠᱩ ᱨᱮ ᱯᱟᱲᱟᱣᱮᱱᱟ ᱟᱨ ᱟᱵᱚ ᱪᱮᱦᱟᱣ ᱵᱚᱱ ᱞᱟᱹᱜᱤᱫ ᱜᱮ ᱚᱞ ᱮᱱᱟ, ᱚᱱᱮ ᱚᱠᱚᱭ ᱡᱩᱜᱽ ᱠᱚ ᱨᱮᱭᱟᱜ ᱥᱮᱥᱟ ᱥᱮᱥᱤ ᱥᱮᱴᱮᱨ ᱟᱠᱟᱣᱟᱫ ᱵᱚᱱ᱾ ᱱᱚᱰᱮ ᱟᱹᱰᱤ ᱯᱩᱥᱴᱟᱹᱣ ᱛᱮᱵᱚᱱ ᱧᱮᱞᱮᱫ ᱠᱟᱱ ᱢᱚᱥᱮᱭᱟᱜ ᱵᱟᱯᱛᱤᱥᱢᱟ, ᱚᱱᱟ ᱵᱟᱫ ᱠᱟᱛᱮ ᱟᱨᱦᱚᱸ ᱟᱭᱢᱟ ᱱᱚᱝᱠᱟᱱᱟᱜ ᱠᱟᱛᱷᱟ ᱠᱚ ᱨᱚᱲ ᱦᱮᱡ ᱮᱱ᱾ ᱚᱱᱮ ᱦᱟᱦᱟᱝᱠᱟᱨ ᱨᱮᱠᱚ ᱛᱟᱦᱮᱸ ᱠᱟᱱ, ᱩᱱᱠᱩ ᱠᱚ ᱡᱚᱢ ᱠᱮᱫ ᱢᱟᱱᱱᱟ, ᱚᱱᱮ ᱫᱟᱜ ᱠᱚ ᱧᱩ ᱠᱮᱫ ᱪᱟᱹᱴᱟᱹᱱᱤ ᱠᱷᱚᱱ, ᱱᱚᱣᱟ ᱫᱚ ᱥᱟᱱᱟᱢ ᱞᱮᱠᱟᱛᱮ ᱡᱤᱥᱩ ᱢᱟᱹᱥᱤ ᱜᱮ ᱩᱫᱩᱜ ᱤᱫᱤ ᱠᱟᱱᱟ᱾ ᱥᱟᱱᱟᱢ ᱞᱮᱠᱟᱛᱮ ᱚᱱᱮ ᱮᱦᱚᱵ ᱨᱮᱜᱮ ᱚᱱᱮ ᱵᱚᱱ ᱟᱸᱡᱚᱢ ᱠᱮᱫ ᱚᱱᱟ ᱢᱤᱫᱴᱮᱱ ᱢᱤᱭᱩᱡᱤᱭᱟᱢ ᱨᱮᱭᱟᱜ ᱠᱟᱛᱷᱟ᱾ ᱚᱱᱮ ᱟᱭᱢᱟ ᱢᱟᱨᱮ ᱢᱟᱨᱮᱭᱟᱜ ᱡᱤᱱᱤᱥ ᱠᱚ ᱚᱸᱰᱮ ᱫᱚ ᱪᱤᱠᱟᱹᱣ ᱠᱟᱱᱟ, ᱡᱟᱨᱣᱟᱣ ᱠᱟᱱᱟ, ᱫᱚᱦᱚ ᱠᱟᱱᱟ᱾ ᱚᱱᱮ ᱧᱮᱞ ᱞᱮᱠᱷᱟᱡ ᱦᱟᱦᱟᱲᱟᱜ᱾ ᱢᱮᱱᱠᱷᱟᱱ ᱛᱟᱭᱚᱢ ᱛᱮ ᱚᱱᱟ ᱫᱚ ᱟᱨᱦᱚᱸ ᱪᱤᱠᱟᱹᱭᱮᱫ ᱠᱟᱱᱟ ᱠᱚ, ᱵᱮᱱᱟᱣᱮᱫ ᱠᱟᱱᱟ ᱠᱚ ᱡᱩᱫᱟᱹ ᱞᱮᱠᱟᱛᱮ, ᱚᱱᱟ ᱨᱮᱭᱟᱜ ᱱᱚᱠᱚᱞ ᱛᱮᱫ᱾ ᱢᱮᱱᱠᱷᱟᱱ ᱮᱱ ᱨᱮᱦᱚᱸ ᱚᱱᱟ ᱟᱥᱚᱞ ᱨᱮᱭᱟᱜ ᱫᱚ ᱵᱟᱝ ᱠᱟᱱᱟ, ᱢᱮᱱᱠᱷᱟᱱ ᱚᱱᱟ ᱫᱚ ᱱᱚᱠᱚᱞ ᱛᱮᱫ ᱠᱟᱱᱟ᱾ ᱱᱚᱰᱮ ᱵᱚᱱ ᱧᱮᱞᱮᱫ ᱠᱟᱱ ᱢᱚᱥᱮᱭᱟᱜ ᱚᱠᱟᱴᱟᱜ ᱵᱟᱯᱛᱤᱥᱢᱟ ᱦᱩᱭᱩᱜ ᱠᱟᱱ, ᱱᱚᱣᱟ ᱫᱚ ᱚᱱᱮ ᱨᱤᱢᱤᱞ ᱞᱟᱛᱟᱨ ᱨᱮ, ᱤᱱᱟᱹ ᱚᱱᱮ ᱡᱟᱞᱟᱯᱩᱨᱤ ᱫᱚᱨᱭᱟ ᱛᱮᱠᱚ ᱯᱟᱨᱚᱢᱚᱜ ᱠᱟᱱ, ᱱᱚᱜᱼᱚ ᱱᱚᱣᱟ ᱢᱤᱫᱴᱮᱡ ᱩᱫᱩᱜ ᱠᱟᱱᱟ ᱵᱟᱯᱛᱤᱥᱢᱟ ᱢᱚᱥᱮ ᱚᱱᱮ ᱟᱹᱭᱩᱨ ᱠᱮᱫ ᱠᱚ ᱦᱟᱦᱟᱝᱠᱟᱨ ᱨᱮ ᱤᱥᱨᱟᱭᱮᱞᱤ ᱠᱚ᱾ ᱢᱮᱱᱠᱷᱟᱱ ᱱᱟᱣᱟ ᱱᱤᱭᱚᱢ ᱨᱮᱵᱚᱱ ᱦᱤᱡᱩᱜ ᱠᱷᱟᱡ, ᱵᱟᱯᱛᱤᱥᱢᱟ ᱵᱚᱱ ᱧᱮᱞᱮᱫ ᱠᱷᱟᱡ ᱪᱮᱫ? ᱡᱤᱥᱩ ᱢᱟᱹᱥᱤ ᱯᱟᱹᱛᱭᱟᱹᱣ, ᱦᱮᱸ ᱥᱮ ᱵᱟᱝ? ᱟᱵᱚ ᱟᱸᱜᱚᱪ ᱠᱟᱱ ᱡᱤᱥᱩ ᱢᱟᱹᱥᱤ᱾ ᱚᱱᱮ ᱱᱚᱰᱮᱧ ᱨᱚᱲ ᱠᱮᱫ ᱞᱮᱠᱟ, ᱩᱱᱠᱩᱣᱟᱜ ᱡᱚᱢᱟᱜ ᱛᱟᱦᱮᱸ ᱠᱟᱱ ᱢᱟᱱᱱᱟ, ᱚᱠᱟᱴᱟᱜ ᱠᱚ ᱧᱟᱢᱮᱫ ᱠᱟᱱ ᱛᱟᱦᱮᱸ ᱦᱟᱦᱟᱝᱠᱟᱨ ᱨᱮ, ᱚᱱᱟ ᱫᱚ ᱡᱤᱥᱩ ᱢᱟᱹᱥᱤ ᱜᱮ ᱩᱫᱩᱜ ᱠᱟᱱᱟ ᱢᱤᱫᱴᱮᱡ ᱡᱤᱭᱚᱱ ᱨᱮᱭᱟᱜ ᱯᱤᱴᱷᱟᱹ᱾ ᱢᱟᱱᱱᱟ ᱚᱠᱟᱴᱟᱜ ᱵᱚᱱ ᱢᱮᱱᱮᱫ ᱠᱟᱱ ᱡᱚᱢᱟᱜ, ᱚᱱᱟ ᱫᱚ ᱤᱥᱚᱨᱟᱜ ᱠᱟᱛᱷᱟ, ᱡᱤᱣᱮᱫ ᱠᱟᱛᱷᱟ ᱠᱟᱱᱟ ᱚᱱᱟ ᱫᱚ᱾ ᱤᱱᱟᱹ ᱠᱟᱛᱮ ᱵᱚᱱ ᱧᱮᱞᱮᱫ ᱠᱟᱱᱟ ᱪᱟᱹᱴᱟᱹᱱᱤ ᱠᱷᱚᱱ ᱫᱟᱜ ᱠᱚ ᱧᱩ ᱠᱮᱫ, ᱚᱱᱟ ᱦᱚᱸ ᱚᱠᱚᱭ ᱩᱫᱩᱜ ᱠᱟᱱᱟ? ᱡᱤᱥᱩ ᱢᱟᱹᱥᱤ ᱜᱮ᱾ ᱱᱚᱰᱮ ᱚᱞ ᱟᱠᱟᱱᱟ, ᱢᱮᱱᱮᱫ ᱠᱟᱱᱟᱭ ᱪᱟᱹᱴᱟᱹᱱᱤ ᱫᱚ ᱢᱟᱹᱥᱤ ᱜᱮ ᱛᱟᱦᱮᱸ ᱠᱟᱱᱟ᱾ ᱧᱮᱞ ᱫᱟᱵᱚᱱ, ᱱᱚᱜᱼᱚ ᱱᱚᱣᱟ ᱠᱚ ᱛᱟᱞᱟᱨᱮ ᱦᱚᱸ ᱱᱩᱠᱩ ᱤᱥᱨᱟᱭᱮᱞ ᱠᱚ ᱟᱭᱢᱟ ᱠᱚ ᱛᱟᱦᱮᱸ ᱠᱟᱱ, ᱚᱠᱚᱭ ᱫᱚ ᱪᱮᱠᱟᱭᱮᱱᱟ ᱠᱚ, ᱩᱱᱠᱩ ᱫᱚᱠᱚ ᱵᱮᱯᱟᱹᱛᱭᱟᱹᱣ ᱮᱱᱟ, ᱤᱥᱚᱨ ᱵᱤᱨᱩᱫᱷ ᱠᱚ ᱠᱟᱹᱢᱤ ᱠᱮᱫᱟ, ᱠᱟᱨᱟᱡ ᱠᱩᱨᱩᱡ ᱮᱱᱟ ᱠᱚ, ᱞᱟᱴᱜᱷᱟᱴ ᱠᱮᱫᱟ ᱠᱚ, ᱟᱭᱢᱟ ᱚᱱᱠᱟᱱᱟᱜ ᱚᱞ ᱠᱟᱱᱟ᱾ ᱟᱨ ᱱᱚᱣᱟ ᱫᱚ ᱟᱵᱚ ᱞᱟᱹᱜᱤᱫ ᱢᱤᱫᱴᱮᱱ ᱪᱮᱦᱟᱣᱱᱟ ᱢᱮᱱᱛᱮ ᱮᱢ ᱟᱠᱟᱱᱟ᱾ ᱚᱱᱮ 10 ᱨᱮᱭᱟᱜ 11 ᱨᱮ ᱯᱟᱲᱦᱟᱣ ᱠᱮᱫ ᱞᱮᱠᱟ ᱢᱮᱱᱮᱫ ᱠᱟᱱᱟ, ᱟᱨ ᱱᱚᱣᱟ ᱠᱚᱫᱚ ᱱᱟᱢᱩᱱᱟ ᱞᱮᱠᱟ ᱛᱮᱜᱮ ᱩᱱᱠᱩ ᱨᱮ ᱯᱟᱲᱟᱣ ᱮᱱᱟ, ᱟᱨ ᱟᱵᱚ ᱵᱚᱱ ᱪᱮᱦᱟᱣ ᱵᱚᱱ ᱞᱟᱹᱜᱤᱫ ᱜᱮ ᱚᱞ ᱮᱱᱟ, ᱚᱱᱮ ᱚᱠᱚᱭ ᱡᱩᱜᱽ ᱨᱮᱭᱟᱜ ᱥᱮᱥᱟ ᱥᱤᱥᱤ ᱥᱮᱴᱮᱨ ᱟᱠᱟᱫ ᱵᱚᱱ᱾ ᱟᱨ ᱟᱵᱚ ᱫᱚ ᱱᱚᱜᱼᱚ ᱱᱚᱣᱟ ᱯᱤᱲᱦᱤ, ᱱᱚᱜᱼᱚᱭ ᱥᱮᱥᱟ ᱥᱤᱥᱤ ᱨᱮ ᱢᱮᱱᱟᱜ ᱵᱚᱱ, ᱟᱵᱚ ᱞᱟᱹᱜᱤᱫ ᱢᱤᱫᱴᱮᱱ ᱪᱮᱦᱟᱣᱱᱟ ᱠᱟᱱᱟ ᱱᱚᱣᱟ ᱫᱚ᱾ ᱢᱩᱥᱮ ᱚᱱᱮ ᱟᱹᱭᱩᱨ ᱠᱮᱫ ᱠᱚ ᱦᱟᱦᱟᱝᱠᱟᱨ ᱨᱮ, ᱤᱥᱚᱨ ᱫᱚ ᱤᱥᱨᱟᱭᱮᱞ ᱠᱚᱭ ᱟᱹᱭᱩᱨ ᱠᱮᱫ ᱠᱚᱣᱟ, ᱡᱚᱢᱟᱜ ᱮᱢᱟᱜ ᱠᱚᱣᱟ, ᱧᱩᱣᱟᱜ ᱮ ᱮᱢᱟᱜ ᱠᱚᱣᱟ, ᱥᱟᱱᱟᱢᱟᱜ᱾ ᱟᱨ ᱟᱡ ᱵᱟᱹᱭᱨᱤ ᱠᱷᱚᱱ ᱦᱚᱸ ᱵᱟᱧᱪᱟᱣ᱾ ᱟᱨ ᱱᱚᱣᱟ ᱢᱤᱫᱴᱮᱡ ᱩᱢᱩᱞ ᱛᱟᱦᱮᱸ ᱠᱟᱱᱟ, ᱫᱟᱨᱟ ᱠᱟᱱ ᱫᱤᱱ ᱨᱮ ᱦᱩᱭᱩᱜᱼᱟ ᱥᱟᱹᱨᱤᱭᱟᱜ ᱜᱷᱚᱴᱚᱱᱟ ᱠᱚ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱ, ᱚᱱᱮ ᱵᱟᱯᱛᱤᱥᱢᱟᱭᱮᱱ, ᱢᱤᱫᱴᱮᱱ ᱱᱟᱢᱩᱱᱟᱭ ᱩᱫᱩᱜ ᱠᱮᱫ᱾ ᱟᱨ ᱛᱮᱦᱮᱧ ᱩᱱᱤ ᱵᱚᱱ ᱟᱸᱜᱚᱪ ᱫᱮ ᱠᱟᱱ ᱠᱷᱟᱡ, ᱟᱵᱚ ᱦᱚᱸ ᱪᱮᱠᱟ ᱡᱟᱹᱨᱩᱲ ᱠᱟᱱ ᱛᱟᱵᱚᱱᱟ? ᱵᱟᱯᱛᱤᱥᱢᱟ ᱡᱟᱹᱨᱩᱲ ᱠᱟᱱ ᱛᱟᱵᱚᱱᱟ᱾ ᱢᱚᱥᱮᱭᱟᱜ ᱚᱱᱮ ᱚᱱᱟ ᱫᱚ ᱪᱮᱠᱟᱜ ᱠᱟᱱᱟ? ᱯᱩᱥᱴᱟᱹᱜ ᱠᱟᱱᱟ᱾ ᱟᱫᱚ ᱱᱚᱰᱮ ᱵᱚᱱ ᱧᱮᱞ ᱞᱮᱠᱷᱟᱡ ᱞᱟᱦᱟ ᱥᱮᱫ ᱢᱮᱱᱮᱫ ᱠᱟᱱᱟᱭ ᱱᱚᱰᱮ, ᱡᱤᱥᱩ ᱢᱟᱹᱥᱤ ᱚᱱᱮ ᱪᱟᱹᱴᱟᱹᱱᱤ ᱩᱫᱩᱜᱚᱜ ᱠᱟᱱ, ᱡᱤᱥᱩ ᱢᱟᱹᱥᱤ ᱜᱮ ᱚᱱᱮ ᱡᱤᱭᱚᱱ ᱨᱮᱭᱟᱜ ᱯᱤᱴᱷᱟᱹ ᱱᱚᱰᱮ ᱧᱟᱢᱚᱜᱚᱜ ᱠᱟᱱ, ᱡᱤᱥᱩ ᱢᱟᱹᱥᱤ ᱜᱮ ᱚᱱᱮ ᱡᱤᱭᱚᱱ ᱨᱮᱭᱟᱜ ᱡᱷᱟᱨᱱᱟ ᱥᱮ ᱡᱤᱭᱚᱱ ᱨᱮᱭᱟᱜ ᱫᱟᱜ ᱩᱱᱤ ᱦᱚᱸᱭ ᱧᱟᱢᱚᱜ ᱠᱟᱱ᱾ ᱥᱟᱱᱟᱢ ᱞᱮᱠᱟ ᱛᱮᱜᱮ ᱚᱠᱚᱭ ᱵᱚ ᱧᱮᱞᱮ ᱠᱟᱱ, ᱡᱤᱥᱩ ᱢᱟᱹᱥᱤ ᱜᱮ ᱚᱱᱮ ᱦᱟᱦᱟᱝᱠᱟᱨ ᱨᱮ ᱤᱥᱨᱟᱭᱮᱞ ᱠᱚᱣᱟᱜ ᱡᱤᱭᱚᱱ ᱨᱮ ᱚᱱᱮ ᱟᱹᱭᱩᱨ ᱦᱚᱪᱚᱜ ᱠᱟᱱ ᱛᱟᱦᱮᱱ ᱤᱥᱚᱨ ᱦᱚᱛᱮᱛᱮ, ᱥᱟᱱᱟᱢᱟᱜ ᱜᱮ ᱚᱠᱚᱭ ᱩᱫᱩᱜ ᱫᱮ ᱠᱟᱱᱟ? ᱡᱤᱥᱩ ᱢᱟᱹᱥᱤ ᱜᱮ ᱩᱫᱩᱜ ᱫᱮ ᱠᱟᱱᱟ᱾ ᱯᱤᱴᱷᱟᱹ ᱥᱮ ᱢᱟᱱᱟ ᱵᱚᱱ ᱧᱮᱞ ᱠᱟᱜ, ᱡᱤᱥᱩ ᱢᱟᱹᱥᱤ ᱜᱮ᱾ ᱤᱱᱟᱹ ᱠᱟᱛᱮ ᱚᱱᱮ ᱪᱟᱹᱴᱟᱹᱱᱤ ᱠᱷᱚᱱ ᱫᱟᱜ, ᱚᱱᱟ ᱦᱚᱸ ᱡᱤᱥᱩ ᱢᱟᱹᱥᱤ ᱜᱮ᱾ ᱧᱮᱞ ᱫᱟᱵᱚᱱ᱾ ᱟᱨ ᱤᱱᱟᱹ ᱢᱚᱛᱚ ᱫᱚ ᱵᱟᱝ, ᱵᱤᱪᱠᱚᱢ ᱵᱚᱱ ᱧᱮᱞ ᱞᱮᱠᱷᱟᱡ ᱱᱚᱰᱮ ᱮᱠᱥᱚᱰᱟᱥ 25 ᱨᱮᱭᱟᱜ 9 ᱨᱮ, ᱤᱱᱟᱹ ᱠᱟᱛᱮ ᱤᱵᱨᱤ ᱨᱮᱭᱟᱜ 8:5 ᱠᱚᱨᱮ ᱵᱚᱱ ᱧᱮᱞ ᱞᱮᱠᱷᱟᱡ, ᱱᱚᱰᱮ ᱵᱚᱱ ᱧᱟᱢᱮᱫ ᱠᱟᱱᱟ ᱪᱮᱫ ᱞᱮᱠᱟᱛᱮ ᱤᱥᱨᱟᱭᱮᱞᱤ ᱠᱚᱫᱚ ᱤᱥᱚᱨ ᱚᱠᱟᱭ ᱦᱩᱠᱩᱢ ᱟᱠᱟᱫ ᱠᱚ, ᱚᱱᱟ ᱞᱮᱠᱟ ᱠᱚ ᱠᱟᱹᱢᱤᱭᱮᱫ ᱠᱟᱱ, ᱟᱨ ᱤᱥᱚᱨ ᱫᱚ ᱚᱱᱟ ᱥᱮᱨᱢᱟ ᱨᱮ ᱢᱤᱫᱴᱮᱱ ᱱᱟᱠᱥᱟ ᱱᱚᱰᱮ ᱮᱢᱟᱜ ᱠᱚ, ᱢᱮᱛᱟᱜ ᱢᱮ ᱢᱩᱥᱟᱹᱭ ᱮᱢ ᱚᱪᱚᱭᱮᱱᱟ᱾ ᱱᱚᱰᱮ ᱮᱠᱥᱚᱰᱟᱥ 25 ᱨᱮᱭᱟᱜ 9 ᱤᱧ ᱯᱟᱲᱦᱟᱣ ᱮᱫᱟ᱾ ᱱᱚᱰᱮ ᱵᱚᱱ ᱧᱮᱞ ᱢᱟ, ᱱᱚᱰᱮ ᱪᱮᱫ ᱢᱮᱱᱮᱫ ᱠᱟᱱᱟ, 25 ᱨᱮᱭᱟᱜ 9, 8 ᱠᱷᱚᱱ ᱤᱧ ᱯᱟᱲᱦᱟᱣᱮᱫ ᱠᱟᱱᱟ᱾ ᱟᱨ ᱢᱤᱫᱴᱮᱱ ᱥᱚᱱᱚᱛ ᱴᱷᱟᱹᱭ ᱠᱚ ᱵᱮᱱᱟᱣ ᱢᱟ, ᱟᱫᱚ ᱩᱱᱠᱩ ᱛᱟᱞᱟᱨᱮ ᱵᱮᱨᱮᱞ ᱟᱠᱟᱱᱤᱧ ᱛᱟᱦᱮᱱᱟ᱾ ᱤᱧᱤᱧ ᱩᱫᱩᱜᱼᱟ ᱥᱮᱣᱟ ᱛᱟᱹᱢᱵᱩ ᱨᱮᱭᱟᱜ ᱟᱨ ᱚᱱᱟ ᱨᱮᱭᱟᱜ ᱡᱚᱛᱚ ᱟᱥᱵᱟᱵ ᱠᱚ ᱨᱮᱭᱟᱜ ᱱᱚᱢᱩᱱᱟ ᱞᱮᱠᱟᱜᱮ ᱚᱱᱟ ᱠᱚᱫᱚ ᱯᱮ ᱵᱮᱱᱟᱣᱟ᱾ ᱧᱮᱞ ᱫᱟᱵᱚᱱ, ᱱᱚᱣᱟ ᱫᱚ ᱤᱥᱚᱨ ᱵᱟᱵᱟ ᱫᱚ ᱢᱩᱥᱟᱹᱭ ᱦᱩᱠᱩᱢᱟᱭ ᱠᱟᱱᱟ ᱢᱤᱫᱴᱮᱱ ᱥᱚᱱᱚᱛ ᱴᱷᱟᱹᱭ ᱵᱮᱱᱟᱣ ᱞᱟᱹᱜᱤᱫ᱾ ᱟᱨ ᱚᱱᱟ ᱫᱚ ᱤᱥᱥᱚᱨ ᱪᱮᱫ ᱞᱮᱠᱟᱭ ᱦᱩᱠᱩᱢ ᱟᱠᱟᱫ, ᱚᱱᱟ ᱞᱮᱠᱟᱜᱮ ᱩᱱᱤ ᱫᱚ ᱪᱮᱠᱟ ᱡᱟᱹᱨᱩᱲ ᱠᱟᱱᱟ? ᱵᱮᱱᱟᱣ᱾ ᱮᱱᱛᱮ ᱤᱥᱥᱚᱨ ᱫᱚ ᱚᱱᱟ ᱥᱮᱨᱢᱟ ᱨᱮᱭᱟᱜ ᱚᱠᱟᱴᱟᱜ ᱟᱥᱚᱞᱟᱜ ᱥᱚᱢᱚᱨᱛᱷᱚ ᱢᱮᱱᱟᱜᱼᱟ, ᱚᱱᱟ ᱨᱮᱭᱟᱜ ᱪᱮᱫ ᱮᱢᱚᱜ ᱠᱟᱱᱟ? ᱢᱤᱫᱴᱮᱱ ᱱᱟᱠᱥᱟ ᱱᱚᱰᱮ ᱮᱢᱚᱜ ᱠᱟᱱᱟ ᱫᱷᱟᱹᱨᱛᱤ ᱨᱮ, ᱡᱮᱢᱚᱱ ᱱᱩᱠᱩ ᱫᱷᱟᱹᱨᱛᱤ ᱨᱮᱱ ᱤᱥᱨᱟᱭᱮᱞᱤ ᱠᱚ ᱥᱮ ᱢᱟᱱᱣᱟ ᱠᱚ ᱵᱩᱡᱷᱟᱹᱣ ᱫᱟᱲᱮᱭᱟᱜ ᱥᱮᱨᱢᱟ ᱨᱮᱭᱟᱜ ᱟᱥᱚᱞᱟᱜ ᱛᱮᱫ᱾ ᱟᱨ ᱚᱱᱟ ᱛᱮᱜᱮ ᱤᱥᱥᱚᱨ ᱫᱚ ᱱᱚᱰᱮ ᱮᱢᱚᱜ ᱠᱟᱱᱟ᱾ ᱟᱨ ᱱᱚᱣᱟ ᱦᱚᱸᱭ ᱢᱮᱱ ᱠᱟᱫᱟ, ᱟᱨ ᱢᱤᱫᱴᱮᱱ ᱥᱚᱱᱚᱨ ᱴᱷᱟᱹᱭ ᱠᱚ ᱵᱮᱱᱟᱣ ᱢᱟ, ᱟᱫᱚ ᱩᱱᱠᱩ ᱛᱟᱞᱟᱨᱮ ᱪᱤᱠᱟᱹᱜ ᱟᱹᱧ? ᱵᱮᱨᱮᱞ ᱞᱮᱠᱟᱧ ᱛᱟᱦᱮᱱᱟ᱾ ᱤᱥᱥᱚᱨ ᱫᱚ ᱢᱟᱱᱣᱟ ᱛᱟᱞᱟᱨᱮ ᱥᱮ ᱤᱥᱨᱟᱭᱮᱞ ᱠᱚ ᱛᱟᱞᱟᱨᱮ ᱪᱮᱫ ᱮ ᱢᱮᱱᱮᱫ ᱠᱟᱱᱟ? ᱟᱭᱟᱜ ᱦᱟᱹᱡᱤᱨ ᱛᱟᱦᱮᱱᱟ, ᱚᱱᱟ ᱥᱚᱱᱚᱨ ᱴᱷᱟᱹᱭ ᱨᱮ ᱟᱡ ᱮ ᱛᱟᱦᱮᱱᱟ᱾ ᱟᱨ ᱛᱮᱦᱮᱧ ᱦᱚᱸ ᱟᱵᱚᱣᱟᱜ ᱡᱤᱭᱚᱱ ᱨᱮ ᱟᱵᱚ ᱚᱱᱮ ᱵᱚᱱ ᱢᱮᱱ ᱦᱚᱪᱚ ᱠᱟᱱ, ᱟᱵᱚ ᱫᱚ ᱥᱚᱱᱚᱛ ᱢᱚᱱᱫᱤᱨ ᱠᱟᱱᱟ ᱵᱚᱱ, ᱥᱚᱱᱚᱛ ᱡᱤᱣᱤ ᱨᱮᱱ, ᱦᱮᱸ ᱥᱮ ᱵᱟᱝ? ᱟᱵᱚ ᱨᱮᱜᱮ ᱩᱱᱤ ᱫᱚᱭ ᱰᱮᱨᱟᱜᱼᱟ ᱤᱥᱥᱚᱨ ᱫᱚ᱾ ᱧᱮᱞ ᱫᱟᱵᱚᱱ, ᱟᱫᱚ ᱢᱟᱱᱚᱛᱟᱱ ᱠᱚ, ᱱᱚᱰᱮ ᱵᱚᱱ ᱧᱮᱞᱮᱫ ᱠᱟᱱ ᱢᱩᱥᱟᱹ ᱦᱚᱛᱮᱛᱮ ᱵᱟᱯᱛᱤᱥᱢᱟ, ᱱᱚᱣᱟ ᱫᱚ ᱢᱤᱫᱴᱮᱱ ᱩᱢᱩᱞ ᱵᱚᱱ ᱢᱮᱱ ᱠᱮᱭᱟ᱾ ᱚᱱᱟ ᱫᱚ ᱱᱟᱣᱟ ᱱᱤᱭᱚᱢ ᱨᱮ ᱪᱤᱠᱟᱹᱜ ᱠᱟᱱᱟ? ᱯᱩᱥᱴᱟᱹᱣ ᱩᱛᱟᱹᱨᱚᱜ ᱠᱟᱱᱟ᱾ ᱡᱤᱥᱩ ᱢᱟᱹᱥᱤ ᱛᱤᱱᱨᱮ ᱵᱟᱯᱛᱤᱥᱢᱟᱜ ᱠᱟᱱ, ᱤᱱᱟᱹ ᱠᱟᱛᱮ ᱟᱵᱚ ᱵᱚᱱ ᱟᱸᱜᱚᱪ ᱫᱮ ᱠᱟᱱ ᱠᱷᱟᱡ ᱡᱤᱥᱩ ᱢᱟᱹᱥᱤ ᱵᱟᱯᱛᱤᱥᱢᱟ ᱦᱚᱛᱮᱛᱮ, ᱛᱚᱵᱮ ᱫᱚ ᱱᱚᱣᱟ ᱫᱚ ᱯᱩᱥᱴᱟᱹᱜ ᱠᱟᱱᱟ, ᱥᱚᱫᱚᱨᱚᱜ ᱠᱟᱱᱟ ᱡᱮ ᱡᱤᱥᱩ ᱢᱟᱹᱥᱤ ᱜᱮ ᱟᱥᱚᱞ ᱦᱚᱨ ᱛᱮᱫ ᱥᱮ ᱵᱟᱵᱟᱧᱪᱟᱣᱤᱡ ᱠᱟᱱᱟᱭ᱾ ᱚᱱᱮ ᱦᱟᱦᱟᱝᱠᱟᱨ ᱨᱮ ᱫᱚ ᱢᱤᱫᱴᱮᱱ ᱩᱢᱩᱞ ᱥᱮ ᱱᱚᱢᱩᱱᱟ ᱞᱮᱠᱟᱭ ᱧᱮᱞ ᱦᱚᱪᱚᱭᱮᱱ, ᱢᱟᱱᱱᱟ ᱥᱮ ᱡᱚᱢᱟᱜ ᱪᱟᱹᱴᱟᱹᱱᱤ ᱠᱷᱚᱱ ᱫᱟᱜ ᱩᱰᱩᱠᱚᱜ, ᱚᱱᱟ ᱞᱮᱠᱟᱛᱮ᱾ ᱢᱮᱱᱠᱷᱟᱱ ᱱᱟᱣᱟ ᱱᱤᱭᱚᱢ ᱫᱚ ᱪᱮᱫ? ᱡᱤᱥᱩ ᱟᱡ ᱛᱮᱜᱮ ᱥᱚᱫᱚᱨᱚᱜ ᱠᱟᱱ, ᱚᱱᱮ ᱢᱮᱱᱮᱫ ᱠᱟᱱ ᱞᱮᱠᱟ ᱡᱚᱦᱚᱱ 4 ᱨᱮᱭᱟᱜ 10 ᱮ ᱢᱮᱱᱮᱫ ᱠᱟᱱᱟ, ᱢᱤᱫᱴᱮᱱ ᱩᱱᱤ ᱫᱚ ᱡᱤᱣᱮᱫ ᱫᱟᱜ ᱠᱟᱱᱟᱭ ᱩᱱᱤ ᱫᱚ᱾ ᱤᱱᱟᱹ ᱠᱟᱛᱮ ᱢᱮᱱᱮᱫ ᱠᱟᱱᱟ ᱱᱚᱰᱮ ᱡᱚᱦᱚᱱ ᱵᱷᱟᱜᱮ ᱥᱚᱢᱵᱟᱫ 6 ᱨᱮ 48 ᱨᱮ, "ᱤᱧ ᱠᱟᱱ ᱜᱤᱭᱟᱹᱧ ᱡᱤᱭᱚᱱ ᱨᱮᱭᱟᱜ ᱯᱤᱴᱷᱟᱹ", ᱧᱮᱞ ᱛᱟᱵᱚᱱ᱾ ᱟᱫᱚ ᱱᱟᱣᱟ ᱱᱤᱭᱚᱢ ᱨᱮᱫᱚ ᱡᱤᱥᱩ ᱢᱟᱹᱥᱤ ᱟᱡ ᱛᱮᱫ ᱜᱮ ᱪᱤᱠᱟᱹᱜ ᱠᱟᱱᱟ? ᱯᱩᱥᱴᱟᱹᱣ ᱩᱛᱟᱹᱨᱚᱜ ᱠᱟᱱᱟᱭ᱾ ᱢᱟᱨᱮ ᱱᱤᱭᱚᱢ ᱨᱮᱵᱚᱱ ᱧᱮᱞᱮᱫ ᱠᱟᱱ ᱤᱥᱨᱟᱭᱮᱞᱤ ᱠᱚᱣᱟᱜ ᱡᱤᱭᱚᱱ ᱨᱮ, ᱱᱚᱰᱮ ᱫᱚ ᱡᱤᱥᱩ ᱢᱟᱹᱥᱤ ᱫᱚ ᱚᱸᱰᱮ ᱫᱚ ᱵᱟᱭ ᱥᱚᱫᱚᱨ ᱩᱛᱟᱹᱨᱚᱜ ᱠᱟᱱᱟ, ᱢᱮᱱᱠᱷᱟᱱ ᱢᱤᱫᱴᱮᱱ ᱩᱢᱩᱞ ᱵᱚᱱ ᱧᱮᱞᱮᱫ ᱠᱟᱱᱟ᱾ ᱯᱤᱴᱷᱟᱹ, ᱪᱟᱹᱴᱟᱹᱱᱤ ᱠᱷᱚᱱ ᱫᱟᱜ ᱩᱰᱩᱠᱚᱜ, ᱚᱱᱟ ᱦᱟᱦᱟᱲᱟ ᱟᱹᱭᱩᱨ ᱠᱚ ᱧᱮᱞ ᱫᱟᱵᱚᱱ᱾ ᱢᱮᱱᱠᱷᱟᱱ ᱛᱤᱱᱨᱮ ᱱᱟᱣᱟ ᱱᱤᱭᱚᱢ ᱨᱮᱵᱚᱱ ᱦᱤᱡᱩᱜ ᱠᱟᱱ ᱠᱷᱟᱱ, ᱚᱸᱰᱮ ᱫᱚ ᱯᱩᱥᱴᱟᱹᱣ ᱩᱛᱟᱹᱨᱚᱜ ᱠᱟᱱᱟ᱾ ᱢᱮᱱᱮᱫ ᱠᱟᱱᱟ ᱡᱚᱦᱚᱱ 6 ᱨᱮ 48 ᱨᱮ, "ᱤᱧ ᱠᱟᱱ ᱜᱤᱭᱟᱹᱧ ᱡᱤᱭᱚᱱ ᱨᱮᱭᱟᱜ ᱯᱤᱴᱷᱟᱹ᱾" ᱤᱱᱟᱹ ᱠᱟᱛᱮ ᱟᱨᱦᱚᱸ ᱢᱮᱱᱮᱫ ᱠᱟᱱᱟ ᱡᱚᱦᱚᱱ 4 ᱨᱮᱭᱟᱜ 10 ᱮ ᱢᱮᱱᱮᱫ ᱠᱟᱱᱟ, "ᱤᱧ ᱠᱟᱱ ᱜᱤᱭᱟᱹᱧ ᱡᱤᱣᱮᱫ ᱫᱟᱜ᱾" ᱧᱮᱞ ᱫᱟᱵᱚᱱ᱾ ᱟᱫᱚ ᱱᱚᱜᱼᱚ ᱱᱚᱝᱠᱟ ᱛᱮ ᱪᱤᱠᱟᱹᱜ ᱠᱟᱱᱟ, ᱚᱱᱮ ᱢᱚᱥᱮᱭᱟᱜ ᱵᱟᱯᱛᱤᱥᱢᱟ ᱵᱚᱱ ᱢᱮᱱᱮᱫ ᱠᱟᱱ, ᱚᱱᱮ ᱦᱟᱦᱟᱝᱠᱟᱨ ᱨᱮ ᱤᱥᱨᱟᱭᱮᱞ ᱟᱹᱭᱩᱨ ᱚᱠᱛᱮ ᱨᱮ ᱦᱩᱭᱮᱱ, ᱚᱱᱟ ᱫᱚ ᱪᱤᱠᱟᱹᱜ ᱠᱟᱱᱟ? ᱱᱟᱣᱟ ᱱᱤᱭᱚᱢ ᱨᱮ ᱯᱩᱥᱴᱟᱹᱜ ᱠᱟᱱᱟ᱾ ᱢᱮᱛᱟᱜ ᱢᱮ, ᱚᱱᱟ ᱱᱟᱣᱟ ᱱᱤᱭᱚᱢ ᱨᱮ ᱚᱠᱟᱴᱟᱜ ᱫᱚ ᱥᱚᱫᱚᱨ ᱩᱛᱟᱹᱨᱚᱜ ᱠᱟᱱ ᱥᱟᱯᱷᱟ ᱞᱮᱠᱟ, ᱚᱱᱟ ᱨᱮᱭᱟᱜ ᱢᱤᱫᱴᱮᱱ ᱩᱢᱩᱞ ᱛᱟᱦᱮᱸ ᱠᱟᱱᱟ᱾ ᱚᱱᱟ ᱫᱚ ᱩᱢᱩᱞ ᱛᱟᱦᱮᱸ ᱠᱟᱱᱟ᱾ ᱟᱫᱚ ᱢᱟᱱᱚᱛᱟᱱ ᱠᱚ, ᱥᱟᱹᱨᱤᱜᱮ ᱛᱮᱦᱮᱧᱟᱜ ᱡᱤᱭᱚᱱ ᱨᱮ ᱵᱚᱱ ᱧᱮᱞ ᱞᱮᱠᱷᱟᱡ, ᱯᱚᱞ ᱟᱯᱚᱥᱛᱚᱞ ᱪᱮᱫ ᱮ ᱢᱮᱱᱮᱫ ᱠᱟᱱᱟ? ᱟᱵᱚ ᱛᱤᱱᱨᱮ ᱵᱚᱱ ᱧᱮᱞᱮᱫ ᱠᱟᱱ, ᱚᱱᱟ ᱤᱥᱨᱟᱭᱮᱞᱤ ᱠᱚ ᱦᱟᱦᱟᱝᱠᱟᱨ ᱨᱮᱠᱚ ᱛᱟᱲᱟᱢᱮᱫ ᱠᱟᱱ ᱥᱮ ᱩᱱᱠᱩᱣᱟᱜ ᱥᱟᱯᱷᱚᱨ ᱨᱮ ᱥᱮ ᱫᱟᱬᱟᱱ ᱨᱮ ᱟᱭᱢᱟ ᱢᱩᱥᱠᱤᱞᱟᱜ ᱠᱚ ᱦᱮᱡ ᱮᱱᱟ ᱩᱱᱠᱩᱣᱟᱜ ᱡᱤᱭᱚᱱ ᱨᱮ᱾ ᱤᱱᱟᱹ ᱢᱚᱛᱚ ᱫᱚ ᱵᱟᱝ, ᱵᱤᱪᱠᱚᱢ ᱩᱱᱠᱩ ᱫᱚ ᱵᱤᱥᱣᱟᱹᱥ ᱟᱨ ᱵᱚᱨᱥᱟ ᱨᱮ ᱵᱟᱠᱚ ᱠᱟᱡᱟᱠ ᱞᱮᱱᱟ, ᱵᱤᱪᱠᱚᱢ ᱠᱚ ᱠᱟᱨᱟᱡ ᱠᱩᱨᱩᱡ ᱮᱱᱟ᱾ ᱤᱥᱥᱚᱨ ᱫᱚ ᱜᱚᱲᱚ ᱟᱨᱮ ᱵᱷᱚᱨᱟᱜ ᱠᱚᱣᱟ, ᱞᱟᱦᱟᱨᱟ ᱠᱷᱩᱱᱴᱤ ᱛᱮ ᱟᱹᱭᱩᱨ ᱠᱮᱫ ᱠᱚᱣᱟ, ᱥᱮᱸᱜᱮᱞ ᱠᱷᱩᱱᱴᱤ ᱛᱮ ᱟᱹᱭᱩᱨ ᱠᱮᱫ ᱠᱚᱣᱟ, ᱮᱱ ᱨᱮᱦᱚᱸ ᱢᱩᱥᱟᱹ ᱵᱤᱨᱩᱫᱷ ᱠᱚ ᱛᱤᱸᱜᱩᱭᱮᱱᱟ᱾ ᱟᱫᱚ ᱯᱚᱞ ᱫᱚ ᱱᱚᱣᱟ ᱜᱮ ᱢᱮᱢᱮᱱᱮᱫ ᱠᱟᱱᱟ ᱡᱮ ᱚᱱᱟ ᱫᱚ ᱢᱤᱫᱴᱮᱱ ᱱᱚᱢᱩᱱᱟ ᱛᱟᱦᱮᱸ ᱠᱟᱱᱟ᱾ ᱛᱮᱦᱮᱧ ᱟᱵᱚ ᱱᱚᱣᱟ ᱫᱷᱚᱨᱚᱢ ᱡᱤᱭᱚᱱ ᱨᱮ ᱢᱟᱹᱥᱤ ᱡᱤᱥᱩᱣᱟᱜ ᱛᱟᱲᱟᱢ ᱯᱟᱸᱡᱟ ᱵᱚ ᱛᱟᱲᱟᱢ ᱠᱷᱟᱡ, ᱟᱵᱚ ᱨᱮᱦᱚᱸ ᱱᱚᱣᱟ ᱢᱩᱥᱠᱤᱞᱟᱜ ᱫᱚ ᱦᱤᱡᱩᱜᱼᱟ᱾ ᱢᱮᱱᱠᱷᱟᱱ ᱟᱵᱚᱣᱟᱜ ᱵᱷᱚᱨᱥᱟ ᱛᱤᱱᱟᱹᱜ ᱫᱷᱟᱹᱵᱤᱡ ᱢᱮᱱᱟᱜᱼᱟ ᱡᱤᱥᱩ ᱨᱮ, ᱚᱱᱟ ᱠᱟᱱᱟ ᱢᱟᱨᱟᱝ ᱠᱩᱠᱞᱤ ᱫᱚ᱾ ᱟᱨ ᱚᱱᱟᱛᱮ ᱢᱮᱱᱮᱫ ᱠᱟᱱᱟ, ᱢᱟᱹᱥᱤᱦᱤ ᱡᱤᱭᱚᱱ ᱨᱮ ᱛᱮᱦᱮᱧᱟᱜ ᱫᱤᱱ ᱨᱮ ᱚᱱᱟ ᱥᱟᱹᱨᱤᱭᱟᱜ ᱚᱠᱟᱴᱟᱜ ᱢᱮᱱᱟᱜ ᱪᱮ, ᱚᱱᱟᱨᱮ ᱟᱵᱚ ᱫᱚ ᱢᱮᱱᱟᱜ ᱵᱚᱱᱟ ᱠᱟᱡᱟᱠ ᱜᱮ? ᱥᱮ ᱚᱸᱰᱮ ᱵᱚᱱ ᱯᱟᱲᱦᱟᱣ ᱟᱸᱡᱚᱢ ᱠᱮᱫ ᱯᱟᱹᱦᱤᱞ ᱠᱚᱨᱤᱱᱛᱷᱤ 10 ᱨᱮᱭᱟᱜ 1 ᱠᱷᱚᱱ 11 ᱨᱮ, ᱚᱸᱰᱮ ᱞᱟᱴᱜᱷᱟᱴ ᱠᱚ ᱛᱟᱦᱮᱸ ᱠᱟᱱ, ᱵᱚᱸᱜᱟ ᱥᱮᱵᱟ ᱠᱚ ᱛᱟᱦᱮᱸ ᱠᱟᱱ, ᱧᱮᱞ ᱫᱟᱵᱚᱱ᱾ ᱟᱫᱚ ᱪᱮᱫ ᱛᱮᱦᱮᱧ ᱱᱚᱣᱟ ᱟᱵᱚᱣᱟᱜ ᱡᱤᱭᱚᱱ ᱵᱚᱱ ᱧᱮᱞ ᱫᱟᱲᱮ ᱠᱮᱭᱟ? ᱞᱟᱴᱜᱷᱟᱴ ᱨᱮᱭᱟᱜ ᱢᱟᱱᱮ ᱫᱚ ᱚᱱᱠᱟ ᱫᱚ ᱵᱟᱝ ᱦᱩᱭᱩᱜ ᱠᱟᱱᱟ ᱵᱚᱞᱮ ᱢᱤᱫᱴᱮᱱ ᱢᱟᱹᱡᱷᱤ ᱥᱟᱶᱛᱮᱢ ᱞᱟᱴᱜᱷᱟᱴ ᱠᱮᱫ, ᱚᱱᱟ ᱫᱚ ᱵᱟᱝ᱾ ᱱᱚᱸᱰᱮ ᱫᱚ ᱱᱚᱣᱟ ᱯᱩᱥᱴᱟᱹᱜ ᱠᱟᱱᱟ, ᱟᱢ ᱛᱤᱱᱨᱮ ᱢᱤᱫᱴᱮᱱ ᱡᱩᱨᱤ, ᱫᱷᱚᱨᱚᱢ ᱡᱩᱨᱤ ᱢᱮᱱᱟᱭ ᱛᱟᱢ ᱠᱷᱟᱡ, ᱟᱨ ᱩᱱᱤ ᱵᱟᱫ ᱠᱟᱛᱮ ᱟᱢ ᱫᱚ ᱮᱴᱟᱜ ᱥᱚᱸᱜᱮᱢ ᱪᱟᱞᱟᱜ ᱠᱟᱱ ᱠᱷᱟᱡ, ᱚᱱᱟ ᱞᱟᱴᱜᱷᱟᱴ ᱦᱩᱭᱩᱜ ᱠᱟᱱᱟ᱾ ᱢᱮᱱᱠᱷᱟᱱ ᱱᱚᱸᱰᱮ ᱤᱥᱨᱟᱭᱮᱞ ᱠᱚᱣᱟᱜ ᱡᱤᱭᱚᱱ ᱨᱮ ᱱᱚᱣᱟ ᱦᱩᱭᱩᱜ ᱠᱟᱱᱟ ᱵᱚᱞᱮ ᱤᱥᱥᱚᱨ ᱫᱚ ᱩᱱᱠᱩ ᱨᱮᱱ ᱢᱤᱫᱴᱮᱱ ᱡᱤᱣᱮᱫ ᱤᱥᱥᱚᱨ ᱛᱟᱦᱮᱸ ᱠᱟᱱᱟ, ᱚᱠᱚᱭ ᱫᱚ ᱜᱚᱲᱚ ᱠᱟᱜ, ᱟᱨ ᱩᱱᱤ ᱡᱤᱣᱮᱫ ᱤᱥᱥᱚᱨ ᱠᱷᱚᱱ ᱩᱱᱠᱩ ᱪᱮᱫ ᱠᱟᱱᱟ ᱠᱚ, ᱮᱴᱟᱜ ᱥᱮᱫ ᱠᱚ ᱪᱟᱞᱟᱜ ᱠᱟᱱᱟ᱾ ᱦᱚᱸᱜᱼᱚ ᱱᱚᱣᱟ ᱞᱟᱴᱜᱷᱟᱴ ᱦᱩᱭᱩᱜ ᱠᱟᱱᱟ ᱟᱛᱢᱤᱠ ᱞᱮᱠᱟᱛᱮ, ᱫᱷᱚᱨᱚᱢ ᱞᱮᱠᱟᱛᱮ᱾ ᱩᱱᱤ ᱟᱥᱚᱞ ᱢᱟᱹᱞᱤᱠ ᱥᱤᱥᱤᱨᱡᱟᱹᱣᱤᱡ ᱡᱤᱣᱮᱫ ᱤᱥᱥᱚᱨ, ᱩᱱᱤ ᱵᱟᱝ ᱠᱟᱛᱮ ᱟᱢ ᱫᱚ ᱮᱴᱟᱜ ᱤᱥᱥᱚᱨᱮᱢ ᱚᱴᱚᱝᱮᱫ ᱠᱚ ᱠᱟᱱ ᱠᱷᱟᱡ, ᱛᱚᱵᱮ ᱱᱚᱣᱟ ᱪᱮᱫ ᱦᱩᱭᱩᱜ ᱠᱟᱱᱟ? ᱢᱤᱫᱴᱮᱱ ᱟᱛᱢᱤᱠ ᱥᱮᱫ ᱛᱮ ᱞᱟᱴᱜᱷᱟᱴ ᱦᱩᱭᱩᱜ ᱠᱟᱱᱟ᱾ ᱟᱫᱚ ᱱᱚᱜᱼᱚ ᱱᱚᱣᱟ ᱞᱟᱴᱜᱷᱟᱴ ᱫᱚ ᱤᱥᱨᱟᱭᱮᱞ ᱠᱚ ᱪᱤᱠᱟ ᱠᱮᱫᱟ? ᱠᱟᱹᱢᱤ ᱠᱮᱫᱟ ᱩᱱᱨᱮ᱾ ᱟᱫᱚ ᱛᱮᱦᱮᱧ ᱫᱚ ᱟᱢ ᱟᱨ ᱤᱧ ᱞᱟᱹᱜᱤᱫ ᱢᱤᱫᱴᱮᱱ ᱱᱟᱢᱩᱱᱟ, ᱪᱮᱦᱟᱣᱱᱟ ᱱᱚᱣᱟ ᱫᱚ ᱦᱩᱭᱱᱟ᱾ ᱤᱱᱟᱹ ᱢᱚᱛᱚ ᱫᱚ ᱵᱟᱝ, ᱟᱨᱦᱚᱸ ᱵᱚᱸᱜᱟ ᱥᱮᱵᱟ ᱦᱚᱸ ᱦᱩᱭᱱᱟ ᱚᱸᱰᱮ᱾ ᱚᱱᱮ ᱮᱴᱟᱜ ᱤᱥᱥᱚᱨ, ᱮᱴᱟᱜ ᱚᱱᱮ ᱢᱩᱨᱩᱫ ᱥᱮᱵᱟ, ᱫᱮᱵᱤ ᱫᱮᱣᱛᱟ ᱠᱚ ᱧᱟᱢ ᱡᱚᱝ ᱮᱱᱟ᱾ ᱱᱚᱣᱟ ᱠᱷᱚᱡ ᱦᱚᱸ ᱟᱵᱚ ᱞᱟᱹᱜᱤᱫ ᱪᱮᱦᱟᱣᱱᱟ ᱠᱟᱱᱟ ᱛᱮᱦᱮᱧ᱾ ᱡᱩᱫᱤ ᱟᱵᱚᱣᱟᱜ ᱡᱤᱭᱚᱱ ᱨᱮ ᱫᱷᱚᱱ ᱫᱩᱨᱤᱵᱽ ᱥᱮ ᱡᱟᱦᱟᱱᱟᱜ ᱢᱟᱱ ᱮᱢᱟᱱ ᱛᱮᱭᱟᱜ ᱵᱟᱹᱲᱛᱤ ᱵᱚᱱ ᱦᱩᱫᱤᱥᱟᱜ ᱠᱟᱱ ᱠᱷᱟᱡ, ᱛᱚᱵᱮ ᱫᱚ ᱟᱵᱚ ᱫᱚ ᱪᱤᱠᱟᱹᱜ ᱠᱟᱱᱟ ᱵᱚᱱ? ᱤᱥᱥᱚᱨ ᱵᱚᱱ ᱵᱟᱝᱮ ᱠᱟᱱᱟ ᱟᱨ ᱮᱴᱟᱜ ᱠᱚᱜᱮ ᱟᱵᱚᱣᱟᱜ ᱡᱤᱭᱚᱱ ᱨᱮ ᱯᱟᱹᱦᱤᱞ ᱥᱛᱷᱟᱱ ᱵᱚᱱ ᱮᱢᱟ ᱠᱚ ᱠᱟᱱᱟ᱾ ᱟᱫᱚ ᱱᱚᱝᱠᱟ ᱞᱮᱠᱟᱛᱮ ᱚᱱᱟ ᱦᱚᱸ ᱦᱩᱭᱩᱜ ᱠᱟᱱᱟ ᱢᱤᱫᱴᱮᱱ ᱞᱟᱴᱜᱷᱟᱴ᱾ ᱤᱱᱟᱹ ᱠᱟᱛᱮ ᱵᱚᱱ ᱢᱮᱱ ᱠᱮᱭᱟ ᱠᱟᱨᱟᱡ ᱠᱩᱨᱤᱡ᱾ ᱟᱨ ᱱᱚᱣᱟ ᱫᱚ ᱥᱟᱫᱷᱟᱨᱚᱱ ᱵᱷᱟᱥᱟ, ᱟᱢ ᱟᱨ ᱤᱧ ᱟᱵᱚᱣᱟᱜ ᱡᱤᱭᱚᱱ ᱨᱮᱦᱚᱸ ᱪᱤᱠᱟᱹᱜ ᱠᱟᱱᱟ, ᱠᱟᱨᱟᱡ ᱠᱩᱨᱤᱡ ᱫᱚ ᱦᱩᱭᱩᱜ ᱠᱟᱱ ᱜᱮᱭᱟ᱾ ᱢᱮᱱᱠᱷᱟᱱ ᱪᱮᱦᱟᱣ ᱫᱚ ᱱᱚᱣᱟ ᱜᱮ ᱡᱮ ᱩᱱᱠᱩ ᱠᱚ ᱚᱱᱠᱟ ᱠᱮᱫ ᱞᱮᱠᱟ ᱫᱚ ᱟᱞᱚ ᱵᱚᱱ ᱦᱩᱭᱩᱜ ᱢᱟ, ᱩᱱᱠᱩ ᱠᱚ ᱞᱟᱞᱚᱪ ᱞᱮᱫ ᱞᱮᱠᱟ ᱫᱚ ᱟᱞᱚ ᱵᱚᱱ ᱦᱩᱭᱩᱜ ᱢᱟ᱾ ᱧᱮᱞ ᱫᱟᱵᱚᱱ, ᱟᱫᱚ ᱢᱟᱱᱚᱛᱟᱱ ᱠᱚ, ᱱᱩᱱᱟᱹᱜ ᱠᱟᱛᱷᱟ ᱵᱚᱱ ᱟᱸᱡᱚᱢ ᱠᱮᱫ, ᱟᱥᱚᱜ ᱠᱟᱹᱱᱟᱹᱧ ᱱᱚᱣᱟ ᱨᱳᱵᱵᱟᱨ ᱦᱤᱞᱳᱜ ᱯᱟᱴ ᱨᱮᱵᱚᱱ ᱯᱩᱥᱴᱟᱹᱣ ᱮᱱᱟ᱾ ᱟᱨ ᱧᱮᱞ ᱤᱫᱤ ᱵᱚᱱ ᱟᱨᱦᱚᱸ ᱞᱟᱦᱟ ᱥᱮᱫ, ᱥᱳᱢᱵᱟᱨ, ᱢᱚᱝᱜᱚᱞᱵᱟᱨ ᱟᱵᱚ ᱵᱚᱱ ᱪᱮᱫ ᱤᱫᱤᱭᱟ ᱰᱷᱮᱨ᱾ ᱟᱹᱰᱤ ᱢᱚᱡᱽ ᱵᱚᱱ ᱪᱮᱫ ᱠᱮᱫ ᱨᱚᱵᱤᱵᱟᱨ ᱦᱤᱞᱳᱜ ᱯᱟᱴ᱾ ᱟᱫᱚ ᱫᱮᱞᱟ ᱵᱚᱱ ᱞᱟᱦᱟ ᱥᱮᱫ ᱥᱚᱢ ᱦᱤᱞᱳᱜ ᱯᱟᱴ ᱛᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱟᱹᱨᱤᱪᱟᱹᱞᱤ ᱟᱨ ᱫᱟᱲᱮ᱾ ᱟᱫᱚ ᱱᱚᱰᱮ ᱢᱮᱱᱟᱭ ᱨᱚᱵᱤᱱ ᱢᱟᱦᱟᱥᱚᱭ, ᱩᱱᱤ ᱱᱚᱣᱟᱭ ᱯᱩᱥᱴᱟᱹᱣ ᱟᱵᱚᱱᱟ᱾ ᱥᱳᱢᱵᱟᱨ ᱨᱮᱭᱟᱜ ᱯᱟᱴ ᱨᱮᱵᱚᱱ ᱪᱮᱫ ᱮᱫ ᱠᱟᱱᱟ ᱟᱹᱨᱤᱪᱟᱹᱞᱤ ᱟᱨ ᱫᱟᱲᱮ᱾ ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫᱟ ᱨᱚᱵᱤᱵᱟᱨ ᱨᱮᱭᱟᱜ ᱯᱟᱴ ᱨᱮ᱾ ᱟᱨ ᱚᱱᱠᱟ ᱜᱮ ᱞᱟᱹᱭ ᱟᱵᱚᱱ ᱠᱟᱱᱟ ᱱᱚᱰᱮ, ᱱᱚᱣᱟ ᱟᱹᱨᱤᱪᱟᱹᱞᱤ ᱟᱨ ᱫᱟᱲᱮ ᱫᱚ ᱵᱚᱱ ᱧᱮᱞᱮᱫ ᱠᱟᱱᱟ ᱢᱟᱨᱮ ᱱᱤᱭᱚᱢ ᱨᱮ ᱟᱹᱰᱤ ᱢᱚᱡᱽ ᱞᱮᱠᱟᱛᱮ ᱯᱩᱥᱴᱟᱹᱣ ᱠᱟᱱᱟ ᱱᱚᱣᱟ ᱞᱮᱵᱤᱴᱤᱠᱟᱥ ᱨᱮᱭᱟᱜ ᱯᱩᱛᱷᱤ ᱨᱮ᱾ ᱟᱨ ᱱᱚᱣᱟ ᱫᱚ ᱵᱚᱱ ᱪᱮᱫ ᱮᱫ ᱠᱟᱱᱟ ᱪᱮᱫ ᱞᱮᱠᱟ ᱩᱱᱠᱩ ᱫᱚᱠᱚ ᱤᱥᱨᱟᱭᱮᱞ ᱠᱚ ᱤᱥᱥᱚᱨᱮ ᱵᱟᱪᱷᱟᱣ ᱞᱮᱫ ᱠᱚ, ᱟᱨ ᱟᱹᱰᱤ ᱟᱭᱢᱟ ᱞᱮᱠᱟᱛᱮ ᱩᱱᱤ ᱫᱚᱭ ᱪᱮᱫ ᱟᱫ ᱠᱚ ᱛᱟᱦᱮᱱᱟ᱾ ᱟᱨ ᱚᱱᱟ ᱫᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱱᱟᱣᱟ ᱱᱤᱭᱚᱢ ᱨᱮ ᱪᱤᱠᱟ ᱚᱱᱟ ᱥᱟᱹᱨᱤᱭᱟᱜ ᱚᱱᱟ ᱵᱚᱱ ᱧᱮᱞ ᱫᱟᱲᱮᱭᱟᱜ ᱠᱟᱱᱟ᱾ ᱚᱸᱰᱮ ᱥᱚᱫᱚᱨ ᱟᱵᱚᱱ ᱠᱟᱱᱟ ᱪᱮᱫ ᱢᱟᱨᱮ ᱱᱤᱭᱚᱢ ᱨᱮ ᱦᱩᱭ ᱟᱠᱟᱱ ᱚᱱᱟ ᱟᱹᱨᱤᱪᱟᱹᱞᱤ ᱠᱚ ᱟᱨ ᱫᱟᱲᱮ ᱠᱚ ᱨᱮᱭᱟᱜ ᱱᱚᱢᱩᱱᱟ ᱠᱚ ᱨᱮᱭᱟᱜ ᱚᱸᱰᱮ ᱵᱚᱱ ᱪᱮᱫ ᱫᱟᱲᱮᱭᱟᱜ ᱠᱟᱱᱟ᱾ ᱟᱨ ᱥᱟᱹᱨᱤᱜᱮ ᱱᱚᱣᱟ ᱟᱹᱨᱤᱪᱟᱹᱞᱤ ᱠᱚ ᱵᱚᱱ ᱯᱟᱲᱦᱟᱣ ᱞᱮᱱᱠᱷᱟᱱ ᱵᱟᱭᱵᱮᱞ ᱨᱮ ᱪᱮᱫ ᱞᱮᱠᱟ ᱚᱱᱟ ᱫᱚ ᱦᱮᱡ ᱯᱩᱨᱟᱹᱣᱱᱟ ᱢᱟᱨᱮ ᱱᱤᱭᱚᱢ ᱠᱷᱚᱱ ᱱᱟᱣᱟ ᱱᱤᱭᱚᱢ ᱫᱷᱟᱹᱵᱤᱡ, ᱟᱨ ᱚᱱᱮ ᱚᱱᱠᱟ ᱛᱮᱜᱮ ᱪᱮᱫ ᱞᱮᱠᱟᱛᱮ ᱱᱚᱣᱟ ᱵᱚᱱ ᱧᱮᱞ ᱫᱟᱲᱮᱭᱟᱜ ᱠᱟᱱᱟ, ᱵᱤᱥᱣᱟᱹᱥ ᱨᱮ ᱯᱟᱹᱛᱭᱟᱹᱣ ᱛᱮᱵᱚᱱ ᱞᱟᱦᱟ ᱤᱫᱤ, ᱚᱱᱟ ᱵᱚᱱ ᱨᱮᱭᱟᱜ ᱵᱤᱥᱚᱭ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ᱾ ᱟᱨ ᱞᱮᱵᱤᱴᱤᱠᱟᱥ ᱨᱮᱭᱟᱜ 4 ᱨᱮᱭᱟᱜ 32 ᱠᱷᱚᱱ 35 ᱵᱚᱱ ᱯᱟᱲᱦᱟᱣ ᱞᱮᱱᱠᱷᱟᱱ ᱚᱸᱰᱮ ᱫᱚ ᱪᱮᱫ ᱞᱮᱠᱟ ᱢᱤᱫᱴᱮᱱ ᱩᱱᱠᱩ ᱫᱚ ᱱᱚᱢᱩᱱᱟᱭ ᱮᱢᱟ ᱠᱚ ᱠᱟᱱᱟ ᱠᱤ ᱟᱠᱚᱣᱟᱜ ᱠᱟᱹᱭ ᱞᱟᱹᱜᱤᱫ ᱢᱤᱫᱴᱮᱱ, ᱢᱮᱱᱠᱷᱟᱱ ᱫᱚ ᱵᱮᱫᱟᱜᱽ, ᱱᱤᱯᱷᱩᱴ, ᱢᱮᱱᱫᱟ ᱵᱷᱤᱰᱤ ᱦᱚᱯᱚᱱ ᱟᱹᱜᱩ ᱠᱟᱛᱮ ᱢᱟᱨᱟᱝ ᱱᱟᱭᱠᱮ ᱴᱷᱮᱱ ᱠᱚ ᱟᱹᱜᱩᱭᱮ ᱠᱟᱱ ᱛᱟᱦᱮᱱᱟ᱾ ᱟᱨ ᱩᱱᱠᱩ ᱫᱚᱠᱚ ᱪᱤᱠᱟᱹᱭᱮᱫ ᱛᱟᱦᱮᱱᱟ, ᱩᱱᱤᱭᱟᱜ ᱵᱚᱦᱚᱜ ᱨᱮ ᱛᱤ ᱪᱟᱯᱚ ᱠᱟᱛᱮ ᱟᱠᱚᱣᱟᱜ ᱥᱟᱱᱟᱢ ᱠᱟᱹᱭ ᱩᱱᱤ ᱴᱷᱮᱱ ᱠᱚ ᱩᱪᱟᱹᱲ ᱪᱟᱵᱟᱭᱮᱫ ᱠᱟᱱ ᱛᱟᱦᱮᱱᱟ᱾ ᱟᱨ ᱩᱱᱤ ᱢᱟᱨᱟᱝ ᱱᱟᱭᱠᱮ ᱫᱚ ᱩᱱᱤ ᱫᱟᱲᱮ ᱠᱟᱛᱮ ᱪᱤᱠᱟᱹᱭᱮᱫ ᱠᱟᱱ ᱛᱟᱦᱮᱱᱟ, ᱚᱱᱟ ᱢᱟᱭᱟᱢ ᱤᱫᱤ ᱠᱟᱛᱮ ᱚᱱᱟ ᱯᱤᱸᱰ ᱨᱮᱭᱟᱜ ᱫᱟᱲᱮ ᱠᱚᱨᱮ ᱪᱤᱠᱟᱹᱭᱮᱫ ᱛᱟᱦᱮᱱᱟ, ᱡᱚᱫᱮᱫ ᱛᱟᱦᱮᱱᱟ ᱫᱮᱨᱮᱧ ᱠᱚᱨᱮ᱾ ᱛᱚ ᱱᱚᱰᱮ ᱢᱮᱱᱮᱫ ᱠᱟᱱᱟ ᱥᱟᱹᱨᱤᱜᱮ ᱚᱱᱟ ᱢᱟᱭᱟᱢ ᱵᱚᱱ ᱧᱮᱞ ᱞᱮᱠᱷᱟᱡ ᱱᱚᱰᱮ ᱱᱚᱣᱟ ᱢᱟᱭᱟᱢ ᱫᱚ ᱟᱹᱰᱤ ᱢᱟᱨᱟᱝ ᱢᱤᱫᱴᱮᱡ ᱱᱚᱢᱩᱱᱟᱭ ᱩᱫᱩᱜ ᱟᱵᱚᱱ ᱠᱟᱱᱟ᱾ ᱟᱨ ᱩᱱ ᱥᱚᱢᱚᱭ ᱱᱚᱣᱟ ᱵᱚᱱ ᱧᱮᱞ ᱫᱟᱲᱮᱭᱟᱜ ᱠᱟᱱᱟ ᱫᱟᱲᱮ ᱡᱮ ᱛᱟᱦᱮᱸ ᱞᱮᱱ ᱟᱹᱰᱤ ᱢᱟᱨᱟᱝ ᱱᱚᱢᱩᱱᱟ ᱛᱟᱦᱮᱸ ᱞᱮᱱᱟ ᱤᱥᱨᱟᱭᱮᱞᱤ ᱠᱚᱣᱟᱜ ᱢᱚᱫᱽ ᱨᱮ᱾ ᱟᱨ ᱱᱚᱣᱟᱭ ᱢᱮᱱᱮᱫ ᱠᱟᱱᱟ ᱱᱚᱰᱮ, ᱡᱩᱫᱤ ᱵᱟᱭᱵᱮᱞ ᱨᱮᱵᱚᱱ ᱯᱟᱲᱦᱟᱣ ᱞᱮᱱᱠᱷᱟᱱ ᱱᱚᱣᱟ ᱢᱟᱨᱮ ᱱᱤᱭᱚᱢ ᱨᱮᱭᱟᱜ ᱱᱚᱣᱟ ᱡᱮ ᱫᱟᱲᱮ ᱛᱟᱦᱮᱸ ᱞᱮᱱ, ᱱᱚᱣᱟ ᱫᱚ ᱟᱹᱰᱤ ᱥᱟᱯᱷᱟ ᱛᱮ ᱞᱟᱹᱭ ᱵᱚᱱ ᱠᱟᱱᱟ ᱠᱤ ᱭᱤᱥᱩ ᱢᱟᱹᱥᱤ ᱥᱮ ᱤᱥᱥᱚᱨ ᱵᱟᱵᱟ ᱫᱚ ᱪᱮᱫ ᱞᱮᱠᱟ ᱟᱹᱰᱤ ᱢᱚᱡᱽ ᱞᱮᱠᱟᱛᱮ ᱩᱱᱠᱩ ᱫᱚ ᱥᱟᱯᱷᱟ ᱥᱚᱨᱟ ᱛᱮ ᱩᱱᱤ ᱫᱚ ᱞᱟᱹᱭ ᱥᱚᱫᱚᱨᱟᱜ ᱠᱚ ᱛᱟᱦᱮᱱᱟ ᱠᱤ ᱪᱮᱫ ᱞᱮᱠᱟᱱ ᱫᱟᱲᱮ ᱮᱢ ᱟᱯᱮ ᱠᱚᱫᱚ ᱡᱟᱹᱨᱩᱲ ᱠᱟᱱᱟ, ᱟᱨ ᱪᱮᱫ ᱞᱮᱠᱟ ᱟᱯᱮ ᱫᱚ ᱪᱮᱫ ᱞᱮᱠᱟᱱ ᱱᱚᱝᱠᱟᱱ ᱵᱷᱤᱰᱤ ᱥᱮ ᱵᱷᱮᱰᱟ ᱢᱮᱨᱚᱢ ᱟᱹᱜᱩ ᱡᱟᱹᱨᱩᱲ ᱠᱟᱱ ᱛᱟᱯᱮᱭᱟ᱾ ᱟᱨ ᱥᱟᱶ ᱥᱟᱶᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱱᱚᱣᱟ ᱢᱟᱭᱟᱢ ᱵᱚᱱ ᱧᱮᱞ ᱞᱮᱠᱷᱟᱡ ᱱᱚᱣᱟ ᱫᱚ ᱢᱟᱨᱟᱝ ᱱᱟᱭᱠᱮ ᱪᱤᱠᱟᱹᱭᱮᱫ ᱠᱟᱱᱟᱭ? ᱤᱫᱤᱭᱮᱫ ᱠᱟᱱᱟᱭ ᱟᱨ ᱢᱚᱱᱫᱤᱨ ᱥᱮ ᱥᱚᱱᱚᱛ ᱴᱷᱟᱹᱭ ᱨᱮ ᱤᱫᱤ ᱠᱟᱛᱮ ᱩᱱᱤ ᱫᱚ ᱪᱤᱠᱟᱹᱭᱮᱫ ᱠᱟᱱᱟ? ᱚᱱᱟ ᱢᱟᱭᱟᱢ ᱫᱚ ᱪᱤᱠᱟᱹᱭᱮᱫ ᱠᱟᱱᱟᱭ? ᱪᱷᱤᱴᱠᱟᱹᱣᱮᱫ ᱠᱟᱱᱟᱭ᱾ ᱛᱚ ᱱᱚᱣᱟ ᱵᱚᱱ ᱧᱮᱞ ᱞᱮᱠᱷᱟᱱ, ᱢᱤᱫ ᱦᱤᱥᱟᱹᱵ ᱠᱷᱚᱱ ᱵᱚᱱ ᱧᱮᱞ ᱞᱮᱠᱷᱟᱱ, ᱱᱚᱣᱟ ᱫᱚ ᱟᱹᱰᱤ ᱛᱮᱫ ᱵᱚᱱ ᱵᱷᱟᱵᱽᱱᱟ ᱨᱮᱭᱟᱜ ᱠᱟᱨᱚᱱ᱾ ᱠᱟᱨᱚᱱ ᱪᱮᱫᱟᱜ? ᱢᱤᱫᱴᱮᱡ ᱱᱤᱯᱷᱩᱴ ᱵᱮᱫᱟᱜᱽ, ᱚᱠᱚᱭ ᱵᱟᱭ ᱵᱮᱠᱟᱹᱭ ᱟᱹᱱᱤᱡ ᱡᱟᱱᱣᱟᱨ ᱪᱤᱠᱟᱹᱜ ᱠᱟᱱᱟ, ᱩᱱᱤ ᱴᱷᱮᱱ ᱟᱢᱟᱜ ᱠᱟᱹᱭᱮᱢ ᱩᱪᱟᱹᱲ ᱠᱟᱜ ᱠᱟᱱᱟ ᱟᱨ ᱩᱱᱤ ᱫᱚᱭ ᱪᱤᱠᱟᱹᱜ ᱠᱟᱱᱟ? ᱜᱩᱡᱩᱜ ᱠᱟᱱᱟᱭ ᱟᱨ ᱩᱱᱤᱭᱟᱜ ᱢᱟᱭᱟᱢ ᱦᱚᱛᱮ ᱛᱮ ᱟᱢ ᱫᱚᱢ ᱪᱤᱠᱟᱹᱜ ᱠᱟᱱᱟ? ᱩᱱᱤ ᱫᱚᱢ ᱢᱮᱱᱫᱟ ᱯᱩᱨᱪᱩᱱ ᱦᱚᱪᱚᱜ ᱠᱟᱱᱟ᱾ ᱟᱨ ᱥᱟᱶ ᱥᱟᱶᱛᱮ ᱱᱚᱰᱮ ᱫᱚ ᱱᱚᱣᱟ ᱧᱮᱞᱚᱜᱚᱜ ᱠᱟᱱᱟ ᱠᱤ ᱱᱚᱣᱟ ᱫᱚ ᱮᱠᱮᱱ ᱠᱟᱹᱭ ᱨᱮᱭᱟᱜ ᱠᱩᱲᱟᱹᱭ ᱠᱟᱨᱚᱱ ᱛᱮᱜᱮ ᱱᱚᱣᱟ ᱫᱚ ᱦᱩᱭᱩᱜ ᱠᱟᱱᱟ, ᱱᱚᱣᱟ ᱫᱟᱲᱮ ᱮᱢ ᱫᱚ᱾ ᱟᱨ ᱥᱟᱹᱨᱤᱜᱮ ᱱᱚᱣᱟ ᱢᱤᱫᱴᱮᱡ ᱥᱚᱫᱚᱨᱚᱜ ᱠᱟᱱᱟ ᱱᱚᱰᱮ, ᱛᱤᱱᱟᱹᱜ ᱢᱟᱨᱟᱝ ᱱᱚᱣᱟ ᱢᱟᱭᱟᱢ ᱫᱚᱭ ᱪᱮᱫ ᱪᱤᱠᱟᱹᱭᱮᱫ ᱠᱟᱱᱟ, ᱢᱤᱫᱴᱮᱡ ᱥᱚᱫᱚᱨᱮᱫ ᱠᱟᱱᱟ ᱠᱤ ᱟᱵᱚ ᱛᱤᱱᱟᱹᱜ ᱢᱟᱨᱟᱝ ᱠᱟᱹᱭ ᱟᱹᱱᱤᱡ ᱦᱚᱲ ᱠᱟᱱᱟ ᱵᱚᱱ᱾ ᱟᱹᱰᱤ ᱢᱚᱡᱽ ᱯᱟᱥᱴᱚᱨᱮ ᱞᱟᱹᱭᱟᱫ ᱵᱚᱱ ᱨᱚᱵᱤᱵᱟᱨ ᱨᱮ ᱞᱮᱠᱟ, ᱪᱮᱫ ᱞᱮᱠᱟ ᱩᱱᱠᱩ ᱫᱚᱠᱚ ᱠᱟᱨᱟᱭ ᱠᱩᱨᱩᱡᱚᱜ ᱠᱟᱱ ᱛᱟᱦᱮᱱᱟ ᱥᱮ ᱟᱠᱚᱣᱟᱜ ᱟᱹᱨᱤᱪᱟᱹᱞᱤ ᱨᱮᱠᱚ ᱞᱟᱦᱟ ᱤᱫᱤᱜ ᱠᱟᱱ ᱛᱟᱦᱮᱱᱟ, ᱟᱨ ᱤᱥᱚᱨ ᱦᱩᱠᱩᱢ ᱠᱷᱚᱡ ᱟᱹᱰᱤ ᱥᱟᱺᱜᱤᱧ ᱛᱮᱠᱚ ᱪᱟᱞᱟᱣ ᱤᱫᱤᱜ ᱠᱟᱱ ᱛᱟᱦᱮᱱ ᱛᱮᱜᱮ ᱱᱚᱣᱟ ᱟᱹᱰᱤ ᱢᱚᱡᱽ ᱱᱚᱢᱩᱱᱟ ᱠᱚ ᱮᱢ ᱦᱚᱴᱚᱣᱟᱜ ᱠᱟᱱᱟ᱾ ᱟᱨ ᱱᱚᱰᱮ ᱵᱩᱡᱷᱟᱹᱣ ᱦᱩᱭᱩᱜ ᱛᱟᱵᱚᱱᱟ, ᱥᱟᱹᱨᱤᱜᱮ ᱩᱱ ᱥᱚᱢᱚᱭ ᱫᱚ ᱱᱚᱣᱟ ᱟᱹᱰᱤ ᱡᱟᱹᱨᱩᱲ ᱜᱮ ᱛᱟᱦᱮᱸ ᱞᱮᱱᱟ᱾ ᱟᱨ ᱵᱚᱱ ᱧᱮᱞ ᱫᱟᱲᱮᱭᱟᱜ ᱠᱟᱱᱟ, ᱡᱩᱫᱤ ᱵᱚᱱ ᱡᱚᱱ ᱨᱮᱭᱟᱜ 1 ᱨᱮᱭᱟᱜ 29 ᱨᱮᱵᱚᱱ ᱯᱟᱲᱦᱟᱣ ᱞᱮᱱᱠᱷᱟᱱ, ᱥᱟᱹᱨᱤᱜᱮ ᱚᱸᱰᱮ ᱢᱮᱱᱮᱫ ᱠᱟᱱᱟ, ᱤᱥᱥᱚᱨ ᱨᱮᱱ ᱢᱮᱱᱫᱟ ᱟᱡ ᱨᱮᱱ ᱮᱠᱟ ᱯᱩᱛ ᱥᱮ ᱡᱤᱥᱩ ᱢᱟᱹᱥᱤ ᱵᱚᱱ ᱧᱟᱢᱮ ᱠᱟᱱ, ᱩᱱᱤ ᱫᱚ ᱪᱮᱫ ᱛᱮ ᱢᱮᱛᱟᱭ ᱠᱟᱱᱟ? ᱩᱱᱤ ᱫᱚ ᱢᱤᱫᱴᱮᱡ ᱵᱷᱮᱰᱟ ᱦᱚᱯᱚᱱ ᱩᱱᱤ ᱢᱮᱛᱟᱭ ᱠᱟᱱᱟ, ᱟᱨ ᱩᱱᱤ ᱫᱚ ᱫᱷᱟᱹᱨᱛᱤ ᱨᱮᱭᱟᱜ ᱠᱟᱹᱭ ᱜᱚᱜ ᱮᱫ ᱛᱟᱵᱚᱱᱟᱭ᱾ ᱥᱟᱹᱨᱤᱜᱮ ᱩᱱᱤ ᱫᱚ ᱪᱤᱠᱟᱹᱱᱟ, ᱟᱵᱚ ᱠᱚ ᱞᱟᱹᱜᱤᱫ ᱦᱮᱡ ᱮᱱᱟ᱾ ᱟᱨ ᱚᱱᱮ ᱯᱨᱚᱛᱷᱚᱢᱤᱧ ᱞᱟᱹᱭ ᱠᱮᱫ ᱞᱮᱠᱟ, ᱪᱮᱫ ᱞᱮᱠᱟ ᱩᱱᱠᱩ ᱫᱚᱠᱚ ᱪᱤᱠᱟᱹᱭᱮᱫ ᱛᱟᱦᱮᱱᱟ, ᱩᱱᱤ ᱵᱷᱤᱰᱤ ᱦᱚᱯᱚᱱ ᱴᱷᱮᱱ ᱟᱠᱚᱣᱟᱜ ᱥᱟᱱᱟᱢ ᱠᱟᱹᱭ ᱠᱚ ᱪᱤᱠᱟᱹᱭᱮᱫ ᱛᱟᱦᱮᱱᱟ, ᱩᱪᱟᱹᱲ ᱜᱤᱰᱤᱭᱮᱫ ᱛᱟᱦᱮᱱᱟ᱾ ᱚᱱᱮ ᱚᱱᱠᱟ ᱜᱮ ᱱᱤᱛᱚᱜ ᱟᱵᱚ ᱦᱚᱸᱵᱚᱱ ᱛᱤᱱ ᱥᱚᱢᱚᱭ ᱵᱚᱱ ᱠᱚᱭ ᱡᱚᱝ ᱠᱟᱱᱟ, ᱛᱤᱱ ᱥᱚᱢᱚᱭ ᱤᱥᱚᱨ ᱴᱷᱮᱱ ᱵᱚᱱ ᱦᱤᱡᱩᱜ ᱠᱟᱱᱟ, ᱛᱚ ᱟᱵᱚᱣᱟᱜ ᱥᱟᱱᱟᱢ ᱠᱟᱹᱭ ᱭᱤᱥᱩ ᱢᱟᱹᱥᱤ ᱴᱷᱮᱱ ᱵᱚᱱ ᱪᱤᱠᱟᱹᱭᱮᱫ ᱠᱟᱱᱟ, ᱞᱟᱫᱮᱭᱮᱫ ᱠᱟᱱᱟ᱾ ᱟᱨ ᱚᱱᱟ ᱠᱟᱨᱚᱱ ᱛᱮᱜᱮ ᱩᱱᱤ ᱪᱤᱠᱟᱹᱭᱮᱱ, ᱫᱟᱲᱮᱭᱮᱱ, ᱟᱭᱟᱜ ᱢᱟᱭᱟᱢᱮ ᱡᱚᱨᱚ ᱠᱮᱫ᱾ ᱟᱨ ᱥᱟᱹᱨᱤᱜᱮ ᱱᱚᱣᱟ ᱫᱚᱭ ᱢᱮᱱᱮᱫ ᱠᱟᱱᱟ, ᱱᱚᱣᱟ ᱫᱚ ᱠᱟᱹᱭ ᱠᱷᱚᱡ ᱯᱩᱨᱪᱷᱩᱱᱚᱜ ᱞᱟᱹᱜᱤᱫ ᱜᱮ᱾ ᱟᱨ ᱱᱚᱣᱟ ᱠᱟᱹᱭ ᱫᱚ ᱟᱹᱰᱤ ᱢᱟᱨᱟᱝ ᱪᱮᱫ ᱠᱟᱱᱟ, ᱟᱵᱚ ᱠᱚ ᱞᱟᱹᱜᱤᱫ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱥᱟᱹᱨᱤᱜᱮ ᱡᱤᱥᱩ ᱢᱟᱹᱥᱤ ᱚᱱᱮ ᱚᱱᱟ ᱱᱚᱢᱩᱱᱟ ᱜᱮ ᱩᱱ ᱥᱚᱢᱚᱭ ᱚᱠᱟᱭ ᱮᱢ ᱞᱮᱱ, ᱯᱨᱚᱵᱷᱩ ᱤᱥᱥᱚᱨ ᱚᱱᱟ ᱱᱚᱢᱩᱱᱟ ᱡᱤᱥᱩ ᱢᱟᱹᱥᱤ ᱦᱚᱛᱮ ᱛᱮ ᱟᱵᱚᱭ ᱥᱚᱫᱚᱨ ᱵᱚᱱ ᱠᱟᱱᱟ ᱠᱤ ᱡᱮᱢᱚᱱ ᱟᱵᱚ ᱵᱚᱱ ᱪᱤᱠᱟ ᱫᱟᱲᱮᱭᱟᱜ, ᱢᱤᱫᱴᱮᱡ ᱵᱷᱟᱜᱮ ᱡᱤᱭᱚᱱ ᱵᱚᱱ ᱠᱷᱮᱢᱟᱣ ᱫᱟᱲᱮᱭᱟᱜ᱾ ᱟᱨ ᱚᱱᱟ ᱢᱮᱱᱫᱟᱭ ᱜᱩᱡᱩᱜ ᱠᱷᱚᱡ ᱵᱚᱱ ᱪᱤᱠᱟ ᱫᱟᱲᱮᱭᱟᱜ, ᱵᱟᱧᱪᱟᱣ ᱫᱟᱲᱮᱭᱟᱜ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱ, ᱟᱨ ᱥᱟᱹᱨᱤᱜᱮ ᱟᱹᱰᱤ ᱢᱚᱡᱽ ᱛᱮ ᱯᱩᱥᱴᱟᱹᱣᱟᱜ ᱵᱚᱱ ᱵᱚᱭᱦᱟ ᱨᱩᱵᱮᱱ᱾ ᱟᱹᱨᱤᱪᱟᱹᱞᱤ ᱟᱨ ᱫᱟᱲᱮ, ᱢᱟᱱᱮ ᱥᱟᱢᱟᱝᱚᱜ ᱠᱚ᱾ ᱱᱚᱰᱮ ᱯᱟᱲᱦᱟᱣ ᱤᱧ ᱢᱮᱱᱮᱫ ᱠᱟᱱ ᱯᱟᱹᱦᱤᱞ ᱯᱟᱛᱨᱟᱥ 1 ᱨᱮᱭᱟᱜ 18 ᱠᱷᱚᱱ ᱱᱚᱝᱠᱟᱭ ᱢᱮᱱᱮᱫ ᱠᱟᱱᱟ, ᱟᱨ ᱚᱱᱟ ᱫᱚ ᱱᱚᱣᱟ ᱯᱮ ᱵᱟᱰᱟᱭᱮᱫ ᱛᱮ ᱵᱟᱝᱢᱟ ᱟᱯᱮ ᱫᱚ ᱦᱟᱯᱲᱟᱢ ᱠᱚ ᱠᱷᱚᱱ ᱪᱟᱹᱞ ᱟᱹᱜᱩᱣᱟᱫ ᱯᱮ ᱟᱹᱣᱲᱤᱭᱟᱜ ᱪᱟᱹᱞ ᱪᱚᱞᱚᱱ ᱠᱷᱚᱱ ᱢᱟᱨᱟᱣ ᱛᱤᱡ ᱛᱮ, ᱢᱮᱛᱟᱜ ᱢᱮ ᱨᱩᱯᱟᱹ ᱥᱮ ᱥᱚᱱᱟ ᱛᱮᱫᱚ ᱵᱟᱯᱮ ᱠᱤᱨᱤᱧ ᱪᱷᱟᱰᱟᱣ ᱟᱠᱟᱱᱟ, ᱢᱮᱱᱠᱷᱟᱱ ᱟᱹᱰᱤ ᱫᱟᱢᱟᱱ ᱢᱟᱭᱟᱢ ᱛᱮ, ᱢᱤᱫᱴᱮᱱ ᱱᱤᱯᱷᱩᱴ ᱟᱨ ᱵᱮᱫᱟᱜᱽ ᱵᱷᱮᱰᱟ ᱦᱚᱯᱚᱱ ᱨᱮᱭᱟᱜ ᱞᱮᱠᱟᱱᱟᱜ ᱛᱮ, ᱢᱮᱛᱟᱜ ᱢᱮ ᱢᱟᱹᱥᱤᱭᱟᱜ ᱛᱮᱜᱮ᱾ ᱩᱱᱤ ᱢᱟ ᱫᱷᱟᱹᱨᱛᱤ ᱨᱮᱦᱮᱫ ᱟᱹᱣᱨᱤ ᱠᱷᱚᱱᱮ ᱵᱟᱰᱟᱭ ᱞᱟᱦᱟ ᱞᱮᱱ, ᱢᱮᱱᱠᱷᱟᱱ ᱫᱤᱱ ᱠᱚ ᱨᱮᱭᱟᱜ ᱥᱮᱥᱟ ᱥᱮᱥᱤ ᱨᱮ ᱟᱯᱮ ᱠᱷᱟᱹᱛᱤᱨ ᱛᱮᱭᱮ ᱥᱚᱫᱚᱨ ᱮᱱᱟ᱾ ᱚᱱᱮ ᱟᱯᱮ ᱩᱱᱤ ᱦᱚᱛᱮ ᱛᱮ ᱤᱥᱥᱚᱨ ᱨᱮᱯᱮ ᱯᱟᱹᱛᱭᱟᱹᱣ ᱟᱠᱟᱱ, ᱚᱱᱮ ᱩᱱᱤ ᱜᱚᱡ ᱠᱚ ᱠᱷᱚᱱᱮ ᱩᱱᱤᱭᱮ ᱵᱮᱨᱮᱫ ᱠᱮᱫᱮ ᱟᱨ ᱴᱷᱚᱱᱚᱠ ᱮ ᱮᱢᱟᱫᱮ᱾ ᱚᱱᱟᱛᱮ ᱟᱯᱮᱭᱟᱜ ᱵᱤᱥᱣᱟᱹᱥ ᱟᱨ ᱟᱸᱥ ᱫᱚ ᱤᱥᱥᱚᱨ ᱨᱮᱜᱮ ᱢᱮᱱᱟᱜ ᱛᱟᱯᱮᱭᱟ᱾ ᱱᱚᱰᱮ ᱵᱚᱱ ᱟᱸᱡᱚᱢ ᱠᱮᱫᱟ ᱟᱹᱨᱤᱪᱟᱹᱞᱤ ᱟᱨ ᱫᱟᱲᱮ ᱵᱟᱵᱚᱛ ᱨᱮ᱾ ᱱᱚᱣᱟ ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱢᱚᱨᱚᱱ᱾ ᱡᱟᱦᱟᱸᱭᱮ ᱠᱟᱹᱭ ᱠᱮᱫ ᱠᱷᱟᱱ, ᱛᱚᱵᱮ ᱫᱚ ᱚᱱᱟ ᱜᱩᱡᱩᱜ ᱫᱚ ᱢᱤᱫᱴᱮᱱ ᱦᱩᱭᱩᱜ ᱠᱟᱱᱟ᱾ ᱟᱨ ᱱᱚᱰᱮ ᱵᱚᱱ ᱟᱸᱡᱚᱢ ᱠᱮᱫᱟ ᱱᱚᱣᱟ ᱦᱚᱸ, ᱢᱤᱫᱴᱮᱱ ᱠᱟᱹᱭᱟᱱ ᱦᱚᱲ ᱟᱡ ᱮ ᱠᱟᱥᱛᱟᱜ ᱠᱟᱱ, ᱟᱭᱟᱜ ᱤᱠᱟᱹ ᱧᱟᱢ ᱞᱟᱹᱜᱤᱫ, ᱩᱱᱤ ᱫᱚ ᱪᱮᱫ ᱪᱤᱠᱟᱹᱭᱟ? ᱢᱤᱫᱴᱮᱱ ᱱᱤᱨᱫᱳᱥ ᱵᱷᱮᱰᱟ ᱦᱚᱯᱚᱱᱮ ᱪᱤᱠᱟᱹᱭᱮ ᱠᱟᱱᱟ? ᱫᱟᱲᱮ ᱥᱟᱢᱟᱫᱮ ᱠᱟᱱᱟ᱾ ᱩᱱᱤ ᱵᱷᱮᱰᱟ ᱦᱚᱯᱚᱱ ᱫᱚ ᱵᱟᱭ ᱠᱟᱹᱭ ᱠᱟᱫᱟ, ᱵᱟᱭ ᱵᱟᱰᱟᱭ ᱠᱟᱜᱼᱟ ᱵᱩᱜᱤ ᱟᱨ ᱵᱟᱹᱲᱤᱡ, ᱢᱮᱱᱠᱷᱟᱱ ᱮᱱᱦᱚᱸ ᱩᱱᱤ ᱜᱩᱡᱩᱜ ᱦᱩᱭᱩᱜ ᱠᱟᱱ ᱛᱟᱭᱟ᱾ ᱛᱚᱵᱮᱱ ᱢᱮᱱ ᱠᱮᱭᱟ, ᱠᱟᱹᱭ ᱫᱚ ᱛᱤᱱᱟᱹᱜ ᱵᱟᱹᱲᱤᱡᱟᱜ ᱠᱟᱱᱟ᱾ ᱠᱟᱹᱭ ᱫᱚ ᱡᱤᱣᱤ ᱦᱟᱛᱟᱣᱮᱫ ᱠᱟᱱᱟ, ᱢᱟᱭᱟᱢᱮ ᱡᱚᱨᱚ ᱦᱚᱪᱚᱭᱮᱫ ᱠᱟᱱᱟ᱾ ᱧᱮᱞ ᱠᱮᱫᱟ ᱵᱚᱱ ᱚᱱᱮ ᱟᱹᱨᱤᱪᱟᱹᱞᱤ ᱨᱮ ᱤᱥᱨᱟᱭᱮᱞᱤ ᱠᱚ ᱚᱱᱮ ᱫᱟᱲᱮ ᱥᱟᱢᱟᱝ ᱚᱠᱛᱮ ᱨᱮ ᱠᱟᱹᱭ ᱫᱚ ᱢᱤᱫ ᱦᱚᱲᱮ ᱠᱟᱹᱭ ᱠᱟᱜᱼᱟ, ᱜᱩᱡᱩᱜ ᱫᱚ ᱟᱨ ᱢᱤᱫᱴᱮᱱ ᱡᱟᱱᱣᱟᱨ ᱜᱩᱡᱩᱜ ᱦᱩᱭᱩᱜ ᱠᱟᱱ ᱛᱟᱭᱟ᱾ ᱟᱨ ᱴᱷᱤᱠ ᱚᱱᱠᱟ ᱞᱮᱠᱟᱜᱮ ᱟᱵᱚ ᱧᱮᱞᱮᱫ ᱠᱟᱱ ᱡᱤᱥᱩ ᱢᱟᱹᱥᱤ ᱚᱱᱮ ᱢᱤᱫᱴᱮᱱ ᱵᱷᱮᱰᱟ ᱦᱚᱯᱚᱱ ᱧᱩᱢᱩᱜᱚᱜ ᱠᱟᱱ ᱡᱚᱦᱚᱱ ᱵᱷᱟᱜᱮ ᱥᱚᱢᱵᱟᱫ 1 ᱨᱮᱭᱟᱜ 29 ᱨᱮ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱫᱷᱟᱹᱨᱛᱤ ᱨᱮᱭᱟᱜ ᱠᱟᱹᱭ ᱠᱚ ᱪᱤᱠᱟᱹᱜ ᱠᱟᱱᱟ, ᱜᱩᱜᱩ ᱤᱫᱤᱭᱮᱫ ᱠᱟᱱ᱾" ᱫᱟᱲᱮ ᱥᱟᱢᱟᱝᱚᱜ ᱚᱠᱛᱮ ᱨᱮ ᱤᱥᱨᱟᱭᱮᱞᱤ ᱠᱚᱫᱚ ᱢᱤᱫᱴᱮᱱ ᱵᱷᱮᱰᱟ ᱠᱚ ᱥᱟᱢᱟᱝ ᱤᱫᱤᱭᱮ ᱠᱟᱱᱟ, ᱱᱚᱣᱟ ᱯᱟᱹᱛᱭᱟᱹᱜ ᱛᱮ ᱵᱟᱝᱢᱟ ᱩᱱᱠᱩᱣᱟᱜ ᱠᱟᱹᱭ ᱫᱚ ᱤᱠᱟᱹᱣ ᱠᱟᱱᱟ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱛᱟᱭᱚᱢ ᱛᱮ ᱚᱱᱟ ᱫᱚ ᱯᱩᱥᱴᱟᱹᱣ ᱩᱛᱟᱹᱨᱚᱜ ᱠᱟᱱᱟ, ᱥᱟᱹᱵᱤᱛ ᱩᱛᱟᱹᱨᱚᱜ ᱠᱟᱱᱟ ᱡᱤᱥᱩ ᱢᱟᱹᱥᱤ ᱨᱮ, ᱩᱱᱤ ᱠᱟᱱ ᱜᱮ ᱤᱥᱥᱚᱨ ᱨᱮᱱ ᱦᱚᱯᱚᱱ, ᱚᱠᱚᱭ ᱫᱚ ᱱᱤᱨᱫᱳᱥ ᱜᱮ, ᱵᱟᱭ ᱠᱟᱹᱭ ᱠᱟᱜ, ᱵᱩᱡᱽ ᱠᱮᱫᱟᱢ, ᱮᱱᱦᱚᱸ ᱩᱱᱤ ᱫᱚ ᱪᱤᱠᱟᱹᱭᱱᱟ? ᱟᱭᱟᱜ ᱡᱤᱣᱤ ᱟᱞᱟᱭᱮᱫ ᱠᱟᱱᱟ᱾ ᱟᱵᱚ ᱠᱟᱹᱭᱟᱱ ᱢᱟᱱᱣᱟ ᱞᱟᱹᱜᱤᱫ᱾ ᱚᱱᱟᱛᱮ ᱵᱚᱱ ᱯᱟᱲᱦᱟᱣ ᱠᱮᱫ ᱞᱮᱠᱟ, ᱥᱚᱱᱟ ᱪᱟᱸᱫᱤ, ᱨᱩᱯᱟᱹ ᱟᱨ ᱮᱢᱟᱱ ᱛᱮᱭᱟᱜ ᱫᱟᱢᱟᱜ ᱛᱮᱫᱚ ᱵᱟᱵᱚᱱ ᱠᱤᱨᱤᱧ ᱦᱚᱪᱚ ᱠᱟᱱᱟ, ᱵᱤᱪᱠᱚᱢ ᱢᱤᱫᱴᱮᱱ ᱱᱤᱯᱷᱩᱴ ᱵᱮᱫᱟᱜᱽ ᱵᱷᱮᱰᱟ ᱦᱚᱯᱚᱱᱟᱜ ᱢᱟᱭᱟᱢ ᱛᱮ, ᱢᱮᱛᱟᱜ ᱢᱮ ᱡᱤᱥᱩᱣᱟᱜ ᱛᱮᱜᱮ᱾ ᱟᱹᱰᱤ ᱯᱩᱥᱴᱟᱹᱣ ᱜᱮᱭᱟ᱾ ᱟᱨ ᱢᱟᱨᱮ ᱱᱤᱭᱚᱢ ᱨᱮ ᱧᱮᱞᱮᱫ ᱠᱟᱱ ᱠᱷᱟᱡ, ᱱᱚᱣᱟ ᱫᱚ ᱢᱤᱫᱴᱮᱱ ᱩᱢᱩᱞ ᱞᱮᱠᱟᱛᱮ ᱩᱫᱩᱜ ᱞᱮᱱᱟ᱾ ᱟᱨ ᱱᱟᱣᱟ ᱱᱤᱭᱚᱢ ᱵᱚᱱ ᱧᱮᱞᱮᱫ ᱠᱟᱱ, ᱡᱤᱥᱩ ᱢᱟᱹᱥᱤ ᱚᱱᱟ ᱪᱤᱠᱟ ᱥᱚᱫᱚᱨ ᱩᱛᱟᱹᱨᱚᱜ ᱠᱟᱱᱟᱭ᱾ ᱟᱫᱚ ᱢᱟᱱᱚᱛᱟᱱ ᱠᱚ, ᱵᱚᱱ ᱧᱮᱞᱮᱫ ᱠᱟᱱᱟ ᱛᱤᱱᱟᱹᱜ ᱡᱟᱹᱨᱩᱲᱟ ᱛᱮᱦᱮᱧ ᱟᱵᱚ ᱠᱚ ᱡᱤᱥᱩ ᱢᱟᱹᱥᱤ ᱨᱮ ᱵᱷᱚᱨᱥᱟ ᱟᱠᱟᱭ ᱛᱟᱦᱮᱱ ᱫᱚ᱾ ᱟᱨ ᱠᱟᱹᱭ ᱫᱚ ᱱᱩᱱᱟᱹᱜ ᱜᱮ ᱵᱟᱹᱲᱤᱡᱟᱜ ᱠᱟᱱᱟ, ᱢᱤᱫᱴᱮᱱ ᱡᱤᱣᱤ ᱪᱤᱠᱟᱹᱜ ᱠᱟᱱᱟᱭ, ᱱᱚᱥᱴᱚᱭᱮᱫ ᱠᱟᱱᱟᱭ᱾ ᱢᱮᱱ ᱠᱮᱭᱟ ᱵᱚᱱ ᱢᱤᱫ ᱜᱷᱟᱹᱲᱤ ᱞᱟᱹᱜᱤᱫ, ᱤᱥᱥᱚᱨ ᱵᱟᱵᱟ ᱨᱮᱱ ᱦᱚᱯᱚᱱ, ᱢᱟᱱᱮ ᱡᱤᱥᱩ ᱢᱟᱹᱥᱤ, ᱩᱱᱤ ᱟᱡ ᱛᱮᱜᱮ ᱟᱭᱟᱜ ᱡᱤᱣᱤ ᱟᱞᱟᱭ ᱦᱩᱭᱮᱱ ᱛᱟᱭᱟ᱾ ᱛᱚᱵᱮ ᱠᱟᱹᱭ ᱨᱮᱭᱟᱜ ᱫᱟᱢ ᱫᱚ ᱛᱤᱱᱟᱹᱜ ᱢᱟᱨᱟᱝᱟ, ᱦᱩᱫᱤᱥ ᱠᱮᱭᱟ ᱵᱚᱱ᱾ ᱡᱤᱣᱤ ᱦᱟᱛᱟᱣᱮᱫ ᱠᱟᱱᱟᱭ, ᱥᱮ ᱵᱟᱝ? ᱦᱮᱸ? ᱪᱟᱞᱟᱣᱮᱱ ᱯᱟᱨᱴ ᱠᱚᱨᱮ ᱵᱚᱱ ᱧᱮᱞ ᱠᱮᱫᱟ, ᱥᱮ ᱨᱚᱵᱤᱵᱟᱨ ᱯᱟᱨᱴ ᱵᱚᱱ ᱧᱮᱞ ᱠᱮᱫᱟ, ᱢᱚᱥᱮ ᱫᱚ ᱟᱹᱭᱩᱨ ᱠᱮᱫ ᱠᱚᱣᱟ ᱤᱥᱨᱟᱭᱮᱞᱤ ᱠᱚ ᱢᱟᱹᱦᱤ ᱨᱚᱲᱮ ᱛᱟᱦᱮᱸ ᱠᱟᱱᱟ, ᱢᱮᱱᱠᱷᱟᱱ ᱩᱱᱤ ᱫᱚ ᱚᱱᱟ ᱠᱟᱹᱭ ᱠᱷᱚᱱ ᱵᱟᱧᱪᱟᱣ ᱫᱚ ᱵᱟᱭ ᱮᱢ ᱫᱟᱲᱮᱭᱟᱜ᱾ ᱮᱱᱛᱮ ᱟᱡ ᱠᱷᱩᱫ ᱦᱚᱸ ᱪᱤᱠᱟ ᱜᱮ ᱛᱟᱦᱮᱸ ᱠᱟᱱᱟ, ᱩᱱᱤ ᱫᱚ ᱠᱟᱹᱭᱟᱱ ᱢᱟᱱᱣᱟᱭ ᱛᱟᱦᱮᱸ ᱠᱟᱱᱟ᱾ ᱢᱮᱱᱠᱷᱟᱱ ᱚᱱᱟ ᱠᱟᱹᱭ ᱠᱷᱚᱱ ᱵᱟᱧᱪᱟᱣ ᱫᱚ ᱮᱠᱮᱱ ᱩᱱᱤ ᱜᱮ ᱮᱢ ᱫᱟᱲᱮᱭᱟᱜ, ᱚᱠᱚᱭ ᱫᱚ ᱠᱟᱹᱭ ᱵᱟᱭ ᱵᱟᱰᱟᱭ ᱠᱟᱜ, ᱵᱟᱭ ᱠᱟᱹᱭ ᱠᱟᱜ, ᱟᱨ ᱚᱱᱟ ᱫᱚ ᱚᱠᱚᱭ? ᱡᱤᱥᱩ ᱢᱟᱹᱥᱤ ᱦᱚᱛᱮ ᱛᱮ᱾ ᱫᱮᱞᱟ ᱵᱚᱱ ᱢᱚᱝᱜᱚᱞ ᱵᱟᱨ ᱦᱤᱞᱳᱜ ᱯᱟᱴ ᱨᱮ, ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱡᱤᱨᱟᱹᱜ ᱨᱮᱭᱟᱜ ᱢᱤᱫᱴᱮᱱ ᱱᱚᱢᱩᱱᱟ᱾ ᱟᱫᱚ ᱱᱚᱸᱰᱮ ᱢᱟᱦᱟᱥᱚᱭ ᱵᱤᱱᱡᱩ ᱦᱮᱱᱟᱭ ᱛᱟᱵᱚᱱ, ᱩᱱᱤ ᱱᱚᱣᱟᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱧᱮᱞ ᱟᱹᱜᱩᱭᱮᱫᱟ᱾ ᱥᱟᱹᱨᱤᱜᱮ ᱥᱮᱨᱢᱟ ᱨᱮᱭᱟᱜ ᱱᱚᱢᱩᱱᱟ ᱤᱥᱥᱚᱨ ᱵᱟᱵᱟ ᱟᱵᱚᱭ ᱵᱩᱡᱷᱟᱹᱣ ᱦᱚᱪᱚᱭ ᱠᱷᱚᱡᱽ ᱠᱟᱱᱟᱭ ᱱᱤᱭᱟᱹ ᱥᱟᱵᱟᱫ ᱯᱟᱴ ᱦᱚᱛᱮ ᱛᱮ᱾ ᱟᱨ ᱛᱮᱦᱮᱧ ᱢᱚᱝᱜᱚᱞ ᱦᱤᱞᱳᱜ ᱯᱟᱴ ᱦᱚᱸᱭ ᱢᱮᱱᱫᱟᱭ ᱢᱤᱫᱴᱮᱱ ᱡᱤᱨᱟᱹᱜ ᱨᱮᱭᱟᱜ ᱱᱚᱢᱩᱱᱟ᱾ ᱞᱟᱦᱟᱛᱮ ᱢᱚᱱᱫᱤᱨ ᱨᱮᱭᱟᱜ ᱱᱚᱢᱩᱱᱟᱭ ᱞᱟᱹᱭᱟᱫ ᱵᱚᱱᱟᱭ, ᱫᱟᱲᱮ ᱨᱮᱭᱟᱜ ᱱᱚᱢᱩᱱᱟᱭ ᱞᱟᱹᱭᱟᱫ ᱵᱚᱱᱟᱭ, ᱟᱹᱨᱤᱪᱟᱹᱞᱤ ᱨᱮᱭᱟᱜ ᱱᱚᱢᱩᱱᱟᱭ ᱮᱢᱟᱫ ᱵᱚᱱᱟᱭ, ᱟᱨ ᱱᱤᱭᱟᱹ ᱡᱤᱨᱟᱹᱜ ᱨᱮᱭᱟᱜ ᱦᱚᱸ ᱢᱤᱫᱴᱮᱱ ᱱᱚᱢᱩᱱᱟᱭ ᱥᱚᱫᱚᱨ ᱟᱵᱚᱱ ᱠᱟᱱᱟᱭ᱾ ᱢᱟᱨᱮ ᱱᱤᱭᱚᱢ ᱨᱮ ᱤᱥᱨᱟᱭᱮᱞᱤ ᱠᱚᱣᱟᱜ ᱡᱤᱭᱚᱱ ᱨᱮᱵᱚᱱ ᱧᱮᱞ ᱠᱮᱭᱟ ᱠᱷᱟᱱ, ᱚᱸᱰᱮ ᱤᱥᱥᱚᱨ ᱵᱟᱵᱟ ᱫᱚ ᱢᱚᱥᱮ ᱦᱚᱛᱮ ᱛᱮ ᱟᱹᱰᱤ ᱢᱚᱡᱽ ᱡᱤᱨᱟᱹᱜ ᱨᱮᱭᱟᱜ ᱱᱚᱢᱩᱱᱟᱭ ᱥᱚᱫᱚᱨ ᱠᱮᱫᱟᱭ᱾ ᱟᱨ ᱱᱟᱣᱟ ᱱᱤᱭᱚᱢ ᱨᱮ ᱦᱮᱡ ᱠᱟᱛᱮ ᱱᱚᱰᱮ ᱵᱚᱱ ᱧᱮᱞᱟ, ᱤᱵᱨᱤ ᱠᱚᱣᱟᱜ ᱯᱩᱛᱷᱤ ᱨᱮ 4 ᱚᱫᱷᱭᱟᱭ ᱨᱮ ᱡᱩᱫᱤ ᱵᱚᱱ ᱯᱟᱲᱦᱟᱜ ᱠᱷᱟᱱ, ᱱᱚᱰᱮ ᱦᱚᱸ ᱟᱵᱚ ᱟᱹᱰᱤ ᱯᱩᱥᱴᱟᱹᱣ ᱛᱮ ᱡᱤᱨᱟᱹᱜ ᱨᱮᱭᱟᱜ ᱵᱤᱥᱚᱭ ᱛᱮ ᱢᱮᱛᱟ ᱵᱚᱱ ᱠᱟᱱᱟᱭ᱾ ᱟᱵᱚ ᱧᱮᱞ ᱠᱮᱫᱟ ᱵᱚᱱ ᱡᱤᱨᱟᱹᱜ ᱨᱮᱭᱟᱜ ᱵᱤᱥᱚᱭ ᱛᱮ, ᱟᱨ ᱱᱤᱭᱟᱹ ᱱᱟᱣᱟ ᱱᱤᱭᱚᱢ ᱨᱮᱵᱚᱱ ᱧᱮᱞᱟ, ᱟᱨ ᱡᱩᱫᱤ ᱵᱚᱱ ᱱᱤᱭᱟᱹ ᱯᱟᱴ ᱨᱮᱵᱚᱱ ᱵᱩᱡᱷᱟᱹᱣᱟ ᱠᱷᱟᱡ, ᱢᱮᱱᱫᱟᱭ ᱩᱱᱠᱩ ᱢᱟᱨᱮ ᱦᱚᱲ ᱠᱚᱫᱚ ᱥᱮ ᱢᱟᱨᱮ ᱱᱤᱭᱚᱢ ᱨᱮᱱ ᱦᱚᱲ ᱠᱚ, ᱵᱤᱥᱣᱟᱥᱤ ᱠᱚ, ᱩᱱᱠᱩ ᱤᱥᱨᱟᱭᱮᱞᱤ ᱠᱚ, ᱩᱱᱠᱩ ᱫᱚ ᱤᱥᱚᱨᱟᱜ ᱦᱩᱠᱩᱢ ᱵᱟᱠᱚ ᱢᱟᱱᱟᱣ ᱞᱮᱫᱟ᱾ ᱩᱱᱠᱩ ᱫᱚ ᱠᱟᱨᱟᱡ ᱠᱚᱨᱚᱡ ᱱᱟᱠᱚ ᱟᱨ ᱤᱥᱚᱨᱟᱜ ᱦᱩᱠᱩᱢ ᱵᱟᱠᱚ ᱢᱟᱱᱟᱣ ᱞᱮᱫᱟ᱾ ᱚᱱᱟ ᱤᱭᱟᱹᱛᱮ ᱤᱵᱨᱤ 4 ᱨᱮᱭᱟᱜ 11 ᱨᱮ ᱢᱮᱛᱟᱵᱚᱱ ᱠᱟᱱᱟ, ᱟᱵᱚ ᱫᱚ ᱡᱮᱢᱚᱱ ᱩᱱᱠᱩ ᱞᱮᱠᱟ ᱟᱞᱚᱵᱚᱱ ᱦᱩᱭᱩᱜ, ᱟᱵᱚ ᱫᱚ ᱡᱮᱢᱚᱱ ᱩᱱᱠᱩ ᱞᱮᱠᱟ ᱟᱞᱚᱵᱚᱱ ᱦᱩᱭᱩᱜ ᱟᱨ ᱚᱱᱟ ᱦᱩᱠᱩᱢ ᱤᱥᱚᱨᱟᱜ ᱟᱵᱚ ᱟᱞᱚᱵᱚᱱ ᱨᱟᱹᱯᱩᱫ᱾ ᱵᱤᱪᱠᱚᱢ ᱚᱱᱟ ᱡᱤᱨᱟᱹᱣ ᱚᱠᱟᱴᱟᱜ ᱱᱤᱛᱚᱜ ᱦᱚᱸ ᱟᱹᱣᱨᱤ ᱜᱮ ᱯᱩᱨᱟᱹᱜᱼᱟ, ᱚᱱᱟ ᱡᱤᱨᱟᱹᱣ ᱨᱮ ᱵᱚᱞᱚᱜ ᱞᱟᱹᱜᱤᱫ ᱟᱵᱚ ᱡᱮᱢᱚᱱ ᱵᱚᱱ ᱠᱩᱨᱩᱢᱩᱴᱩᱭ ᱢᱟ᱾ ᱥᱟᱹᱨᱤᱜᱮ ᱡᱩᱫᱤ ᱟᱵᱚ ᱛᱤᱦᱤᱧ ᱟᱵᱚ ᱵᱚᱱ ᱯᱟᱹᱛᱭᱟᱹᱜ ᱠᱟᱱᱟ, ᱡᱤᱥᱩ ᱢᱟᱹᱥᱤ ᱟᱵᱚᱣᱟᱜ ᱠᱟᱹᱭ ᱞᱟᱹᱜᱤᱫ ᱫᱟᱲᱮᱭ ᱮᱢ ᱠᱮᱫᱟᱭ, ᱡᱩᱫᱤ ᱟᱵᱚ ᱵᱚᱱ ᱯᱟᱹᱛᱭᱟᱹᱜ ᱠᱟᱱᱟ ᱡᱤᱥᱩ ᱢᱟᱹᱥᱤ ᱟᱵᱚ ᱞᱟᱹᱜᱤᱫ ᱚᱱᱟ ᱠᱨᱩᱥ ᱨᱮ ᱟᱭᱟᱜ ᱡᱤᱣᱤ ᱟᱞᱟᱭ ᱠᱮᱫᱟᱭ, ᱚᱠᱟ ᱫᱚ ᱢᱟᱨᱮ ᱱᱤᱭᱚᱢ ᱨᱮ ᱜᱚᱜ ᱟᱜ ᱠᱟᱛᱷᱟ ᱛᱟᱦᱮᱸ ᱞᱮᱱᱟ, ᱚᱱᱟ ᱡᱩᱫᱤ ᱯᱩᱨᱟᱹᱣᱮᱱ ᱢᱮᱱᱛᱮ ᱟᱵᱚ ᱡᱩᱫᱤ ᱵᱚᱱ ᱯᱟᱹᱛᱭᱟᱹᱜ ᱠᱟᱱ, ᱩᱱᱤ ᱫᱟᱲᱮ ᱚᱠᱟ ᱡᱤᱥᱩ ᱢᱟᱹᱥᱤ ᱮᱢ ᱠᱟᱫᱟᱭ, ᱤᱧ ᱠᱷᱟᱹᱛᱤᱨ ᱛᱮ ᱡᱩᱫᱤ ᱮᱢ ᱠᱟᱫᱟᱭ, ᱚᱱᱟ ᱡᱩᱫᱤ ᱟᱵᱚ ᱵᱚᱱ ᱯᱟᱹᱛᱭᱟᱹᱜ ᱠᱟᱱ ᱠᱷᱟᱱ, ᱟᱵᱚ ᱚᱱᱟ ᱡᱤᱨᱟᱹᱣ ᱨᱮ ᱵᱚᱞᱚᱜ ᱞᱟᱹᱜᱤᱫ ᱠᱩᱨᱩᱢᱩᱴᱩ ᱛᱮᱦᱮᱧ ᱦᱩᱭᱩᱜ ᱛᱟᱵᱚᱱᱟ᱾ ᱚᱱᱟ ᱢᱟᱭᱟᱢ ᱛᱮ ᱟᱵᱚ ᱡᱩᱫᱤ ᱵᱚᱱ ᱥᱟᱯᱷᱟ ᱦᱚᱪᱚ ᱟᱠᱟᱱ ᱠᱷᱟᱱ, ᱚᱱᱟ ᱡᱤᱨᱟᱹᱣ ᱨᱮ ᱵᱚᱞᱚᱜ ᱞᱟᱹᱜᱤᱫ ᱟᱵᱚ ᱠᱩᱨᱩᱢᱩᱴᱩ ᱦᱩᱭᱩᱜ ᱛᱟᱵᱚᱱᱟ᱾ ᱢᱮᱱᱫᱟᱭ ᱯᱟᱹᱛᱭᱟᱹᱣ ᱟᱨ ᱵᱤᱥᱣᱟᱥ ᱟᱨ ᱢᱮᱱᱫᱟᱭ ᱠᱟᱹᱢᱤ ᱠᱚ ᱥᱟᱶᱛᱮ ᱟᱵᱚ ᱢᱟᱱᱟᱣ ᱦᱩᱭᱩᱜᱼᱟ᱾ ᱪᱮᱫ ᱞᱮᱠᱟ ᱵᱮᱢᱟᱱᱚᱛ ᱠᱮᱫᱟ ᱠᱚ ᱢᱟᱨᱮ ᱱᱤᱭᱚᱢ ᱨᱮ, ᱚᱱᱠᱟ ᱫᱚ ᱵᱟᱝ, ᱵᱤᱪᱠᱚᱢ ᱟᱵᱚ ᱫᱚ ᱢᱟᱱᱟᱣ ᱦᱩᱭᱩᱜᱼᱟ᱾ ᱪᱮᱫᱟᱜ ᱡᱮ ᱟᱵᱚ ᱚᱠᱟ ᱱᱤᱭᱟᱹ ᱵᱚᱱ ᱯᱨᱚᱪᱟᱨ, ᱚᱠᱟ ᱱᱤᱭᱟᱹ ᱵᱷᱟᱜᱮ ᱥᱚᱢᱵᱟᱫ, ᱱᱤᱭᱟᱹ ᱵᱷᱟᱜᱮ ᱥᱚᱢᱵᱟᱫ ᱫᱚ ᱡᱤᱣᱮᱫ ᱥᱮ ᱱᱤᱭᱟᱹ ᱵᱷᱟᱜᱮ ᱥᱚᱢᱵᱟᱫ ᱟᱵᱚᱣᱟᱜ ᱡᱤᱭᱚᱱ ᱨᱮ ᱧᱮᱞᱚᱜ ᱡᱤᱭᱚᱱ ᱟᱵᱚ ᱫᱚ ᱡᱤᱣᱮᱫᱚᱜ ᱞᱟᱜᱟᱜᱼᱟ᱾ ᱚᱱᱟ ᱤᱭᱟᱹᱛᱮ ᱛᱤᱦᱤᱧ ᱟᱵᱚ ᱱᱤᱭᱟᱹ ᱥᱟᱵᱟᱛ ᱯᱟᱴ ᱨᱮ ᱢᱮᱛᱟᱵᱚᱱ ᱠᱟᱱᱟᱭ, ᱚᱠᱟᱴᱟᱜ ᱡᱤᱨᱟᱹᱣ ᱡᱤᱥᱩ ᱢᱟᱹᱥᱤ ᱮᱢ ᱠᱟᱜ ᱵᱚᱱᱟᱭ, ᱫᱮᱞᱟ ᱚᱱᱟ ᱡᱤᱨᱟᱹᱣ ᱨᱮ ᱟᱵᱚ ᱵᱚᱱ ᱵᱚᱞᱚᱜ᱾ ᱱᱤᱭᱟᱹ ᱟᱵᱚ ᱵᱚᱱ ᱦᱩᱫᱤᱥ ᱜᱮᱭᱟ ᱟᱭᱢᱟ ᱥᱚᱢᱚᱭ, ᱥᱟᱵᱟᱛᱟᱜ ᱫᱤᱱ ᱡᱤᱨᱟᱹᱣ, ᱥᱟᱛᱣᱟ ᱫᱤᱱ ᱡᱤᱨᱟᱹᱣ, ᱵᱟᱭᱵᱮᱞ ᱱᱤᱭᱟᱹ ᱡᱤᱨᱟᱹᱣ ᱢᱚᱛᱚ ᱛᱮᱜᱮ ᱵᱟᱝ, ᱟᱭᱢᱟ ᱡᱤᱨᱟᱹᱣ ᱵᱤᱥᱚᱭ ᱛᱮ ᱟᱵᱚᱭ ᱛᱮᱦᱮᱧ ᱟᱵᱚ ᱵᱟᱭᱵᱮᱞᱮ ᱞᱟᱹᱭ ᱟᱵᱚᱱ ᱠᱟᱱᱟᱭ᱾ ᱫᱮᱞᱟ, ᱟᱵᱚ ᱡᱩᱫᱤ ᱱᱤᱭᱟᱹ ᱚᱠᱟᱴᱟᱜ ᱥᱟᱛᱟᱜ ᱫᱤᱱ ᱡᱤᱨᱟᱹᱣ, ᱱᱤᱭᱟᱹ ᱫᱤᱱ ᱜᱮ ᱡᱩᱫᱤ ᱢᱚᱡᱽ ᱛᱮ ᱟᱵᱚ ᱵᱟᱵᱚᱱ ᱢᱟᱱᱟᱣ ᱫᱟᱲᱮᱜ ᱠᱷᱟᱱ, ᱟᱵᱚ ᱫᱚ ᱵᱟᱹᱠᱤᱭᱟᱜ ᱡᱤᱨᱟᱹᱣ ᱠᱚ ᱪᱮᱫ ᱞᱮᱠᱟ ᱵᱚᱱ ᱢᱟᱱᱟᱣ ᱫᱟᱲᱮᱭᱟᱜᱼᱟ? ᱚᱱᱟ ᱠᱷᱟᱹᱛᱤᱨ ᱫᱮᱞᱟ ᱵᱚᱱ ᱠᱩᱨᱩᱢᱩᱴᱩᱭ, ᱚᱠᱟ ᱫᱚ ᱤᱵᱨᱤ 4 ᱚᱫᱷᱭᱟᱭ ᱠᱚᱨᱮ ᱞᱟᱹᱭ ᱫᱟᱭ, ᱱᱤᱭᱟᱹ ᱞᱮᱠᱟ ᱡᱮᱢᱚᱱ ᱟᱵᱚ ᱩᱱᱠᱩ ᱢᱟᱨᱮᱱ ᱦᱚᱲ ᱠᱚ ᱞᱮᱠᱟ ᱵᱟᱵᱚᱱ ᱦᱩᱭᱩᱜ, ᱵᱤᱪᱠᱚᱢ ᱚᱠᱟ ᱡᱤᱨᱟᱹᱣ ᱱᱤᱛᱚᱜ ᱦᱚᱸ ᱵᱟᱹᱠᱤ ᱢᱮᱱᱟᱜᱼᱟ, ᱚᱱᱟ ᱡᱤᱨᱟᱹᱣ ᱞᱟᱹᱜᱤᱫ ᱟᱵᱚ ᱡᱮᱢᱚᱱ ᱵᱚᱱ ᱥᱟᱯᱲᱟᱣ ᱟᱨ ᱚᱱᱟ ᱡᱤᱨᱟᱹᱣ ᱨᱮᱵᱚᱱ ᱵᱚᱞᱚ ᱧᱟᱢᱚᱜ᱾ ᱟᱸᱡᱚᱢ ᱠᱮᱫᱟ ᱵᱚᱱ ᱡᱤᱨᱟᱹᱣ, ᱚᱱᱮ ᱢᱤᱫᱴᱮᱱ ᱱᱟᱢᱩᱱᱟ ᱢᱮᱱᱛᱮ᱾ ᱱᱚᱣᱟ ᱫᱷᱟᱹᱨᱛᱤ ᱨᱮᱭᱟᱜ ᱚᱠᱟᱴᱟᱜ ᱡᱤᱨᱟᱹᱣ ᱵᱚᱱ ᱠᱷᱚᱡᱚᱜ ᱠᱟᱱ, ᱟᱨ ᱱᱚᱣᱟ ᱫᱚ ᱢᱤᱫᱴᱮᱱ ᱱᱟᱢᱩᱱᱟ ᱞᱮᱠᱟ᱾ ᱚᱱᱮ ᱵᱤᱥᱮᱥ ᱠᱟᱭᱛᱮ ᱵᱚᱱ ᱧᱮᱞᱮᱫ ᱠᱟᱱ ᱮᱭᱟᱭᱟᱜ ᱢᱟᱦᱟ, ᱡᱤᱨᱟᱹᱜ ᱢᱟᱦᱟ ᱵᱚᱱ ᱢᱮᱛᱟᱜ ᱠᱟᱱ, ᱛᱩᱨᱩᱭ ᱢᱟᱦᱟ ᱵᱚᱱ ᱠᱷᱟᱴᱟᱜ ᱠᱟᱱ, ᱱᱚᱣᱟ ᱫᱷᱟᱹᱨᱛᱤ ᱨᱮᱭᱟᱜ ᱠᱟᱹᱢᱤ ᱵᱚᱱ ᱠᱟᱹᱢᱤᱭᱮᱫ ᱠᱟᱱ, ᱟᱨ ᱮᱭᱟᱭᱟᱜ ᱢᱟᱦᱟ ᱵᱚᱱ ᱡᱤᱨᱟᱹᱜ ᱠᱟᱱ᱾ ᱢᱮᱱᱠᱷᱟᱱ ᱵᱚᱱ ᱧᱮᱞ ᱞᱮᱠᱷᱟᱡ ᱱᱚᱣᱟ ᱦᱚᱸ ᱢᱤᱫᱴᱮᱱ ᱩᱢᱩᱞ ᱠᱟᱱᱟ᱾ ᱚᱱᱮ ᱫᱟᱨᱟᱭ ᱠᱟᱱ ᱥᱮᱨᱢᱟ ᱨᱮ ᱚᱠᱟᱴᱟᱜ ᱡᱤᱨᱟᱹᱣ ᱵᱚᱱ ᱧᱟᱢ, ᱚᱱᱟ ᱫᱚ ᱮᱠᱟᱞ ᱠᱷᱟᱹᱴᱤ ᱡᱤᱨᱟᱹᱣ᱾ ᱢᱮᱛᱟᱜ ᱢᱮ, ᱱᱚᱣᱟ ᱫᱷᱟᱹᱨᱛᱤ ᱨᱮ ᱚᱱᱮ ᱛᱩᱨᱩᱭ ᱢᱟᱦᱟ ᱵᱚᱱ ᱠᱟᱹᱢᱤᱭᱮᱫ ᱠᱟᱱ, ᱟᱵᱚᱣᱟᱜ ᱢᱚᱱᱮ ᱚᱱᱛᱚᱨ ᱨᱮ ᱟᱭᱢᱟ ᱞᱮᱠᱟᱱᱟᱜ ᱟᱱᱫᱮᱥ ᱟᱞᱮ, ᱟᱭᱢᱟ ᱞᱮᱠᱟᱱᱟᱜ ᱵᱟᱹᱲᱤᱡ ᱵᱤᱪᱟᱹᱨ ᱠᱚ ᱛᱟᱦᱮᱱ ᱠᱟᱱ, ᱟᱨ ᱮᱭᱟᱭ ᱢᱟᱦᱟ ᱫᱚᱵᱚᱱ ᱦᱤᱡᱩᱜ ᱠᱟᱱ, ᱵᱚᱱ ᱡᱤᱨᱟᱹᱜ ᱠᱟᱱ᱾ ᱢᱮᱱᱠᱷᱟᱡ ᱚᱱᱟᱴᱟᱜ ᱡᱤᱨᱟᱹᱣ ᱨᱮᱭᱟᱜ ᱵᱚᱱ ᱜᱟᱞᱢᱟᱨᱟᱜ ᱠᱟᱱ, ᱚᱱᱮ ᱥᱮᱨᱢᱟ ᱫᱤᱥᱚᱢ ᱨᱮ, ᱚᱸᱰᱮ ᱫᱚ ᱱᱚᱜᱼᱚ ᱱᱚᱣᱟ ᱟᱱᱫᱮᱥ ᱟᱞᱮ ᱥᱮ ᱦᱩᱫᱤᱥ ᱵᱤᱪᱟᱹᱨ ᱵᱟᱹᱲᱤᱡᱟᱜ ᱠᱚ ᱚᱱᱠᱟᱱᱟᱜ ᱫᱚ ᱵᱟᱝ ᱛᱟᱦᱮᱱᱟ᱾ ᱚᱸᱰᱮ ᱫᱚ ᱯᱩᱨᱟᱹ ᱞᱮᱠᱟ ᱛᱮᱜᱮ ᱡᱤᱨᱟᱹᱣ ᱵᱚᱱ ᱧᱟᱢᱟ᱾ ᱚᱸᱰᱮ ᱫᱚ ᱚᱱᱮ ᱚᱱᱟ ᱨᱮᱭᱟᱜ ᱜᱮ ᱩᱢᱩᱞ ᱛᱮᱫ ᱱᱚᱰᱮ ᱫᱚ ᱮᱢᱚᱜ ᱠᱟᱱᱟ᱾ ᱡᱟᱣ ᱦᱟᱯᱛᱟ ᱚᱱᱟᱛᱮ ᱱᱚᱣᱟ ᱡᱤᱨᱟᱹᱜ ᱢᱟᱦᱟ ᱫᱚ ᱢᱤᱫᱴᱮᱱ ᱥᱮᱨᱢᱟ ᱨᱮᱭᱟᱜ ᱢᱤᱫᱴᱮᱱ ᱠᱷᱟᱹᱴᱤ ᱟᱨ ᱥᱟᱹᱨᱤ ᱡᱤᱨᱟᱹᱣ ᱨᱮᱭᱟᱜ ᱢᱤᱫᱴᱮᱱ ᱩᱢᱩᱞᱮ ᱮᱢᱟᱵᱚᱱ ᱠᱟᱱᱟ, ᱥᱮ ᱫᱤᱥᱟᱹ ᱦᱚᱪᱚᱭᱮᱫ ᱵᱚᱱᱟ ᱡᱮ ᱢᱤᱫᱴᱮᱱ ᱱᱚᱣᱟ ᱠᱷᱚᱱ ᱥᱚᱨᱚᱥ ᱪᱮᱫ ᱢᱮᱱᱟᱜᱼᱟ? ᱡᱤᱨᱟᱹᱣ ᱢᱮᱱᱟᱜᱼᱟ ᱥᱮᱨᱢᱟ ᱨᱮ᱾ ᱚᱸᱰᱮ ᱫᱚ ᱟᱵᱚᱣᱟᱜ ᱚᱱᱟ ᱠᱟᱹᱢᱤ, ᱱᱚᱰᱮ ᱫᱷᱟᱹᱨᱛᱤ ᱵᱚᱱ ᱠᱟᱹᱢᱤᱭᱮᱫ ᱞᱮᱠᱟ, ᱚᱱᱟ ᱞᱟᱸᱜᱟ ᱠᱷᱚᱡ ᱡᱤᱨᱟᱹᱣ, ᱚᱱᱟ ᱫᱚ ᱵᱟᱝ, ᱥᱮ ᱟᱱᱫᱮᱥ ᱟᱞᱮ ᱠᱷᱚᱱ, ᱥᱮ ᱦᱟᱨᱠᱮᱛ ᱥᱟᱥᱮᱛ ᱟᱨ ᱮᱢᱟᱱ ᱛᱮᱭᱟᱜ, ᱚᱸᱰᱮ ᱫᱚ ᱥᱟᱱᱟᱢᱟᱜ ᱠᱷᱚᱱ ᱡᱤᱨᱟᱹᱣ ᱵᱚᱱ ᱧᱟᱢ ᱩᱛᱟᱹᱨᱟ᱾ ᱚᱸᱰᱮ ᱫᱚ ᱜᱩᱡᱩᱜ ᱜᱩᱨᱩᱜ ᱦᱚᱸ ᱵᱟᱝ ᱛᱟᱦᱮᱱᱟ, ᱞᱟᱸᱜᱟ ᱞᱚᱨᱟᱜ ᱵᱟᱝ ᱛᱟᱦᱮᱱᱟ, ᱡᱟᱦᱟᱱ ᱚᱱᱠᱟ ᱵᱟᱹᱲᱤᱡ ᱯᱚᱱᱛᱷᱟ ᱜᱮ ᱵᱟᱝ ᱛᱟᱦᱮᱱᱟ ᱚᱸᱰᱮ ᱫᱚ᱾ ᱟᱫᱚ ᱚᱱᱮ ᱚᱱᱟ ᱥᱟᱹᱨᱤ ᱩᱛᱟᱹᱨᱟᱜ ᱚᱠᱟᱴᱟᱜ ᱡᱤᱨᱟᱹᱣ, ᱚᱱᱟ ᱨᱮᱭᱟᱜ ᱱᱚᱢᱩᱱᱟ ᱱᱚᱰᱮ ᱫᱚ ᱪᱮᱠᱟ ᱵᱚᱱ ᱠᱟᱱᱟᱭ? ᱦᱟᱯᱛᱟ ᱯᱤᱪᱷᱟᱹ ᱩᱫᱩᱜ ᱟᱵᱚᱱ ᱠᱟᱱᱟ, ᱫᱤᱥᱟᱹ ᱦᱚᱪᱚᱭᱮᱫ ᱵᱚᱱᱟᱭ, ᱟᱴᱠᱟᱨ ᱦᱚᱪᱚᱭᱮᱫ ᱵᱚᱱ ᱠᱟᱱᱟᱭ᱾ ᱱᱚᱣᱟ ᱫᱷᱟᱹᱨᱛᱤ, ᱱᱚᱣᱟ ᱠᱟᱹᱭ ᱫᱷᱟᱹᱨᱛᱤ ᱨᱮ ᱛᱟᱦᱮᱸ ᱠᱟᱛᱮ ᱮᱭᱟᱭ ᱢᱟᱦᱟ ᱵᱚᱱ ᱡᱤᱨᱟᱹᱜ ᱠᱟᱱ ᱠᱷᱟᱡ, ᱢᱤᱫ ᱡᱷᱟᱞᱟᱠ ᱥᱮ ᱢᱤᱫ ᱦᱤᱸᱥ ᱚᱱᱟ ᱥᱮᱨᱢᱟ ᱨᱮᱭᱟᱜ ᱡᱤᱨᱟᱹᱣ ᱵᱚᱱ ᱟᱴᱠᱟᱨ ᱫᱟᱲᱮᱭᱟᱜ ᱠᱟᱱᱟ᱾ ᱛᱚᱵᱮ ᱵᱚᱱ ᱦᱩᱫᱤᱥ ᱠᱮᱭᱟ, ᱚᱱᱟ ᱡᱤᱨᱟᱹᱣ ᱫᱚ ᱟᱨᱦᱚᱸ ᱛᱤᱱᱟᱹᱜ ᱜᱮ ᱥᱚᱨᱚᱥᱟ᱾ ᱟᱫᱚ ᱱᱚᱰᱮ ᱱᱟᱥᱮᱭᱟᱜ ᱯᱟᱲᱦᱟᱣ ᱤᱧ ᱢᱮᱱᱮᱫ ᱠᱟᱱ, ᱱᱚᱰᱮ ᱤᱵᱨᱤ ᱠᱚ 4 ᱨᱮᱭᱟᱜ ᱢᱮᱱᱮᱫ ᱠᱟᱱᱟᱭ, ᱚᱱᱟᱛᱮ ᱩᱱᱤᱭᱟᱜ ᱡᱤᱨᱟᱹᱣ ᱨᱮ ᱵᱚᱞᱚᱜ ᱨᱮᱭᱟᱜ ᱜᱚᱜ ᱟᱜ ᱱᱤᱛ ᱦᱚᱸ ᱢᱮᱱᱟᱜ ᱜᱮᱛᱮ, ᱫᱮᱵᱚᱱ ᱵᱚᱛᱚᱨᱚᱜ ᱢᱟ, ᱡᱮᱢᱚᱱ ᱟᱯᱮ ᱢᱩᱫᱽ ᱨᱮ ᱡᱟᱦᱟᱸᱭ ᱯᱟᱸᱫᱚᱞᱚᱜ ᱞᱮᱠᱟ ᱟᱞᱚᱭ ᱵᱩᱡᱷᱟᱹᱣ᱾ ᱮᱱᱛᱮ ᱟᱵᱚ ᱦᱚᱸ ᱵᱷᱟᱹᱜᱤ ᱥᱚᱢᱵᱟᱫ ᱡᱟᱹᱦᱤᱨ ᱟᱠᱟᱫ ᱵᱚᱱᱟ ᱩᱱᱠᱩ ᱞᱮᱠᱟᱜᱮ, ᱢᱮᱱᱠᱷᱟᱱ ᱟᱸᱡᱚᱢᱟᱜ ᱠᱟᱛᱷᱟ ᱫᱚ ᱩᱱᱠᱩ ᱞᱟᱹᱜᱤᱫ ᱯᱚᱨᱦᱚᱱᱟᱜ ᱵᱟᱝ ᱦᱩᱭ ᱞᱮᱱᱟ, ᱟᱸᱡᱚᱢ ᱠᱮᱫ ᱦᱚᱲ ᱠᱚᱣᱟᱜ ᱯᱟᱹᱛᱭᱟᱹᱣ ᱛᱩᱞᱩᱡ ᱚᱱᱟ ᱵᱟᱝ ᱯᱟᱱᱛᱮ ᱞᱮᱱᱛᱮ᱾ ᱛᱮᱦᱮᱧ ᱦᱚᱸ ᱟᱵᱚ ᱫᱚᱵᱚᱱ ᱟᱸᱡᱚᱢᱮᱫ ᱠᱟᱱᱟ, ᱯᱟᱲᱦᱟᱜ ᱠᱟᱱᱟ ᱵᱚᱱ, ᱵᱟᱰᱟᱭᱮᱫ ᱠᱟᱱᱟ ᱵᱚᱱ, ᱢᱮᱱᱠᱷᱟᱱ ᱠᱩᱠᱞᱤ ᱫᱚ ᱠᱟᱱᱟ ᱱᱚᱣᱟ, ᱪᱮᱫ ᱚᱱᱟ ᱞᱮᱠᱟ ᱵᱚᱱ ᱪᱟᱞᱟᱜ ᱠᱟᱱᱟ? ᱚᱱᱟ ᱞᱮᱠᱟ ᱵᱚᱱ ᱛᱟᱲᱟᱢᱮᱫ ᱠᱟᱱᱟ? ᱪᱮᱫ ᱚᱱᱟ ᱟᱵᱚᱣᱟᱜ ᱡᱤᱭᱚᱱ ᱵᱚᱱ ᱵᱮᱣᱦᱟᱨᱮᱫ ᱠᱟᱱᱟ? ᱟᱨ ᱵᱟᱠᱷᱟᱡ ᱵᱚᱱ ᱟᱸᱡᱚᱢᱮᱫ ᱠᱟᱱᱟ, ᱵᱟᱵᱚᱱ ᱯᱟᱹᱛᱭᱟᱹᱜ ᱠᱟᱱᱟ, ᱵᱟᱵᱚᱱ ᱚᱱᱠᱟᱭᱮᱫ ᱠᱟᱱᱟ, ᱛᱚᱵᱮ ᱫᱚ ᱟᱵᱚ ᱦᱚᱸ ᱚᱱᱟ ᱥᱟᱹᱨᱤ ᱡᱤᱨᱟᱹᱣ ᱠᱷᱚᱱ ᱵᱚᱱ ᱯᱟᱱᱫᱩᱞᱚᱜᱼᱟ᱾ ᱢᱮᱱᱫᱟᱭ, ᱮᱱᱛᱮ ᱟᱵᱚ ᱯᱟᱹᱛᱭᱟᱹᱣᱮᱱ ᱠᱚᱫᱚ ᱚᱱᱟ ᱡᱤᱨᱟᱹᱣ ᱨᱮᱵᱚᱱ ᱵᱚᱞᱚᱜ ᱠᱟᱱᱟ, ᱩᱱᱤᱭᱮ ᱢᱮᱱ ᱟᱠᱟᱫ ᱞᱮᱠᱟ, ᱤᱧᱟᱹᱜ ᱮᱫᱨᱮ ᱛᱮᱧ ᱠᱤᱨᱭᱟᱹᱭᱮᱱ ᱞᱮᱠᱟ, ᱩᱱᱠᱩ ᱫᱚ ᱤᱧᱟᱹᱜ ᱡᱤᱨᱟᱹᱣ ᱨᱮ ᱵᱟᱝ ᱜᱮᱠᱚ ᱵᱚᱞᱚ ᱧᱟᱢ ᱡᱚᱝᱟ᱾ ᱚᱠᱚᱭ ᱠᱚ ᱵᱮᱵᱟᱛᱟᱣᱮᱫ, ᱚᱠᱚᱭ ᱫᱚ ᱟᱠᱚᱣᱟᱜ ᱢᱮᱱ ᱡᱚᱝ ᱢᱚᱱᱮ ᱥᱟᱱᱟ ᱞᱮᱠᱟ ᱠᱚ ᱪᱟᱞᱟᱜ ᱠᱟᱱᱟ, ᱩᱱᱠᱩ ᱫᱚ ᱠᱷᱟᱹᱴᱤ ᱜᱮ ᱚᱱᱟ ᱤᱥᱥᱚᱨᱟᱜ ᱡᱤᱨᱟᱹᱣ ᱨᱮᱫᱚ ᱵᱟᱠᱚ ᱵᱚᱞᱚ ᱫᱟᱲᱮᱭᱟᱜᱼᱟ᱾ ᱢᱮᱱᱮᱫ ᱠᱟᱱᱟ ᱱᱚᱰᱮ, ᱠᱟᱹᱢᱤ ᱠᱚᱫᱚ ᱫᱷᱟᱹᱨᱛᱤ ᱨᱮᱦᱮᱫ ᱠᱷᱚᱱ ᱥᱟᱹᱛ ᱟᱠᱟᱱ ᱛᱟᱦᱮᱸ ᱠᱟᱱ ᱨᱮᱦᱚᱸ, ᱮᱱᱛᱮ ᱢᱤᱫ ᱡᱟᱭᱜᱟ ᱨᱮ ᱪᱚᱝ ᱮᱭᱟᱭ ᱢᱟᱦᱟ ᱦᱤᱞᱳᱜ ᱨᱮᱭᱟᱜ ᱱᱚᱝᱠᱟ ᱢᱮᱱ ᱟᱠᱟᱫ, ᱟᱨ ᱤᱥᱥᱚᱨ ᱫᱚ ᱮᱭᱟᱭ ᱢᱟᱦᱟ ᱦᱤᱞᱳᱜ ᱨᱮ ᱡᱤᱨᱟᱹᱣ ᱮᱱᱟ ᱟᱡ ᱥᱟᱱᱟᱢ ᱠᱟᱹᱢᱤ ᱠᱷᱚᱱ᱾ ᱟᱨ ᱱᱚᱣᱟ ᱴᱷᱟᱹᱭ ᱨᱮ ᱦᱚᱸᱭ ᱢᱮᱱᱮᱫ ᱠᱟᱱᱟ, ᱩᱱᱠᱩ ᱫᱚ ᱤᱧᱟᱹᱜ ᱡᱤᱨᱟᱹᱣ ᱨᱮ ᱵᱟᱝ ᱜᱮᱠᱚ ᱵᱚᱞᱚ ᱧᱟᱢ ᱡᱚᱝᱟ᱾ ᱡᱩᱫᱤ ᱟᱵᱚ ᱚᱱᱟ ᱵᱟᱰᱟᱭ ᱠᱟᱛᱮ ᱩᱱᱤᱭᱟᱜ ᱠᱟᱛᱷᱟ ᱞᱮᱠᱟ ᱵᱟᱵᱚᱱ ᱪᱟᱞᱟᱜ ᱠᱷᱟᱱ, ᱮᱸᱰᱮᱠᱷᱟᱱ ᱟᱵᱚ ᱫᱚ ᱚᱱᱟ ᱡᱤᱨᱟᱹᱣ ᱫᱚ ᱵᱟᱵᱚᱱ ᱧᱟᱢ ᱫᱟᱲᱮᱭᱟᱜᱼᱟ᱾ ᱚᱱᱮ ᱠᱷᱟᱹᱴᱤ ᱟᱨ ᱥᱚᱨᱚᱥ ᱡᱤᱨᱟᱹᱣ ᱚᱠᱟᱴᱟᱜ ᱵᱚᱱ ᱢᱮᱱᱮᱫ ᱠᱟᱱ, ᱚᱱᱟ ᱫᱚ ᱵᱟᱵᱚᱱ ᱧᱟᱢ ᱫᱟᱲᱮᱭᱟᱜᱼᱟ᱾ ᱟᱫᱚᱭ ᱢᱮᱱᱫᱟ ᱱᱚᱝᱠᱟ, ᱟᱫᱚ ᱚᱱᱟ ᱜᱚᱜ ᱟᱜ ᱢᱮᱱᱟᱜ ᱜᱮᱛᱮ ᱵᱟᱝᱢᱟ ᱟᱫᱚᱢ ᱟᱫᱚᱢ ᱠᱚ ᱚᱱᱟ ᱨᱮᱠᱚ ᱵᱚᱞᱚᱜᱼᱟ, ᱟᱨ ᱚᱠᱚᱭ ᱠᱚ ᱴᱷᱮᱱ ᱯᱟᱹᱦᱤᱞ ᱛᱮ ᱵᱷᱟᱹᱜᱤ ᱥᱚᱢᱵᱟᱫ ᱡᱟᱹᱦᱤᱨ ᱞᱮᱱ, ᱩᱱᱠᱩ ᱫᱚ ᱵᱮᱵᱟᱛᱟᱣ ᱤᱭᱟᱹᱛᱮ ᱵᱟᱠᱚ ᱵᱚᱞᱚ ᱞᱮᱱᱛᱮ ᱟᱨᱦᱚᱸ ᱢᱤᱫᱴᱮᱡ ᱫᱤᱱᱮ ᱱᱮᱰᱟᱭᱮᱫᱟ᱾ ᱛᱮᱦᱮᱧ ᱚᱱᱮ ᱫᱟᱣᱩᱫ ᱦᱚᱛᱮᱛᱮ ᱟᱹᱰᱤ ᱫᱤᱱ ᱛᱟᱭᱚᱢ ᱛᱮ ᱢᱮᱱᱮᱫ ᱨᱚᱲ ᱢᱟᱲᱟᱝ ᱟᱠᱟᱫ ᱞᱮᱠᱟ, ᱛᱮᱦᱮᱧ ᱩᱱᱤ ᱟᱲᱟᱝ ᱯᱮ ᱟᱸᱡᱚᱢ ᱞᱮᱠᱷᱟᱱ ᱚᱱᱛᱚᱨ ᱫᱚ ᱟᱞᱚᱯᱮ ᱠᱮᱴᱮᱡ ᱛᱟᱯᱮᱭᱟ᱾ ᱢᱟᱱᱚᱛᱟᱱ ᱠᱚ, ᱛᱮᱦᱮᱧ ᱯᱟᱥᱮᱡ ᱵᱚᱱ ᱦᱩᱫᱤᱥ ᱠᱮᱭᱟ, ᱵᱚᱞᱮ ᱟᱵᱚ ᱫᱚ ᱚᱠᱟ ᱴᱷᱮᱡ ᱢᱚᱱᱮ ᱚᱱᱛᱚᱨ ᱵᱚᱱ ᱠᱮᱴᱮᱡᱮᱫ ᱠᱟᱱᱟ? ᱡᱟᱣ ᱦᱟᱯᱛᱟ ᱵᱚᱱ ᱪᱮᱫ ᱮᱫ ᱠᱟᱱᱟ, ᱡᱟᱣ ᱜᱮᱵᱚᱱ ᱟᱸᱡᱚᱢᱮᱫ ᱠᱟᱱᱟ, ᱥᱚᱥᱛᱚ ᱵᱚᱱ ᱯᱟᱲᱦᱟᱜ ᱠᱟᱱᱟ, ᱮᱱᱦᱚᱸ ᱚᱠᱟ ᱴᱷᱮᱡ ᱟᱵᱚ ᱫᱚ ᱢᱚᱱᱮ ᱵᱚᱱ ᱠᱮᱴᱮᱡᱮᱫ ᱠᱟᱱᱟ? ᱱᱚᱣᱟ ᱟᱵᱚ ᱞᱟᱹᱜᱤᱫ ᱢᱤᱫᱴᱮᱡ ᱪᱮᱦᱟᱣᱱᱟ, ᱚᱱᱮ ᱭᱟᱫ ᱟᱭᱟᱛ ᱨᱮᱵᱚᱱ ᱟᱸᱡᱚᱢ ᱠᱮᱫ ᱞᱮᱠᱟ, ᱢᱤᱫᱴᱮᱡ ᱪᱮᱦᱟᱣᱱᱟ ᱟᱵᱚ ᱞᱟᱹᱜᱤᱫ, ᱱᱟᱢᱩᱱᱟ ᱠᱟᱱᱟ ᱱᱚᱣᱟ ᱫᱚ᱾ ᱚᱱᱮ ᱦᱩᱭᱮᱱ ᱚᱱᱟ ᱚᱠᱛᱮ ᱨᱮ, ᱚᱱᱟ ᱠᱚᱫᱚ ᱟᱵᱚ ᱵᱚᱱ ᱧᱮᱞ ᱛᱮᱦᱮᱧ, ᱟᱨ ᱚᱠᱟ ᱴᱷᱮᱡ ᱟᱵᱚ ᱵᱚᱱ ᱪᱤᱠᱟᱹᱜ ᱠᱟᱱᱟ ᱵᱚᱱ, ᱦᱮᱸ, ᱚᱠᱟ ᱴᱷᱮᱡ ᱵᱚᱱ ᱵᱷᱩᱞᱮᱫ ᱠᱟᱱᱟ, ᱚᱠᱟ ᱴᱷᱮᱡ ᱵᱚᱱ ᱵᱮᱵᱟᱛᱟᱣᱮᱫ ᱠᱟᱱᱟ, ᱚᱱᱟ ᱠᱷᱚᱡ ᱵᱚᱱ ᱥᱟᱦᱟᱲᱚᱜ ᱢᱟ᱾ ᱢᱮᱱᱫᱟᱭ ᱱᱚᱰᱮ ᱱᱚᱝᱠᱟ ᱞᱮᱠᱟ, ᱮᱱᱛᱮ ᱡᱳᱥᱣᱟ ᱩᱱᱠᱩ ᱡᱤᱨᱟᱹᱣ ᱦᱚᱪᱚ ᱞᱮᱠᱚ ᱠᱷᱟᱱ ᱦᱩᱱᱟᱹᱝ ᱤᱥᱥᱚᱨ ᱫᱚ ᱚᱱᱟ ᱠᱚ ᱛᱟᱭᱚᱢ ᱢᱤᱫᱴᱮᱡ ᱮᱴᱟᱜ ᱫᱤᱱ ᱨᱮᱭᱟᱜ ᱦᱚᱸᱭ ᱨᱚᱲ ᱞᱮᱭᱟ᱾ ᱮᱸᱰᱮᱠᱷᱟᱱ ᱤᱥᱥᱚᱨ ᱨᱮᱱ ᱦᱚᱲ ᱠᱚ ᱞᱟᱹᱜᱤᱫ ᱢᱤᱫᱴᱮᱡ ᱡᱤᱨᱟᱹᱜ ᱢᱟᱦᱟ ᱨᱮᱭᱟᱜ ᱡᱤᱨᱟᱹᱣ ᱫᱚ ᱢᱮᱱᱟᱜ ᱦᱟᱛᱟᱲ ᱜᱮᱭᱟ᱾ ᱮᱱᱛᱮ ᱩᱱᱤᱭᱟᱜ ᱡᱤᱨᱟᱹᱣ ᱨᱮ ᱵᱚᱞᱚ ᱟᱠᱟᱱᱤᱡ ᱫᱚ ᱟᱡᱟᱜ ᱠᱟᱹᱢᱤ ᱠᱚ ᱠᱷᱚᱱᱮ ᱡᱤᱨᱟᱹᱜ ᱠᱟᱱᱟ, ᱪᱮᱫ ᱞᱮᱠᱟ ᱤᱥᱥᱚᱨ ᱦᱚᱸ ᱟᱡᱟᱜ ᱠᱷᱚᱱᱮ ᱪᱤᱠᱟᱹᱭᱮᱱ? ᱡᱤᱨᱟᱹᱣᱮᱱ᱾ ᱟᱫᱚ ᱚᱱᱟ ᱡᱤᱨᱟᱹᱣ ᱨᱮ ᱵᱚᱞᱚᱜ ᱞᱟᱹᱜᱤᱫ ᱫᱮ ᱵᱚ ᱠᱩᱨᱩᱢᱩᱴᱩᱭ, ᱡᱮᱢᱚᱱ ᱵᱮᱵᱟᱛᱟᱣ ᱠᱚ ᱨᱮᱭᱟᱜ ᱤᱱᱟᱹ ᱱᱟᱢᱩᱱᱟ ᱞᱮᱠᱟ ᱚᱠᱚᱭ ᱦᱚᱸ ᱟᱞᱚᱭ ᱧᱩᱨᱩᱜ᱾ ᱧᱮᱞ ᱫᱟᱵᱚᱱ, ᱚᱱᱟ ᱤᱭᱟᱹᱛᱮ ᱵᱚᱱ ᱪᱮᱪᱮᱫ ᱠᱟᱱ, ᱥᱟᱹᱨᱤᱜᱮ ᱚᱱᱟ ᱪᱟᱞᱟᱣ ᱯᱟᱨᱚᱢᱮᱱ ᱚᱠᱛᱮ ᱨᱮᱭᱟᱜ ᱜᱷᱚᱴᱚᱱᱟ ᱠᱚᱵᱚᱱ ᱧᱮᱞᱮᱫ ᱠᱟᱱ ᱥᱚᱥᱛᱚ ᱨᱮ, ᱟᱵᱚ ᱞᱟᱹᱜᱤᱫ ᱢᱤᱫᱴᱮᱱ ᱢᱟᱨᱟᱝ ᱥᱤᱠᱷᱟᱹᱣᱱᱟ ᱠᱟᱱᱟ᱾ ᱯᱟᱹᱦᱤᱞ ᱠᱚᱨᱤᱱᱛᱷᱤ 10 ᱨᱮᱭᱟᱜ 11 ᱨᱮᱵᱚᱱ ᱧᱮᱞᱮᱫ ᱠᱟᱱ ᱞᱮᱠᱟ ᱢᱤᱫᱴᱮᱱ ᱪᱮᱦᱟᱣᱱᱟ ᱢᱮᱱᱛᱮ ᱟᱵᱚ ᱫᱚ ᱱᱚᱣᱟ ᱫᱚ ᱡᱟᱜᱽᱣᱟᱨᱮᱫ ᱵᱚᱱᱟᱭ, ᱮᱵᱷᱮᱱᱮᱫ ᱵᱚᱱᱟᱭ ᱡᱮ ᱚᱱᱟ ᱠᱚᱫᱚ ᱟᱞᱚᱵᱚᱱ ᱚᱱᱠᱟᱭ ᱢᱟ᱾ ᱤᱥᱥᱚᱨ ᱠᱚ ᱵᱮᱵᱟᱛᱟᱣ ᱞᱮᱫᱮ, ᱚᱱᱟ ᱛᱮᱠᱚ ᱜᱩᱨ ᱮᱱ ᱩᱱᱠᱩ ᱫᱚ᱾ ᱚᱱᱮ ᱠᱚ ᱞᱚᱴ ᱜᱷᱚᱴᱤ ᱠᱮᱫ, ᱚᱱᱮ ᱵᱚᱸᱜᱟ ᱥᱮᱵᱟ, ᱠᱟᱨᱟᱡ ᱠᱩᱨᱩᱡ, ᱚᱱᱟ ᱠᱚᱫᱚ ᱵᱚᱱ ᱪᱤᱠᱟᱹ ᱠᱟᱜᱼᱟ ᱵᱚᱱ? ᱚᱱᱟ ᱠᱷᱚᱡ ᱵᱚᱱ ᱥᱟᱦᱟᱲᱚᱜᱼᱟ ᱟᱵᱚ ᱫᱚ᱾ ᱟᱨ ᱤᱥᱚᱨᱟᱜ ᱦᱩᱠᱩᱢ ᱞᱮᱠᱟ ᱵᱚᱱ ᱪᱟᱞᱟᱜᱼᱟ᱾ ᱟᱨ ᱚᱱᱠᱟ ᱞᱮᱠᱟᱛᱮ ᱠᱷᱟᱹᱴᱤ ᱡᱤᱨᱟᱹᱣ ᱫᱚᱵᱚᱱ ᱧᱟᱢᱟ᱾ ᱚᱱᱮ ᱢᱤᱫᱴᱮᱱ ᱱᱚᱢᱩᱱᱟ ᱞᱮᱠᱟ ᱱᱚᱰᱮ ᱮᱢ ᱠᱟᱱ, ᱟᱵᱚ ᱫᱚ ᱚᱱᱟ ᱥᱚᱨᱚᱥ ᱡᱤᱨᱟᱹᱣ ᱧᱟᱢ ᱞᱟᱹᱜᱤᱫ ᱞᱟᱦᱟ ᱛᱮᱵᱚᱱ ᱛᱟᱲᱟᱢ ᱫᱟᱲᱮᱭᱟᱜᱼᱟ᱾ ᱟᱹᱰᱤ ᱢᱚᱡᱽ, ᱚᱱᱮ ᱢᱚᱝᱜᱚᱞ ᱵᱟᱨ ᱦᱤᱞᱳᱜ ᱯᱟᱴ ᱵᱚᱱ ᱪᱮᱫ ᱠᱮᱫ᱾ ᱫᱮᱞᱟ ᱵᱚᱱ ᱠᱩᱨᱩᱢᱩᱴᱩᱭ ᱡᱮᱢᱚᱱ ᱡᱤᱥᱩ ᱨᱮ ᱵᱚᱱ ᱡᱤᱨᱟᱹᱣ᱾ ᱟᱫᱚ ᱫᱮᱞᱟ ᱵᱚᱱ ᱞᱟᱦᱟ ᱥᱮᱭᱟᱜ ᱯᱟᱴ ᱨᱮ, ᱵᱩᱫᱷᱵᱟᱨ ᱦᱤᱞᱳᱜ ᱯᱟᱴ ᱛᱮ, ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, "ᱚᱱᱛᱚᱨ ᱟᱞᱚ ᱯᱮ ᱠᱮᱴᱮᱡ ᱛᱟᱯᱮᱭᱟ᱾" ᱟᱫᱚ ᱱᱚᱰᱮ ᱢᱟᱦᱟᱥᱚᱭ ᱨᱩᱵᱤᱱ ᱪᱮᱫ ᱟᱵᱚᱱᱟ ᱱᱚᱣᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ, ᱟᱨ ᱥᱟᱹᱨᱤᱜᱮ ᱛᱮᱦᱮᱧᱟᱜ ᱯᱟᱴ ᱦᱚᱸᱭ ᱢᱮᱛᱟ ᱵᱚᱱ ᱠᱟᱱᱟ ᱠᱤ ᱚᱱᱛᱚᱨ ᱟᱞᱚ ᱯᱮ ᱠᱮᱴᱮᱡ ᱛᱟᱯᱮᱭᱟ᱾ ᱮᱵᱨᱤ ᱨᱮᱭᱟᱜ 4 ᱨᱮᱭᱟᱜ ᱠᱷᱚᱱ ᱜᱮ ᱪᱮᱫ ᱞᱮᱠᱟ ᱤᱥᱚᱨ ᱨᱮᱜᱮ ᱡᱩᱫᱤ ᱵᱮ ᱵᱟᱛᱟᱣ ᱞᱮᱫᱮ ᱠᱷᱟᱡ, ᱥᱮ ᱤᱥᱚᱨᱟᱜ ᱦᱩᱠᱩᱢ ᱵᱟᱝ ᱵᱟᱛᱟᱣ ᱞᱮᱠᱷᱟᱡ, ᱥᱮ ᱠᱟᱨᱟᱡ ᱠᱩᱨᱩᱡ ᱞᱮᱠᱷᱟᱡ, ᱥᱮ ᱟᱹᱨᱤᱪᱟᱹᱞᱤ ᱠᱚ ᱦᱚᱛᱮᱛᱮ ᱤᱥᱚᱨ ᱠᱷᱚᱱ ᱥᱟᱺᱜᱤᱧ ᱞᱮᱱᱠᱷᱟᱱ, ᱩᱱᱤᱭᱟᱜ ᱥᱟᱹᱨᱤ ᱡᱤᱨᱟᱹᱣ ᱨᱮ ᱚᱦᱚ ᱜᱮᱵᱚᱱ ᱡᱤᱨᱟᱹᱣ ᱵᱚᱱ ᱧᱟᱢ ᱫᱟᱲᱮ ᱠᱮᱭᱟ᱾ ᱟᱨ ᱚᱱᱠᱟ ᱜᱮ ᱥᱟᱹᱨᱤ ᱜᱮ ᱱᱚᱰᱮ ᱥᱮᱨᱮᱧ ᱠᱚ ᱨᱮᱭᱟᱜ 95 ᱨᱮᱭᱟᱜ ᱵᱚᱱ ᱯᱟᱲᱦᱟᱣ ᱞᱮᱠᱷᱟᱱ 8 ᱠᱷᱚᱱ 11, ᱚᱸᱰᱮ ᱦᱚᱸ ᱚᱱᱟᱜᱮ ᱢᱮᱱᱮᱫ ᱠᱟᱱᱟ ᱠᱤ ᱟᱯᱮ ᱫᱚ ᱪᱤᱠᱟ, ᱟᱯᱮᱭᱟᱜ ᱚᱱᱛᱚᱨ ᱟᱞᱚᱯᱮ ᱠᱮᱴᱮᱡ ᱛᱟᱯᱮᱭᱟ᱾ ᱮᱱᱛᱮ ᱚᱸᱰᱮ ᱦᱚᱸᱭ ᱢᱮᱱᱮᱫ ᱠᱟᱱᱟ ᱠᱤ ᱥᱟᱹᱨᱤ ᱜᱮ ᱪᱮᱫ ᱞᱮᱠᱟ ᱢᱟᱨᱮ ᱥᱚᱢᱚᱭ ᱨᱮ ᱥᱮ ᱵᱚᱱ ᱧᱮᱞ ᱫᱟᱲᱮᱭᱟᱜ ᱠᱟᱱᱟ ᱢᱟᱨᱮ ᱱᱤᱭᱚᱢ ᱨᱮ ᱪᱮᱫ ᱞᱮᱠᱟ ᱤᱥᱥᱚᱨ ᱟᱡ ᱨᱮᱱ ᱤᱥᱨᱟᱭᱮᱞᱤ ᱜᱤᱫᱽᱨᱟᱹ ᱠᱚ ᱢᱚᱡᱽ ᱞᱮᱠᱟᱛᱮ ᱩᱱᱠᱩ ᱫᱚ ᱥᱩᱛᱩᱜ ᱠᱟᱛᱮ ᱩᱱᱠᱩ ᱫᱚ ᱚᱱᱟ ᱡᱤᱨᱟᱹᱣ ᱮ ᱮᱢ ᱠᱷᱚᱡᱚᱜ ᱠᱟᱱ ᱛᱟᱦᱮᱱᱟ, ᱚᱱᱟ ᱚᱠᱟᱭ ᱠᱤᱨᱭᱟᱹᱣ ᱠᱟᱜ ᱛᱟᱦᱮᱱ ᱩᱱᱠᱩ ᱥᱟᱞᱟᱜ ᱚᱱᱟ ᱫᱤᱥᱚᱢ ᱮᱢ ᱨᱮᱭᱟᱜ ᱥᱮ ᱚᱱᱟ ᱱᱟᱜᱽᱨᱟᱦᱟ ᱮᱢ ᱨᱮᱭᱟᱜ᱾ ᱢᱮᱱᱠᱷᱟᱱ ᱩᱱᱠᱩ ᱫᱚᱠᱚ ᱪᱤᱠᱟᱹᱜ ᱠᱟᱱᱟ, ᱚᱱᱟ ᱠᱷᱚᱡ ᱠᱚ ᱯᱟᱹᱥᱩᱲᱚᱜ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱠᱤ ᱩᱱᱠᱩ ᱵᱟᱝ ᱥᱮᱱ ᱠᱟᱛᱮ ᱰᱟᱦᱟᱨ ᱨᱮᱜᱮ ᱠᱚ ᱪᱟᱵᱟᱜ ᱠᱟᱱᱟ ᱠᱚ᱾ ᱟᱨ ᱚᱱᱟ ᱵᱚᱫᱚᱞ ᱛᱮ ᱩᱱᱠᱩ ᱨᱮᱱ ᱜᱤᱫᱟᱹᱨ ᱠᱚ ᱥᱮ ᱩᱱᱠᱩ ᱱᱟᱣᱟ ᱢᱤᱫᱴᱮᱱ ᱵᱚᱝᱥ ᱠᱚ ᱡᱮ ᱠᱚ ᱦᱩᱭᱩᱜ ᱠᱟᱱ ᱛᱟᱭᱚᱢ ᱫᱟᱨᱟᱢ ᱨᱮᱱ, ᱩᱱᱠᱩ ᱠᱚ ᱪᱤᱠᱟᱹᱜ ᱠᱟᱱᱟ, ᱚᱸᱰᱮ ᱠᱚ ᱟᱹᱭᱫᱟᱹᱨᱤᱜ ᱠᱟᱱᱟ᱾ ᱟᱨ ᱱᱚᱰᱮ ᱜᱮ ᱥᱟᱹᱨᱤ ᱜᱮ ᱢᱮᱱᱮᱫ ᱠᱟᱱᱟ ᱠᱤ ᱡᱩᱫᱤ ᱟᱵᱚ ᱦᱚᱸ ᱥᱮ ᱩᱱᱠᱩᱣᱟᱜ ᱡᱤᱭᱚᱱ ᱛᱮᱵᱚᱱ ᱧᱮᱞ ᱞᱮᱠᱷᱟᱡ, ᱡᱮᱥᱮ ᱱᱚᱢᱩᱱᱟ ᱵᱤᱥᱚᱭ ᱛᱮᱵᱚᱱ ᱪᱮᱫ ᱮᱫ ᱠᱟᱱᱟ ᱠᱤ ᱩᱱᱠᱩ ᱠᱚ ᱪᱤᱠᱟᱹᱭᱱᱟ, ᱠᱟᱨᱟᱡ ᱠᱩᱨᱩᱡ ᱮᱱᱟ ᱠᱚ, ᱩᱱᱠᱩ ᱤᱥᱥᱚᱨᱟᱜ ᱠᱚ ᱵᱮᱵᱟᱛᱟᱣ ᱞᱮᱫ ᱛᱮ ᱟᱨ ᱩᱱᱠᱩ ᱵᱟᱹᱲᱤᱡ ᱪᱚᱞᱚᱱ ᱠᱚ ᱟᱯᱱᱟᱨ ᱠᱮᱫ ᱛᱮ ᱩᱱᱠᱩ ᱫᱚ ᱵᱚᱱ ᱧᱮᱞ ᱫᱟᱲᱮᱭᱟᱜ ᱠᱟᱱᱟ ᱠᱤ ᱩᱱᱠᱩ ᱫᱚᱠᱚ ᱪᱤᱠᱟᱹᱜ ᱠᱟᱱᱟ ᱠᱚ, ᱚᱱᱟ ᱟᱠᱚᱣᱟᱜ ᱡᱤᱭᱚᱱ ᱡᱮ ᱤᱥᱥᱚᱨ ᱨᱮ ᱡᱤᱢᱟᱹ ᱡᱟᱹᱨᱩᱲ ᱡᱤᱭᱚᱱ ᱩᱱᱠᱩ ᱠᱚ ᱪᱤᱠᱟᱹᱜ ᱠᱟᱱᱟ, ᱚᱱᱮ ᱵᱚᱱ ᱧᱮᱞ ᱫᱟᱲᱮᱭᱟᱜ ᱠᱟᱱᱟ 40 ᱵᱚᱪᱷᱚᱨ ᱩᱱᱠᱩ ᱫᱚᱠᱚ ᱪᱤᱠᱟᱹᱜ ᱠᱟᱱᱟ, ᱠᱚ ᱫᱟᱬᱟ ᱛᱮᱠᱚ ᱟᱣᱟ ᱴᱟᱯᱟᱜ ᱠᱟᱱᱟ ᱠᱚ᱾ ᱟᱨ ᱚᱱᱠᱟ ᱦᱚᱛᱮ ᱛᱮ ᱩᱱᱠᱩ ᱫᱚᱠᱚ ᱪᱤᱠᱟᱹᱜ ᱠᱟᱱᱟ, ᱟᱠᱚᱣᱟᱜ ᱵᱮᱵᱩᱡᱽ ᱠᱟᱨᱚᱱ ᱛᱮ ᱚᱱᱟ ᱡᱮ ᱚᱠᱟᱭ ᱠᱤᱨᱭᱟᱹᱣ ᱠᱟᱜ ᱛᱟᱦᱮᱱ ᱤᱥᱥᱚᱨ ᱵᱟᱵᱟ ᱟᱡᱨᱮᱱ ᱦᱚᱲ ᱠᱚ ᱥᱟᱶᱛᱮ ᱠᱤ ᱚᱱᱟᱭ ᱮᱢᱟᱣ ᱠᱚ, ᱚᱱᱟ ᱦᱚᱸ ᱵᱟᱠᱚ ᱪᱤᱠᱟ ᱫᱟᱲᱮᱭᱟᱜ ᱠᱟᱱᱟ, ᱚᱸᱰᱮ ᱦᱚᱸ ᱵᱟᱠᱚ ᱥᱮᱴᱮᱨ ᱫᱟᱲᱮᱭᱟᱜ ᱠᱟᱱᱟ᱾ ᱥᱟᱶ ᱥᱟᱶᱛᱮ ᱩᱱᱠᱩ ᱡᱮ ᱡᱤᱨᱟᱹᱣ ᱚᱠᱟᱴᱟᱜ ᱮᱢ ᱠᱷᱚᱡᱚᱜ ᱠᱟᱱ ᱛᱟᱦᱮᱸ, ᱚᱱᱮ ᱵᱚᱱ ᱟᱸᱡᱚᱢ ᱠᱮᱫ ᱠᱷᱟᱹᱞᱤ ᱡᱤᱨᱟᱹᱜ ᱢᱟᱦᱟ ᱫᱤᱱ ᱜᱮ ᱡᱤᱨᱟᱹᱣᱟᱜ ᱫᱤᱱ ᱫᱚ ᱵᱟᱝ, ᱵᱤᱪᱠᱚᱢ ᱤᱥᱥᱚᱨ ᱫᱚ ᱟᱨᱦᱚᱸ ᱟᱭᱢᱟ ᱞᱮᱠᱟᱱᱟᱜ ᱡᱤᱨᱟᱹᱣ ᱛᱮ ᱤᱥᱥᱚᱨ ᱟᱵᱚᱭ ᱡᱤᱨᱟᱹᱣ ᱮ ᱮᱢ ᱠᱷᱚᱡᱚᱜ ᱠᱟᱱᱟ᱾ ᱟᱨ ᱩᱱ ᱥᱚᱢᱚᱭ ᱩᱱᱠᱩᱭ ᱮᱢ ᱠᱷᱚᱡᱽ ᱠᱟᱱ ᱛᱟᱦᱮᱱ ᱜᱮᱭᱟ᱾ ᱟᱨ ᱚᱱᱮ ᱩᱱᱠᱩ ᱫᱚ ᱪᱤᱠᱟ ᱟᱠᱚ ᱠᱟᱱ ᱛᱟᱦᱮᱱᱟ, ᱚᱱᱟ ᱫᱤᱥᱚᱢ ᱥᱮ ᱠᱟᱱᱟᱱ ᱫᱤᱥᱚᱢ ᱵᱚᱱ ᱵᱮᱱᱟᱣ ᱠᱟᱱ, ᱚᱸᱰᱮ ᱪᱤᱠᱟ ᱦᱚᱪᱚ ᱠᱷᱚᱡᱚᱜ ᱠᱟᱱ ᱛᱟᱦᱮᱱᱟ ᱩᱱᱠᱩ ᱫᱚ, ᱡᱮᱢᱚᱱ ᱚᱸᱰᱮ ᱡᱟᱭᱡᱩᱜᱽ ᱠᱚ ᱛᱟᱦᱮᱱ ᱟᱨ ᱥᱩᱞᱩᱠ ᱛᱮᱠᱚ ᱡᱤᱭᱚᱱ ᱠᱚ ᱠᱷᱮᱢᱟᱣ᱾ ᱟᱨ ᱚᱱᱮ ᱚᱱᱠᱟ ᱜᱮ ᱟᱵᱚ ᱵᱚᱱ ᱧᱮᱞ ᱫᱟᱲᱮᱭᱟᱜ ᱠᱟᱱᱟ, ᱩᱱ ᱥᱚᱢᱚᱭ ᱦᱚᱸ ᱦᱚᱨ ᱰᱟᱦᱟᱨ ᱨᱮ ᱟᱭᱢᱟ ᱞᱮᱠᱟᱱ ᱩᱱᱠᱩ ᱫᱚᱠᱚ ᱤᱥᱥᱚᱨ ᱵᱤᱨᱳᱫᱷ ᱨᱮᱠᱚ ᱪᱤᱠᱟᱹᱭᱮᱫ ᱠᱟᱱᱟ ᱠᱚ, ᱩᱱᱠᱩ ᱫᱚᱠᱚ ᱦᱩᱠᱩᱢ ᱞᱮᱠᱟ ᱵᱟᱠᱚ ᱪᱟᱞᱟᱣ ᱞᱮᱱᱛᱮ, ᱚᱱᱮ ᱯᱨᱚᱛᱷᱚᱢ ᱠᱚᱵᱚᱱ ᱪᱮᱫ ᱟᱹᱜᱩᱭᱮᱫ ᱠᱟᱱᱟ ᱠᱤ ᱪᱮᱫ ᱞᱮᱠᱟ ᱟᱹᱨᱤᱪᱟᱹᱞᱤ ᱟᱨ ᱫᱟᱲᱮ ᱥᱮ ᱢᱚᱥᱮ ᱨᱮ ᱵᱟᱯᱛᱤᱥᱢᱟ ᱠᱚ ᱦᱟᱛᱟᱣ ᱠᱮᱫ ᱨᱮᱦᱚᱸ ᱮᱱᱦᱚᱸ ᱠᱚ ᱠᱟᱨᱟᱡ ᱠᱩᱨᱤᱡᱚᱜ ᱠᱟᱱᱟ᱾ ᱟᱨ ᱵᱚᱱ ᱧᱮᱞ ᱟᱹᱜᱩ ᱠᱮᱫᱟ ᱟᱹᱰᱤ ᱢᱚᱡᱽ ᱠᱤ ᱪᱮᱫ ᱞᱮᱠᱟ ᱤᱥᱥᱚᱨ ᱚᱱᱮ ᱚᱱᱟ ᱜᱮ ᱢᱮᱱᱮᱫ ᱛᱟᱦᱮᱱᱟ, ᱚᱱᱛᱚᱨ ᱟᱞᱚᱯᱮ ᱠᱮᱴᱮᱡ ᱛᱟᱯᱮᱭᱟ᱾ ᱥᱚᱢᱚᱭ ᱨᱮ ᱟᱵᱚ ᱵᱚᱱ ᱪᱤᱠᱟᱹᱜ ᱠᱟᱱᱟ, ᱟᱵᱚ ᱱᱤᱡᱮ ᱛᱮᱵᱚᱱ ᱦᱩᱫᱤᱥ ᱜᱮᱭᱟ ᱠᱤ ᱪᱮᱫ ᱚᱱᱟ ᱤᱧ ᱫᱚ ᱡᱚᱛᱚᱣᱟᱜ ᱜᱤᱧ ᱪᱤᱠᱟ ᱫᱟᱲᱮᱭᱟᱜᱼᱟ, ᱟᱨ ᱤᱥᱥᱚᱨ ᱵᱚᱱ ᱪᱤᱠᱟᱹᱭᱮᱫᱮᱭᱟ, ᱩᱱᱤ ᱫᱚ ᱟᱵᱚ ᱠᱷᱚᱱ ᱵᱚᱱ ᱯᱷᱟᱨᱟᱠ ᱫᱮ ᱠᱟᱱᱟ᱾ ᱟᱨ ᱚᱱᱮ ᱚᱱᱠᱟ ᱩᱱ ᱥᱚᱢᱚᱭ ᱦᱚᱸ ᱤᱥᱨᱟᱭᱮᱞ ᱢᱚᱫᱽᱫᱷᱮ ᱨᱮ ᱦᱩᱭ ᱞᱮᱱᱟ᱾ ᱟᱨ ᱱᱚᱣᱟ ᱫᱚ ᱢᱮᱱᱮᱫ ᱠᱟᱱᱟ, ᱯᱟᱣᱩᱞ ᱱᱚᱰᱮ ᱢᱮᱱᱮᱫ ᱠᱟᱱᱟ, ᱛᱤᱦᱤᱧ ᱠᱟᱱ ᱜᱮᱭᱟ ᱥᱚᱢᱚᱭ ᱡᱮ ᱟᱢ ᱪᱤᱠᱟᱹᱭ ᱢᱮ, ᱢᱟ ᱟᱢᱟᱜ ᱚᱱᱛᱚᱨ ᱫᱚ ᱡᱤᱥᱩ ᱤᱥᱥᱚᱨ ᱮᱢᱟᱭ ᱢᱮ ᱟᱨ ᱟᱞᱚᱢ ᱠᱮᱴᱮᱡ ᱛᱟᱢᱟ᱾ ᱮᱱᱛᱮ ᱱᱚᱣᱟ ᱠᱟᱱ ᱜᱮᱭᱟ ᱥᱚᱢᱚᱭ, ᱱᱤᱛ ᱜᱮ ᱨᱚᱲ ᱨᱩᱣᱟᱹᱲᱟᱭ ᱢᱮ ᱤᱥᱥᱚᱨ, ᱡᱮᱢᱚᱱ ᱤᱥᱥᱚᱨᱮ ᱪᱤᱠᱟ ᱢᱮ, ᱟᱢᱮ ᱚᱱᱟ ᱡᱤᱨᱟᱹᱣ ᱚᱠᱟᱭ ᱮᱢ ᱠᱷᱚᱡᱽ ᱠᱟᱱ ᱚᱱᱟᱭ ᱮᱢᱟᱣᱟᱢ᱾ ᱟᱨ ᱥᱟᱹᱨᱤᱜᱮ ᱱᱚᱰᱮ ᱢᱮᱱᱮᱫ ᱠᱟᱱ ᱞᱮᱠᱟ ᱠᱤ ᱟᱵᱚ ᱠᱚᱫᱚ ᱢᱤᱢᱤᱫ ᱛᱟᱲᱟᱢ ᱨᱮ ᱢᱤᱢᱤᱫ ᱵᱷᱩᱞᱮᱫ ᱠᱟᱱᱟ ᱵᱚᱱ ᱟᱨ ᱵᱚᱱ ᱧᱩᱨ ᱜᱚᱫᱚᱜ ᱠᱟᱱᱟ, ᱮᱱᱦᱚᱸ ᱚᱠᱟ ᱥᱟᱹᱨᱤ ᱡᱤᱨᱟᱹᱣ ᱤᱥᱥᱚᱨᱮ ᱮᱢ ᱠᱷᱚᱡᱽ ᱠᱟᱱ, ᱡᱩᱫᱤ ᱟᱵᱚ ᱵᱚᱱ ᱤᱥᱥᱚᱨ ᱴᱷᱮᱱ ᱵᱚᱱ ᱦᱮᱡ ᱞᱮᱱ ᱠᱷᱟᱡ ᱟᱵᱚᱣᱟᱜ ᱥᱟᱹᱨᱤ ᱢᱚᱱ ᱤᱫᱤ ᱠᱟᱛᱮ, ᱥᱮ ᱟᱵᱚ ᱵᱚᱱ ᱪᱤᱠᱟᱹᱭᱟ, ᱚᱱᱟ ᱚᱱᱛᱚᱨ ᱫᱚ ᱡᱮᱢᱚᱱ ᱵᱟᱵᱚᱱ ᱠᱮᱴᱮᱡ ᱫᱚᱦᱚᱭ ᱞᱮᱠᱷᱟᱡ, ᱛᱚᱵᱮ ᱟᱱᱟᱜ ᱠᱷᱟᱡ ᱜᱮ ᱩᱱᱤ ᱫᱚ ᱟᱵᱚ ᱪᱤᱠᱟ ᱵᱚᱱᱟ, ᱢᱮᱱᱮᱫ ᱠᱟᱱᱟᱭ, ᱚᱱᱮ ᱡᱟᱭᱡᱩᱜᱽ ᱵᱟᱧᱪᱟᱣ ᱨᱮᱭᱟᱜ ᱢᱤᱫᱴᱮᱡ ᱫᱟᱱᱮ ᱮᱢᱟᱵᱚᱱ ᱠᱟᱱᱟ᱾ ᱟᱨ ᱤᱥᱥᱚᱨ ᱫᱚ ᱟᱵᱚ ᱚᱱᱟ ᱫᱟᱱᱮ ᱱᱤᱛ ᱦᱚᱸᱭ ᱮᱢ ᱠᱷᱚᱡᱽ ᱠᱟᱱᱟ᱾ ᱟᱨ ᱟᱵᱚ ᱫᱚ ᱱᱚᱣᱟ ᱠᱟᱱ ᱜᱮ ᱛᱟᱵᱚᱱᱟ ᱠᱤ ᱱᱤᱛ ᱦᱚᱸ ᱤᱥᱥᱚᱨ ᱡᱮᱢᱚᱱᱟᱜ ᱩᱱᱤᱭᱟᱜ ᱦᱚᱦᱚ ᱵᱚᱱ ᱟᱸᱡᱚᱢ ᱛᱟᱭ᱾ ᱟᱨ ᱩᱱᱤ ᱫᱚ ᱦᱚᱦᱚ ᱵᱚᱱ ᱠᱟᱱᱟ ᱱᱟᱵᱤ ᱠᱚ ᱦᱚᱛᱮ ᱛᱮ, ᱟᱡ ᱨᱮᱱ ᱦᱚᱲ ᱠᱚ ᱩᱱᱠᱩ ᱫᱚᱭ ᱪᱤᱠᱟᱹ ᱠᱚ ᱠᱟᱱᱟ, ᱵᱩᱡᱷᱟᱹᱣ ᱠᱟᱱᱟ᱾ ᱟᱨ ᱢᱚᱥᱮ ᱵᱚᱱ ᱧᱮᱞ ᱠᱟᱱᱟ, ᱩᱱᱟᱹᱜ ᱢᱟᱹᱦᱤᱨᱟᱱ ᱦᱚᱲ, ᱩᱱᱟᱹᱜ ᱜᱟᱫᱮᱞ ᱜᱟᱫᱮᱞ ᱦᱚᱲ ᱩᱱᱠᱩᱭ ᱪᱤᱠᱟᱹ ᱤᱫᱤ ᱠᱮᱫ ᱠᱚᱣᱟ, ᱩᱱᱠᱩᱭ ᱢᱚᱡᱽ ᱜᱮ ᱟᱹᱭᱩᱨ ᱤᱫᱤᱭᱮᱫ ᱠᱚ ᱠᱟᱱᱟ ᱟᱨ ᱩᱱᱠᱩᱭ ᱵᱩᱡᱷᱟᱹᱣ ᱠᱚ ᱠᱟᱱᱟ᱾ ᱟᱨ ᱟᱭᱢᱟ ᱞᱮᱠᱟᱱ ᱵᱚᱱ ᱧᱮᱞ ᱫᱟᱲᱮᱭᱟᱜ ᱠᱟᱱᱟ, ᱟᱭᱢᱟ ᱞᱮᱠᱟᱛᱮ ᱩᱱᱠᱩ ᱫᱚᱠᱚ ᱪᱤᱠᱟᱹᱭᱮᱱᱟ, ᱵᱮᱵᱩᱡᱽ ᱠᱟᱨᱚᱱ ᱛᱮ ᱚᱱᱟ ᱡᱤᱨᱟᱹᱣ ᱠᱚ ᱯᱟᱹᱥᱩᱲ ᱮᱱᱟ᱾ ᱛᱚ ᱫᱮᱞᱟ ᱟᱵᱚ ᱵᱚᱱ ᱪᱤᱠᱟᱹᱭᱟ, ᱱᱤᱭᱟᱹ ᱥᱚᱢᱚᱭ ᱠᱟᱱ ᱛᱟᱵᱚᱱᱟ ᱟᱵᱚᱣᱟᱜ ᱦᱚᱸ᱾ ᱱᱤᱛ ᱜᱮ ᱢᱮᱱᱮᱫ ᱠᱟᱱ ᱯᱟᱣᱞᱩᱥ, ᱚᱱᱮ ᱢᱮᱱᱮᱫ ᱠᱟᱱ ᱞᱮᱠᱟ ᱯᱟᱣᱩᱞ, ᱠᱤ ᱱᱤᱛ ᱜᱮ ᱥᱚᱢᱚᱭ ᱢᱮᱱᱟᱜ ᱛᱟᱵᱚᱱᱟ, ᱫᱮᱵᱚᱱ ᱩᱱᱤᱭᱟᱜ ᱵᱚᱱ ᱨᱚᱲ ᱵᱚᱱ ᱟᱸᱡᱚᱢ, ᱟᱨ ᱡᱮᱢᱚᱱ ᱩᱱᱤ ᱟᱵᱚ ᱥᱩᱞᱩᱠ ᱡᱤᱭᱚᱱ ᱨᱮᱭᱟᱜ ᱡᱤᱨᱟᱹᱣᱮ ᱮᱢᱟ ᱵᱚᱱ, ᱟᱨ ᱚᱠᱟ ᱩᱱᱤ ᱟᱵᱚ ᱥᱟᱞᱟᱜ ᱠᱤᱨᱭᱟᱹᱣ ᱟᱠᱟᱫ ᱥᱮᱨᱢᱟ ᱫᱤᱥᱚᱢ ᱤᱫᱤ ᱨᱮᱭᱟᱜ ᱚᱱᱮ ᱥᱩᱞᱩᱠ ᱫᱤᱥᱚᱢ, ᱡᱮ ᱚᱸᱰᱮ ᱡᱤᱨᱟᱹᱣ ᱮᱢ ᱠᱷᱚᱡᱽ ᱠᱟᱱ, ᱚᱱᱟ ᱠᱷᱚᱡ ᱡᱮᱢᱚᱱ ᱵᱟᱵᱚᱱ ᱯᱟᱹᱥᱩᱲᱚᱜ ᱢᱟ᱾ ᱟᱹᱰᱤ ᱢᱚᱡᱽ ᱵᱚᱱ ᱪᱮᱫ ᱠᱮᱫᱟ᱾ ᱥᱟᱹᱨᱤᱜᱮ ᱢᱚᱱᱮ ᱚᱱᱛᱚᱨ ᱠᱮᱴᱮᱡ ᱟᱞᱚᱵᱚᱱ ᱠᱮᱴᱮᱡ ᱢᱟ᱾ ᱡᱮᱞᱮᱠᱟ ᱤᱥᱨᱟᱭᱮᱞᱤ ᱠᱚᱣᱟᱜ ᱡᱤᱭᱚᱱ ᱵᱚᱱ ᱧᱮᱞᱮᱫ ᱠᱟᱱ, ᱤᱥᱚᱨ ᱫᱚ ᱱᱮᱦᱚᱨᱚᱜ ᱠᱟᱱᱟᱭ, ᱟᱭᱟᱜ ᱠᱟᱛᱷᱟᱭ ᱥᱚᱫᱚᱨᱮᱫ ᱠᱟᱱᱟ ᱟᱵᱚ ᱴᱷᱮᱱ ᱦᱚᱸ, ᱡᱮᱢᱚᱱ ᱟᱵᱚᱣᱟᱜ ᱢᱚᱱᱮ ᱚᱱᱛᱚᱨ ᱟᱞᱚᱵᱚᱱ ᱠᱮᱴᱮᱡ ᱢᱟ, ᱦᱮᱸ ᱥᱮ ᱵᱟᱝ? ᱟᱨ ᱡᱟᱹᱨᱩᱲ ᱠᱟᱱ ᱜᱮᱭᱟ, ᱮᱱᱛᱮ ᱤᱥᱚᱨ ᱫᱚ ᱱᱮᱦᱚᱨᱚᱜ ᱠᱟᱱᱟᱭ ᱵᱚᱱ ᱢᱮᱱ ᱠᱮᱭᱟ ᱢᱤᱫ ᱞᱮᱠᱟᱛᱮ᱾ ᱩᱱᱤ ᱫᱚᱭ ᱠᱷᱚᱡᱚᱜ ᱠᱟᱱᱟ ᱡᱮ ᱟᱵᱚ ᱫᱚ ᱩᱱᱤᱭᱟᱜ ᱵᱚᱱ ᱵᱟᱛᱟᱣ, ᱟᱨ ᱚᱱᱠᱟ ᱠᱟᱛᱮ ᱚᱱᱟ ᱚᱠᱟᱴᱟᱜ ᱡᱤᱨᱟᱹᱣ ᱩᱱᱤ ᱮᱢᱚᱜ ᱮ ᱢᱮᱱᱮᱫ ᱠᱟᱱ, ᱚᱱᱟ ᱵᱚᱱ ᱧᱟᱢ ᱫᱟᱲᱮᱭᱟᱜ᱾ ᱩᱱᱤᱭᱟᱜ ᱡᱤᱨᱟᱹᱣ ᱫᱚ ᱡᱚᱛᱚ ᱠᱷᱚᱱ ᱥᱚᱨᱚᱥ ᱡᱤᱨᱟᱹᱣ ᱠᱟᱱᱟ᱾ ᱥᱤᱨᱡᱚᱱ ᱨᱮᱵᱚᱱ ᱧᱮᱞ ᱞᱮᱠᱷᱟᱱ ᱤᱥᱚᱨ ᱫᱚ ᱠᱟᱹᱢᱤ ᱥᱟᱹᱛ ᱠᱟᱛᱮ ᱮ ᱡᱤᱨᱟᱹᱣ ᱮᱱᱟ ᱮᱭᱟᱭ ᱢᱟᱦᱟ ᱨᱮ᱾ ᱱᱚᱣᱟ ᱜᱮ ᱥᱚᱫᱚᱨ ᱠᱮᱫᱟ ᱵᱚᱞᱮ ᱥᱟᱱᱟᱢ ᱠᱟᱹᱢᱤ ᱫᱚᱭ ᱥᱟᱹᱛ ᱠᱮᱫᱟ, ᱟᱨ ᱱᱤᱛᱚᱜ ᱟᱡ ᱮ ᱡᱤᱨᱟᱹᱜ ᱠᱟᱱᱟ᱾ ᱚᱱᱠᱟ ᱞᱮᱠᱟᱜᱮ ᱟᱵᱚᱣᱟᱜ ᱱᱚᱣᱟ ᱫᱷᱟᱹᱨᱛᱤ ᱴᱩᱰᱟᱹᱝ ᱨᱮᱭᱟᱜ ᱛᱤᱱᱟᱹᱜ ᱟᱵᱚᱣᱟᱜ ᱟᱸᱫᱮ ᱥᱟᱞᱮ ᱫᱷᱟᱹᱨᱛᱤ ᱨᱮᱭᱟᱜ ᱪᱤᱱᱛᱟᱹ ᱵᱷᱟᱵᱽᱱᱟ ᱠᱚ ᱢᱮᱱᱟᱜ, ᱚᱱᱟ ᱠᱷᱚᱱ ᱮ ᱪᱤᱠᱟᱹᱭ ᱥᱟᱦᱟᱲᱮᱫ ᱵᱚᱱᱟᱭ ᱟᱨ ᱢᱤᱫᱴᱮᱱ ᱥᱩᱞᱩᱠ ᱥᱮ ᱡᱤᱨᱟᱹᱣ ᱟᱡ ᱮ ᱮᱢᱟᱵᱚᱱ ᱠᱟᱱᱟ᱾ ᱠᱷᱟᱡᱩᱜ ᱟᱵᱚ ᱫᱚ ᱩᱱᱤᱭᱟᱜ ᱵᱚᱱ ᱵᱟᱛᱟᱣ᱾ ᱦᱚᱸᱜᱼᱚ ᱱᱚᱣᱟ ᱵᱟᱛᱟᱣ ᱫᱚ ᱟᱹᱰᱤ ᱢᱟᱨᱟᱝ ᱠᱟᱛᱷᱟ ᱠᱟᱱᱟ᱾ ᱤᱥᱚᱨᱟᱜ ᱵᱚᱱ ᱵᱟᱛᱟᱣᱮᱫ ᱠᱟᱱ ᱠᱷᱟᱡ ᱟᱵᱚ ᱫᱚ ᱩᱱᱤᱭᱟᱜ ᱢᱚᱱᱮ ᱥᱟᱱᱟ ᱞᱮᱠᱟ ᱵᱚᱱ ᱪᱟᱞᱟᱜ ᱠᱟᱱᱟ᱾ ᱟᱨ ᱱᱚᱣᱟ ᱵᱟᱛᱟᱣ ᱫᱚ ᱱᱩᱱᱟᱹᱜ ᱢᱟᱨᱟᱝᱟ ᱡᱮ ᱛᱤᱱ ᱨᱮᱵᱚᱱ ᱵᱟᱛᱟᱣ ᱠᱷᱟᱡ ᱟᱵᱚ ᱫᱚ ᱚᱱᱟ ᱡᱤᱨᱟᱹᱣ ᱵᱚᱱ ᱧᱟᱢᱮᱫ ᱠᱟᱱᱟ, ᱟᱨ ᱵᱟᱵᱚᱱ ᱵᱟᱛᱟᱣᱮᱫ ᱠᱟᱱ ᱠᱷᱟᱡ ᱫᱚ ᱪᱤᱠᱟᱹᱜ ᱠᱟᱱᱟ ᱵᱚᱱ? ᱟᱵᱚ ᱵᱚᱱ ᱥᱟᱺᱜᱤᱧᱚᱜ ᱠᱟᱱᱟ, ᱚᱱᱟ ᱨᱮᱭᱟᱜ ᱥᱟᱹᱡᱟᱹᱭ ᱵᱚᱱ ᱧᱟᱢᱮᱫ ᱠᱟᱱᱟ᱾ ᱡᱮᱞᱮᱠᱟ ᱮᱦᱚᱵ ᱨᱮᱵᱚᱱ ᱧᱮᱞᱮᱫ ᱠᱟᱱ ᱮᱫᱮᱱ ᱵᱟᱜᱽᱣᱟᱱ ᱨᱮᱜᱮ ᱦᱩᱠᱩᱢ ᱮᱢᱟᱜ ᱠᱤᱱ ᱟᱫᱟᱢ ᱟᱨ ᱦᱟᱣᱟ, ᱟᱨ ᱩᱱᱠᱤᱱ ᱫᱚᱠᱤᱱ ᱵᱮᱵᱟᱛᱟᱣ ᱠᱮᱫ, ᱟᱨ ᱚᱱᱟ ᱤᱭᱟᱹᱛᱮ ᱪᱤᱠᱟᱹᱭᱮᱱᱟ? ᱠᱟᱹᱭ ᱦᱮᱡ ᱮᱱᱟ᱾ ᱠᱟᱹᱭ ᱦᱮᱡ ᱮᱱ ᱨᱮᱭᱟᱜ ᱢᱟᱱᱮ ᱪᱮᱫ ᱦᱩᱭᱱᱟ? ᱜᱩᱡᱩᱜ ᱵᱚᱞᱚᱭᱮᱱᱟ᱾ ᱧᱮᱞ ᱫᱟᱵᱚᱱ, ᱟᱨ ᱚᱱᱮ ᱚᱱᱠᱟ ᱞᱮᱠᱟᱛᱮ ᱵᱟᱛᱟᱣ ᱫᱚ ᱟᱹᱰᱤ ᱡᱟᱹᱨᱩᱲ ᱜᱮᱭᱟ᱾ ᱟᱨ ᱚᱱᱟᱜᱮ ᱢᱮᱱᱮᱫ ᱠᱟᱱ ᱞᱮᱠᱟ ᱱᱚᱰᱮ ᱱᱚᱣᱟ ᱥᱮᱨᱮᱧ ᱠᱚ ᱡᱩᱫᱤ ᱵᱚᱱ ᱧᱮᱞᱮᱫ ᱠᱷᱟᱡ 95 ᱨᱮ ᱱᱚᱰᱮ ᱱᱚᱝᱠᱟᱭ ᱢᱮᱱᱮᱫ ᱠᱟᱱᱟ, 7, ᱮᱱᱛᱮ ᱩᱱᱤ ᱜᱮ ᱟᱵᱚᱨᱮᱱ ᱤᱥᱥᱚᱨ ᱫᱚ᱾ ᱟᱨ ᱟᱵᱚ ᱫᱚ ᱩᱱᱤᱭᱟᱜ ᱟᱹᱛᱤᱧ ᱴᱟᱺᱰᱤ ᱨᱮᱱ ᱦᱚᱲ ᱠᱚ ᱟᱨ ᱩᱱᱤᱭᱟᱜ ᱛᱤ ᱨᱮᱱ ᱵᱷᱤᱰᱤ ᱠᱚᱜᱮ᱾ ᱳᱦ, ᱛᱮᱦᱮᱧ ᱜᱮ ᱩᱱᱤᱭᱟᱜ ᱟᱲᱟᱝ ᱵᱟᱨᱮ ᱟᱸᱡᱚᱢ ᱯᱮ᱾ ᱢᱮᱱᱮᱫ ᱠᱟᱱᱟᱭ, ᱢᱮᱨᱤᱵᱟ ᱴᱷᱮᱱ ᱞᱮᱠᱟ ᱢᱚᱱ ᱟᱞᱚᱯᱮ ᱠᱮᱴᱮᱡ ᱛᱟᱯᱮᱭᱟ᱾ ᱦᱟᱦᱟᱝᱠᱟᱨᱮ ᱢᱟᱥᱟ ᱴᱷᱮᱱ ᱮᱱ ᱦᱤᱞᱳᱜ ᱦᱩᱭ ᱞᱮᱱ ᱞᱮᱠᱟ᱾ ᱚᱱᱮ ᱩᱱᱨᱮ ᱟᱯᱮᱨᱮᱱ ᱦᱟᱯᱲᱟᱢ ᱠᱚ ᱠᱚ ᱵᱤᱰᱟᱹᱣ ᱞᱤᱫᱤᱧ, ᱟᱴᱠᱟᱨ ᱞᱮᱠᱟ ᱠᱤᱫᱤᱧᱟ ᱠᱚ, ᱤᱧᱟᱹᱜ ᱠᱟᱹᱢᱤ ᱠᱚ ᱧᱮᱞ ᱞᱮᱫ ᱛᱤᱧ ᱨᱮᱦᱚᱸ᱾ ᱟᱭᱢᱟ ᱡᱚᱠᱷᱮᱡ ᱫᱚ ᱤᱥᱚᱨ ᱦᱟᱦᱟᱲᱟ ᱠᱟᱹᱢᱤ ᱵᱚᱱ ᱧᱮᱞ ᱨᱮᱦᱚᱸ, ᱮᱱᱦᱚᱸ ᱵᱚᱱ ᱫᱤᱜᱫᱟᱹᱜ ᱵᱚᱱ ᱟᱨ ᱩᱱᱤᱭᱟᱜ ᱟᱨᱦᱚᱸ ᱵᱚᱱ ᱵᱤᱰᱟᱹᱣ ᱟᱴᱠᱟᱨᱮᱭᱟ ᱵᱚᱱ ᱤᱥᱚᱨ ᱫᱚ᱾ ᱢᱮᱱᱠᱷᱟᱱ ᱱᱤᱭᱟᱹ ᱵᱚᱱ ᱵᱟᱰᱟᱭ ᱠᱟᱜ ᱢᱟ, ᱤᱥᱚᱨ ᱫᱚ ᱥᱟᱱᱟᱢ ᱫᱟᱲᱮᱭᱟᱱᱤᱡ ᱠᱟᱱᱟᱭ, ᱥᱤᱨᱡᱟᱹᱣᱤᱡ ᱠᱟᱱᱟᱭ, ᱩᱱᱤ ᱴᱷᱮᱱ ᱫᱚ ᱥᱟᱱᱟᱢᱟᱜ ᱦᱩᱭ ᱫᱟᱲᱮᱭᱟᱜᱼᱟ᱾ ᱚᱱᱟᱛᱮ ᱚᱱᱟ ᱢᱚᱱ ᱫᱚ ᱟᱞᱚᱵᱚᱱ ᱠᱮᱴᱮᱡ᱾ ᱛᱤᱱᱨᱮ ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ, ᱚᱱᱟ ᱦᱩᱰᱤᱧ ᱟᱲᱟᱝ ᱟᱵᱚᱣᱟᱜ ᱞᱩᱛᱩᱨ ᱨᱮ ᱨᱟᱣᱟᱜ ᱠᱟᱱ ᱠᱷᱟᱡ, ᱥᱚᱱᱚᱛ ᱡᱤᱣᱤ ᱚᱱᱮ ᱨᱚᱲᱮᱫ ᱠᱟᱱ ᱟᱵᱚᱣᱟᱜ ᱢᱚᱱ ᱚᱱᱛᱚᱨ ᱨᱮ, ᱫᱮ ᱚᱱᱟ ᱫᱚᱵᱚᱱ ᱦᱮᱛᱟᱣᱟᱜ ᱢᱟ, ᱚᱱᱟ ᱵᱚᱱ ᱟᱸᱡᱚᱢ ᱢᱟ᱾ ᱟᱨ ᱚᱱᱠᱟ ᱞᱮᱠᱟᱛᱮ ᱠᱷᱟᱹᱴᱤ ᱜᱮ ᱟᱵᱚ ᱫᱚ ᱤᱥᱚᱨᱟᱜ ᱚᱠᱟᱴᱟᱜ ᱡᱤᱨᱟᱹᱣ ᱠᱟᱱ, ᱟᱥᱚᱞ ᱡᱤᱨᱟᱹᱣ, ᱥᱚᱨᱚᱥ ᱡᱤᱨᱟᱹᱣ, ᱚᱱᱟᱨᱮ ᱟᱵᱚ ᱫᱚ ᱡᱤᱨᱟᱹᱣ ᱵᱚᱱ ᱧᱟᱢ ᱫᱟᱲᱮᱭᱟᱜᱼᱟ᱾ ᱢᱮᱱᱮᱫ ᱠᱟᱱᱟ ᱱᱚᱰᱮ 40 ᱥᱮᱨᱢᱟ ᱚᱱᱮ ᱤᱥᱨᱟᱭᱮᱞᱤ ᱠᱚᱫᱚ ᱠᱚ ᱫᱟᱬᱟ ᱠᱮᱫ ᱦᱟᱦᱟᱝᱠᱟᱨ ᱨᱮ, ᱟᱭᱢᱟ ᱞᱮᱠᱟᱱᱟᱜ ᱢᱩᱥᱠᱤᱞᱟᱜ ᱠᱚᱛᱮ ᱠᱚ ᱯᱟᱨᱚᱢᱮᱱ, ᱟᱭᱢᱟ ᱠᱚ ᱠᱟᱨᱟᱡ ᱠᱩᱨᱩᱡ ᱮᱱ, ᱟᱭᱢᱟ ᱚᱱᱠᱟ ᱤᱥᱚᱨ ᱵᱤᱨᱩᱫᱷ ᱠᱚ ᱠᱟᱹᱢᱤ ᱠᱮᱫ᱾ ᱢᱮᱱᱠᱷᱟᱱ ᱤᱥᱚᱨ ᱫᱚ ᱱᱮᱦᱚᱨᱚᱜ ᱠᱟᱱᱟᱭ ᱱᱤᱛ ᱦᱚᱸ, ᱫᱮᱞᱟ ᱦᱤᱡᱩᱜ ᱯᱮ ᱤᱧ ᱴᱷᱮᱱ, ᱟᱞᱚᱯᱮ ᱠᱟᱨᱟᱡ ᱠᱩᱨᱩᱡᱚᱜ ᱮ ᱢᱮᱱᱮᱫ ᱠᱟᱱᱟ, ᱵᱟᱛᱟᱣ ᱛᱤᱧ ᱯᱮ ᱟᱨ ᱤᱧ ᱜᱮ ᱚᱱᱟ ᱥᱚᱨᱚᱥ ᱡᱤᱨᱟᱹᱣ ᱫᱚᱧ ᱪᱤᱠᱟ ᱯᱮ ᱮᱢᱟ ᱯᱮᱭᱟᱹᱧ᱾ ᱚᱱᱟᱛᱮ ᱟᱵᱚᱣᱟᱜ ᱩᱱᱤ ᱨᱮ ᱵᱷᱚᱨᱥᱟ ᱟᱨ ᱟᱵᱚ ᱩᱱᱤ ᱵᱟᱛᱟᱣ ᱛᱟᱭ ᱫᱚ ᱟᱹᱰᱤ ᱜᱮ ᱡᱟᱹᱨᱩᱲᱟ᱾ ᱟᱨ ᱡᱩᱫᱤ ᱚᱱᱟ ᱵᱮᱵᱟᱛᱟᱣ ᱵᱚᱱ ᱮᱦᱚᱵ ᱠᱮᱫ, ᱛᱚᱵᱮ ᱫᱚ ᱤᱥᱚᱨ ᱠᱷᱚᱱ ᱵᱚᱱ ᱥᱟᱺᱜᱤᱧᱚᱜ ᱠᱟᱱᱟ, ᱵᱷᱮᱜᱟᱨ ᱩᱛᱟᱹᱨᱚᱜ ᱠᱟᱱᱟ ᱵᱚᱱ, ᱟᱨ ᱜᱩᱡᱩᱜ, ᱚᱱᱟ ᱠᱷᱟᱹᱴᱤ, ᱚᱱᱮ ᱪᱮᱫ ᱢᱮᱱᱟ, ᱡᱟᱡᱩᱜᱽ ᱜᱩᱡᱩᱜ, ᱚᱱᱮ ᱚᱱᱟ ᱫᱚ ᱟᱵᱚᱨᱮ ᱦᱮᱡ ᱯᱟᱲᱟᱜᱼᱟ᱾ ᱟᱨ ᱤᱥᱚᱨ ᱫᱚ ᱵᱟᱭ ᱠᱷᱚᱡᱚᱜ ᱠᱟᱱ ᱚᱱᱟᱨᱮ, ᱟᱵᱚ ᱚᱱᱟᱨᱮ ᱟᱵᱚᱣᱟᱜ ᱦᱤᱸᱥ ᱦᱩᱭᱩᱜ, ᱵᱤᱪᱠᱚᱢ ᱚᱱᱟ ᱡᱟᱭᱡᱩᱜᱽ ᱡᱤᱭᱚᱱ ᱟᱵᱚ ᱨᱮᱫᱚ ᱦᱩᱭᱩᱜ᱾ ᱱᱤᱛᱚᱜ ᱫᱚ ᱞᱩᱠᱷᱤᱵᱟᱨ ᱦᱤᱞᱳᱜ ᱯᱟᱴ ᱵᱚᱱ ᱪᱮᱫᱟ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱥᱮᱨᱢᱟ ᱨᱟᱡᱚᱥᱴᱤ ᱡᱤᱛᱟᱹᱣ᱾ ᱟᱫᱚ ᱱᱤᱛᱚᱜ ᱱᱚᱣᱟ ᱫᱚ ᱵᱤᱧᱡᱩ ᱢᱟᱦᱟᱥᱚᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱤᱫᱤᱭᱮᱫᱟ ᱡᱤᱨᱟᱹᱣ ᱨᱮᱭᱟᱜ ᱵᱟᱵᱚᱛ ᱨᱮ᱾ ᱥᱟᱹᱨᱤᱜᱮ ᱡᱚᱠᱷᱚᱱ ᱟᱵᱚᱨᱮ ᱪᱮᱦᱟᱣᱱᱟ ᱠᱚ ᱦᱤᱡᱩᱜ ᱠᱟᱱᱟ, ᱚᱠᱛᱮ ᱥᱚᱢᱚᱭ ᱨᱮ ᱟᱵᱚᱣᱟᱜ ᱢᱚᱱᱮ ᱫᱚ ᱵᱟᱝ ᱠᱮᱴᱮᱡ ᱛᱟᱵᱚᱱ ᱦᱩᱭᱩᱜᱼᱟ᱾ ᱤᱥᱥᱚᱨᱟᱜ ᱠᱟᱛᱷᱟ ᱟᱸᱡᱚᱢ ᱠᱟᱛᱮ ᱚᱱᱟ ᱞᱮᱠᱟ ᱟᱵᱚ ᱫᱚ ᱵᱟᱛᱟᱣ ᱦᱩᱭᱩᱜ ᱛᱟᱵᱚᱱᱟ ᱟᱨ ᱚᱱᱟ ᱞᱮᱠᱟ ᱪᱟᱞᱟᱜ ᱦᱩᱭᱩᱜ ᱛᱟᱵᱚᱱᱟ᱾ ᱛᱚᱵᱮ ᱦᱮᱸ ᱟᱵᱚ ᱫᱚ ᱚᱱᱟ ᱥᱮᱨᱢᱟ ᱫᱤᱥᱚᱢ ᱚᱠᱟᱴᱟᱜ ᱮᱢ ᱠᱟᱜ ᱵᱚᱱᱟ, ᱚᱱᱟ ᱟᱵᱚ ᱵᱚᱱ ᱡᱤᱛᱟᱹᱣ ᱫᱟᱲᱮᱭᱟᱜᱼᱟ ᱥᱮ ᱟᱹᱭᱫᱟᱹᱨᱤ ᱡᱚᱝ ᱫᱟᱲᱮᱭᱟᱜᱼᱟ ᱵᱚᱱ᱾ ᱤᱵᱨᱤ ᱠᱚᱣᱟᱜ 4 ᱚᱫᱷᱭᱟᱭ ᱨᱮᱵᱚᱱ ᱧᱮᱞ ᱠᱮᱫᱟ, ᱱᱚᱰᱮ ᱡᱤᱨᱟᱹᱜ ᱨᱮᱭᱟᱜ ᱵᱟᱵᱚᱛ ᱨᱮ ᱢᱮᱱ ᱮᱫᱟᱭ᱾ ᱡᱤᱨᱟᱹᱜ ᱨᱮᱭᱟᱜ ᱵᱟᱵᱚᱛ ᱨᱮ ᱟᱵᱚ ᱵᱚᱱ ᱧᱮᱞ ᱮᱫᱟ, ᱚᱱᱟ ᱡᱤᱨᱟᱹᱣ ᱚᱠᱟᱴᱟᱜ ᱫᱚ ᱮᱭᱟᱭ ᱢᱟᱦᱟ ᱡᱤᱨᱟᱹᱣ ᱵᱤᱥᱚᱭ ᱛᱮ ᱱᱚᱰᱮ ᱞᱟᱹᱭ ᱮᱫᱟᱭ᱾ ᱚᱠᱟ ᱫᱚ ᱢᱟᱨᱮ ᱱᱤᱭᱚᱢ ᱠᱚᱨᱮ ᱵᱚᱱ ᱧᱮᱞᱟ ᱥᱮ ᱱᱟᱣᱟ ᱱᱤᱭᱚᱢ ᱡᱤᱦᱩᱫᱤ ᱠᱚᱨᱮ ᱚᱠᱛᱮ ᱵᱚᱱ ᱧᱮᱞᱟ, ᱩᱱᱠᱩ ᱠᱚ ᱟᱹᱰᱤ ᱟᱸᱴ ᱛᱮᱠᱚ ᱚᱱᱟ ᱫᱤᱱ ᱨᱮᱫᱚ ᱩᱱᱠᱩ ᱠᱩᱨᱩᱢᱩᱴᱩ ᱠᱚ ᱟᱠᱚᱣᱟᱜ ᱢᱚᱱᱮ ᱚᱱᱛᱚᱨ ᱛᱮᱠᱚ ᱠᱩᱨᱩᱢᱩᱴᱩᱭᱮᱫᱟ ᱛᱟᱦᱮᱸᱫ, ᱡᱮᱢᱚᱱ ᱚᱱᱟ ᱫᱤᱱ ᱫᱚ ᱥᱚᱱᱚᱛ ᱠᱚ ᱫᱚᱦᱚᱭ᱾ ᱟᱨ ᱚᱱᱟ ᱵᱤᱥᱚᱭ ᱛᱮᱜᱮ ᱛᱤᱦᱤᱧ ᱦᱚᱸ ᱟᱵᱚᱭ ᱢᱮᱛᱟᱵᱚᱱ ᱠᱟᱱᱟᱭ ᱡᱮ ᱚᱱᱟ ᱫᱤᱱ ᱫᱚ, ᱡᱤᱨᱟᱹᱜ ᱢᱟᱦᱟ ᱫᱤᱱ ᱫᱚ ᱱᱤᱛ ᱦᱚᱸ ᱵᱟᱹᱠᱤ ᱜᱮᱭᱟ ᱢᱮᱱᱛᱮ, ᱟᱹᱣᱨᱤ ᱯᱩᱨᱟᱹᱜᱼᱟ ᱱᱤᱛ ᱦᱚᱸ ᱢᱮᱱᱛᱮ ᱟᱵᱚᱭ ᱢᱮᱛᱟᱵᱚᱱ ᱠᱟᱱᱟᱭ᱾ ᱥᱟᱹᱨᱤᱜᱮ ᱵᱟᱭᱵᱮᱞ ᱟᱭᱢᱟ ᱡᱟᱭᱜᱟ ᱨᱮ ᱱᱤᱭᱟᱹ ᱥᱟᱵᱟᱛᱟᱜ ᱵᱤᱥᱚᱭ ᱛᱮ, ᱮᱭᱟᱭ ᱢᱟᱦᱟᱣᱟᱜ ᱵᱤᱥᱚᱭ ᱛᱮ ᱟᱵᱚᱭ ᱢᱮᱛᱟᱵᱚᱱ ᱠᱟᱱᱟᱭ᱾ ᱜᱟᱞᱟᱛᱤ 3 ᱚᱫᱷᱭᱟᱭ ᱨᱮᱦᱚᱸ ᱡᱩᱫᱤ ᱟᱵᱚᱱ ᱯᱟᱲᱦᱟᱜ ᱠᱷᱟᱱ, ᱚᱸᱰᱮ ᱵᱚᱱ ᱧᱟᱢᱟ ᱟᱵᱚ, ᱱᱤᱭᱟᱹ ᱫᱚ ᱚᱠᱟᱴᱟᱜ ᱫᱚ ᱥᱟᱵᱟᱛᱟᱜ ᱫᱤᱱ, ᱱᱤᱭᱟᱹ ᱫᱤᱱ ᱫᱚ ᱤᱥᱥᱚᱨ ᱵᱟᱵᱟᱣᱟᱜ ᱚᱠᱟᱫᱟ ᱦᱤᱡᱩᱜ ᱠᱟᱱ ᱨᱟᱡᱚᱥᱴᱤ ᱨᱮ ᱡᱤᱨᱟᱹᱣ, ᱚᱱᱟ ᱡᱤᱨᱟᱹᱣ ᱞᱟᱹᱜᱤᱫ ᱮ ᱥᱟᱯᱲᱟᱣᱮᱫ ᱵᱚᱱᱟᱭ᱾ ᱟᱫᱚ ᱡᱩᱫᱤ ᱱᱤᱭᱟᱹ ᱥᱟᱵᱟᱛᱟᱜ ᱫᱤᱱ ᱟᱵᱚ ᱡᱩᱫᱤ ᱵᱟᱵᱚᱱ ᱢᱟᱱᱟᱣ ᱮᱫᱟ, ᱱᱤᱭᱟᱹ ᱥᱟᱵᱟᱛᱟᱜ ᱫᱤᱱ ᱡᱩᱫᱤ ᱟᱵᱚ ᱵᱟᱵᱚᱱ ᱢᱟᱱᱟᱣ ᱮᱫᱟ ᱠᱷᱟᱱ, ᱟᱵᱚ ᱫᱚ ᱚᱱᱟ ᱡᱤᱨᱟᱹᱣ ᱨᱮ ᱵᱚᱞᱚᱜ ᱞᱟᱹᱜᱤᱫ ᱟᱵᱚ ᱫᱚ ᱵᱟᱵᱚᱱ ᱥᱟᱯᱲᱟᱣ ᱜᱮᱭᱟ᱾ ᱪᱮᱫᱟᱜ ᱡᱮ ᱚᱱᱟ ᱨᱮᱭᱟᱜ ᱜᱮᱭᱟᱱ ᱜᱮ ᱟᱵᱚ ᱴᱷᱮᱱ ᱫᱚ ᱵᱟᱹᱱᱩᱜᱼᱟ, ᱚᱱᱟ ᱥᱟᱵᱟᱛ ᱨᱮᱭᱟᱜ᱾ ᱟᱞᱚᱵᱚᱱ ᱢᱮᱱ ᱡᱮ ᱚᱱᱟ ᱡᱤᱨᱟᱹᱣ ᱫᱚ ᱡᱤᱥᱩ ᱢᱟᱹᱥᱤᱭᱟᱜ ᱫᱟᱲᱮ ᱥᱟᱢᱟᱝ ᱛᱮᱜᱮ ᱪᱟᱵᱟᱭᱮᱱᱟ, ᱚᱱᱟ ᱡᱤᱨᱟᱹᱣ ᱫᱚ ᱯᱟᱹᱛᱭᱟᱹᱣ ᱛᱮᱜᱮ ᱦᱩᱭᱩᱜᱼᱟ, ᱵᱟᱝ᱾ ᱢᱮᱱᱠᱷᱟᱱ ᱟᱵᱚᱣᱟᱜ ᱫᱤᱱᱟᱹᱢ ᱫᱤᱱ ᱡᱤᱭᱚᱱ ᱨᱮᱦᱚᱸ ᱱᱤᱭᱟᱹ ᱫᱤᱱ ᱫᱚ, ᱱᱤᱭᱟᱹ ᱫᱤᱱ ᱨᱮ ᱟᱵᱚ ᱢᱟᱱᱟᱣ ᱦᱩᱭᱩᱜᱼᱟ᱾ ᱛᱚᱵᱮ ᱦᱮᱸ ᱟᱵᱚ ᱫᱚ ᱵᱚᱱ ᱯᱟᱹᱛᱭᱟᱹᱣ ᱫᱟᱲᱮᱭᱟᱜᱼᱟ ᱡᱮ ᱚᱱᱟ ᱡᱤᱨᱟᱹᱣ ᱨᱮ ᱮᱢᱚᱜ ᱠᱷᱚᱡᱚᱜ ᱠᱟᱱᱟᱭ, ᱚᱱᱟ ᱥᱮᱨᱢᱟ ᱨᱟᱡᱽ ᱨᱮ ᱚᱸᱰᱮ ᱵᱚᱱ ᱧᱟᱢ ᱫᱟᱲᱮᱭᱟᱜᱼᱟ ᱢᱮᱱᱛᱮ᱾ ᱱᱤᱭᱟᱹ ᱟᱭᱢᱟ ᱥᱚᱢᱚᱭ ᱟᱭᱢᱟ ᱦᱚᱲ ᱠᱚ ᱨᱚᱯᱚᱲᱚᱜ ᱜᱮᱭᱟ, ᱢᱮᱱᱫᱚ ᱱᱤᱭᱟᱹ ᱵᱤᱨᱩᱫᱽ ᱨᱮᱠᱚ ᱨᱚᱯᱚᱲᱚᱜ ᱜᱮᱭᱟ, ᱚᱠᱟᱴᱟᱜ ᱫᱚ ᱥᱟᱵᱟᱛ, ᱮᱭᱟᱭ ᱢᱟᱦᱟ ᱥᱟᱵᱟᱛ ᱵᱤᱥᱚᱭ ᱛᱮ᱾ ᱢᱮᱱ ᱜᱮᱭᱟ ᱠᱚ ᱡᱤᱥᱩ ᱢᱟᱹᱥᱤ ᱯᱩᱨᱟᱹᱣ ᱠᱮᱫᱟᱭ, ᱚᱱᱟ ᱫᱚ ᱟᱨ ᱟᱵᱚ ᱫᱚ ᱵᱟᱝ ᱪᱤᱠᱟᱹ ᱦᱩᱭᱩᱜ ᱛᱟᱵᱚᱱᱟ, ᱵᱟᱝ ᱢᱟᱱᱟᱣ ᱦᱩᱭᱩᱜ ᱛᱟᱵᱚᱱᱟ᱾ ᱚᱱᱟ ᱫᱚ ᱟᱵᱚ ᱠᱷᱟᱹᱡᱩᱜ ᱯᱟᱹᱛᱭᱟᱹᱣ ᱛᱮᱜᱮ ᱚᱱᱟ ᱫᱚᱵᱚᱱ ᱯᱩᱨᱟᱹᱣ ᱮᱫᱟ᱾ ᱢᱮᱱᱠᱷᱟᱱ ᱵᱟᱝ, ᱥᱟᱵᱟᱛᱟᱜ ᱫᱤᱱ ᱚᱠᱟᱴᱟᱜ ᱮᱭᱟᱭ ᱢᱟᱦᱟ, ᱚᱱᱟ ᱮᱭᱟᱭ ᱢᱟᱦᱟ ᱫᱤᱱ ᱫᱚ ᱟᱵᱚ ᱢᱟᱱᱟᱣ ᱦᱩᱭᱩᱜ ᱛᱟᱵᱚᱱᱟ᱾ ᱛᱚᱵᱮ ᱦᱮᱸ ᱟᱵᱚᱣᱟᱜ ᱠᱟᱹᱢᱤ ᱠᱚ ᱞᱮᱠᱟᱛᱮ ᱚᱱᱟ ᱫᱚ ᱢᱟᱱᱟᱣ ᱦᱩᱭᱩᱜ ᱛᱟᱵᱚᱱᱟ᱾ ᱢᱮᱱᱫᱟᱭ, ᱟᱵᱚ ᱡᱩᱫᱤ ᱠᱟᱹᱢᱤ ᱠᱚ ᱞᱮᱠᱟᱛᱮ ᱢᱟᱱᱟᱣ ᱵᱚᱱ ᱟᱨ ᱩᱱᱤᱭᱟᱜ ᱨᱮᱵᱚᱱ ᱵᱷᱚᱨᱥᱟᱜ, ᱡᱤᱥᱩ ᱢᱟᱹᱥᱤᱭᱟᱜ ᱫᱟᱲᱮ ᱨᱮᱵᱚᱱ ᱵᱷᱚᱨᱥᱟᱜ, ᱛᱚᱵᱮ ᱦᱮᱸ ᱟᱵᱚ ᱫᱚᱵᱚᱱ ᱟᱹᱭᱫᱟᱹᱨᱤ ᱡᱚᱝᱟ ᱚᱱᱟ ᱫᱤᱥᱚᱢ ᱢᱮᱱᱫᱟᱭ᱾ ᱩᱱᱤᱭᱟᱜ ᱚᱠᱟᱴᱟᱜ ᱫᱟᱭᱟ, ᱩᱱᱤᱭᱟᱜ ᱚᱠᱟᱴᱟᱜ ᱫᱟᱲᱮ, ᱚᱠᱟᱭ ᱥᱟᱢᱟᱝ ᱞᱮᱫᱟᱭ ᱠᱨᱩᱥ ᱨᱮ, ᱚᱱᱟ ᱟᱵᱚ ᱡᱩᱫᱤ ᱵᱚᱱ ᱟᱸᱜᱚᱪ ᱫᱟ ᱠᱷᱟᱱ ᱫᱚ, ᱚᱱᱟ ᱥᱚᱱᱚᱛᱟᱜ ᱫᱤᱱ, ᱚᱠᱟ ᱮᱭᱟᱭ ᱫᱤᱱ, ᱚᱱᱟ ᱫᱤᱱ ᱦᱚᱸ ᱟᱵᱚ ᱫᱚ ᱢᱟᱱᱟᱣ ᱦᱩᱭᱩᱜᱼᱟ᱾ ᱪᱮᱫᱟᱜ ᱡᱮ ᱢᱮᱱᱫᱟᱭ, ᱚᱱᱟ ᱫᱤᱱ ᱨᱮ ᱟᱵᱚ ᱫᱚᱭ ᱥᱚᱱᱚᱛᱮᱫ ᱵᱚᱱᱟᱭ᱾ ᱡᱤᱥᱩ ᱢᱟᱹᱥᱤ ᱟᱵᱚᱭ ᱥᱚᱱᱚᱛᱮᱫ ᱵᱚᱱᱟᱭ᱾ ᱡᱩᱫᱤ ᱟᱵᱚ ᱚᱱᱟ ᱮᱭᱟᱭᱟᱜ ᱫᱤᱱ ᱵᱚᱱ ᱢᱟᱱᱟᱣ ᱫᱟ, ᱢᱮᱱᱫᱟᱭ, ᱚᱱᱟ ᱮᱭᱟᱭᱟᱜ ᱫᱤᱱ ᱦᱤᱞᱳᱜ ᱫᱚ ᱟᱵᱚᱭ ᱥᱚᱱᱚᱛᱮᱫ ᱵᱚᱱᱟᱭ᱾ ᱥᱟᱹᱨᱤᱜᱮ ᱩᱱᱠᱩ ᱜᱮᱠᱚ ᱟᱹᱭᱫᱟᱹᱨᱤ ᱡᱚᱝᱟ ᱚᱱᱟ ᱨᱟᱡᱽ, ᱚᱱᱟ ᱱᱟᱝ ᱨᱟᱦᱟ ᱚᱠᱟᱴᱟᱜ ᱡᱤᱥᱩ ᱢᱟᱹᱥᱤ ᱟᱵᱚᱭ ᱮᱢᱚᱜ ᱠᱷᱚᱡᱚᱜ ᱠᱟᱱ, ᱟᱵᱚ ᱩᱱ ᱨᱮᱵᱚᱱ ᱟᱹᱭᱫᱟᱹᱨᱤ ᱡᱚᱝᱟ, ᱡᱚᱠᱷᱚᱱ ᱟᱵᱚ ᱩᱱᱤᱭᱟᱜ ᱦᱩᱠᱩᱢ ᱛᱟᱵᱮ ᱨᱮᱵᱚᱱ ᱪᱟᱞᱟᱜ ᱟᱨ ᱩᱱᱤᱭᱟᱜ ᱞᱮᱠᱟ ᱟᱹᱨᱤᱪᱟᱹᱞᱤ ᱨᱮᱵᱚᱱ ᱟᱵᱚ ᱵᱚᱱ ᱪᱟᱞᱟᱣ ᱫᱟᱲᱮᱭᱟᱜᱼᱟ᱾ ᱟᱵᱚ ᱡᱩᱫᱤ ᱟᱵᱚᱣᱟᱜ ᱟᱹᱨᱤᱪᱟᱹᱞᱤ ᱨᱮᱵᱚᱱ ᱪᱟᱞᱟᱜ ᱠᱷᱟᱱ, ᱛᱚᱵᱮ ᱠᱷᱟᱱ ᱫᱚ ᱵᱟᱵᱚᱱ ᱵᱚᱞᱚ ᱫᱟᱲᱮᱭᱟᱜᱼᱟ ᱚᱱᱟ ᱱᱟᱝᱨᱟᱦᱟ ᱚᱠᱟᱴᱟᱜ ᱢᱮᱱᱫᱟᱭ ᱟᱯᱮ ᱯᱮ ᱡᱤᱛᱟᱹᱣ ᱡᱚᱝᱟ, ᱩᱱ ᱨᱮᱜᱮ ᱵᱚᱱ ᱡᱤᱛᱟᱹᱣ ᱡᱚᱝ ᱫᱟᱲᱮᱭᱟᱜᱼᱟ ᱱᱤᱭᱟᱹ ᱱᱟᱝᱨᱟᱦᱟ, ᱛᱤᱱᱨᱮ ᱟᱵᱚ ᱫᱚ ᱤᱥᱥᱚᱨᱟᱜ ᱦᱩᱠᱩᱢ ᱞᱮᱠᱟ ᱛᱮᱵᱚᱱ ᱛᱟᱲᱟᱢ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭ, ᱩᱱᱤ ᱥᱚᱢᱚᱭ ᱮᱢᱟᱭ ᱠᱟᱱᱟ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱠᱟᱜᱼᱟ ᱱᱤᱛ ᱫᱷᱟᱹᱵᱤᱡ᱾ ᱟᱨ ᱥᱟᱹᱨᱤᱜᱮ ᱵᱚᱭᱦᱟ ᱵᱤᱧᱡᱩᱭ ᱯᱩᱥᱴᱟᱹᱣᱟᱜ ᱵᱚᱱᱟ ᱞᱤᱠᱷᱚᱞ ᱯᱟᱴ ᱨᱮ ᱚᱱᱟ ᱱᱟᱜᱽᱨᱟᱦᱟ ᱡᱤᱛᱟᱹᱣ, ᱚᱱᱟ ᱥᱚᱱᱚᱛ ᱱᱟᱜᱽᱨᱟᱦᱟ ᱥᱮ ᱥᱮᱨᱢᱟ ᱱᱟᱜᱽᱨᱟᱦᱟ ᱵᱚᱱ ᱢᱮᱱ ᱠᱮ, ᱢᱟᱱᱮ ᱡᱤᱥᱩ ᱢᱟᱹᱥᱤ ᱪᱟᱞᱟᱣ ᱟᱠᱟᱱ ᱛᱮᱭᱟᱨ ᱞᱟᱹᱜᱤᱫ ᱴᱷᱟᱹᱭ᱾ ᱟᱫᱚ ᱚᱠᱟ ᱞᱮᱠᱟᱛᱮ ᱚᱱᱟ ᱫᱚᱵᱚᱱ ᱡᱤᱛᱟᱹᱣ ᱧᱟᱢ ᱠᱮᱭᱟ? ᱱᱚᱣᱟ ᱫᱷᱟᱹᱨᱛᱤ ᱨᱮᱭᱟᱜ ᱢᱤᱢᱤᱫ ᱵᱤᱰᱟᱹᱣ ᱨᱮ ᱡᱩᱫᱤ ᱵᱚᱱ ᱴᱟᱨᱦᱟᱜ ᱠᱟᱱ ᱠᱷᱟᱡ, ᱱᱚᱣᱟ ᱫᱷᱟᱹᱨᱛᱤ ᱨᱮᱭᱟᱜ ᱚᱱᱟ ᱨᱤᱡ ᱨᱚᱝ ᱠᱷᱚᱡ ᱵᱚᱱ ᱩᱰᱩᱠᱚᱜ ᱠᱟᱱ ᱠᱷᱟᱡ, ᱮᱸᱰᱮᱠᱷᱟᱱ ᱠᱷᱟᱹᱴᱤ ᱜᱮ ᱟᱵᱚ ᱫᱚ ᱚᱱᱟ ᱥᱮᱨᱢᱟ ᱱᱟᱜᱽᱨᱟᱦᱟ ᱚᱠᱟᱴᱟᱜ ᱫᱚ ᱟᱵᱚ ᱡᱤᱛᱟᱹᱣ ᱵᱚᱱ ᱢᱮᱱ ᱧᱚᱜᱟ, ᱚᱱᱟ ᱵᱚᱱ ᱡᱤᱛᱟᱹᱜᱼᱟ᱾ ᱱᱚᱰᱮ ᱢᱮᱱᱮᱫ ᱠᱟᱱ ᱞᱮᱠᱟ, ᱡᱤᱥᱩ ᱢᱟᱹᱥᱤ ᱨᱮ ᱡᱤᱨᱟᱹᱣ ᱫᱚ ᱪᱮᱫ ᱞᱮᱠᱟ ᱛᱮᱵᱚᱱ ᱧᱟᱢ ᱠᱮᱭᱟ? ᱢᱤᱫᱴᱮᱱ ᱦᱚᱲ ᱚᱠᱚᱭ ᱫᱚ ᱡᱟᱣᱜᱮ ᱫᱮᱣᱟ ᱥᱮᱣᱟ ᱞᱟᱹᱜᱤᱫ ᱦᱤᱡᱩᱜ ᱠᱟᱱ ᱥᱮ ᱤᱥᱚᱨ ᱦᱩᱠᱩᱢ ᱞᱮᱠᱟᱭ ᱛᱟᱲᱟᱢᱮᱫ ᱠᱟᱱ, ᱢᱮᱱᱠᱷᱟᱱ ᱩᱱᱤᱭᱟᱜ ᱡᱤᱭᱚᱱ ᱨᱮᱜᱮ ᱰᱷᱮᱨ ᱢᱩᱥᱠᱤᱞᱟᱜ ᱫᱚᱵᱚᱱ ᱧᱮᱞᱮᱫ ᱠᱟᱱᱟ᱾ ᱟᱫᱚ ᱪᱮᱫ ᱞᱮᱠᱟᱱᱟᱜ ᱠᱟᱛᱷᱟ ᱵᱚᱱ ᱮᱢᱟᱭ ᱠᱷᱟᱱ ᱩᱱᱤ ᱫᱚ ᱡᱤᱨᱟᱹᱣᱮ ᱟᱴᱠᱟᱨ ᱠᱮᱭᱟ? ᱱᱚᱣᱟ ᱠᱚᱫᱚ ᱡᱚᱛᱚ ᱦᱚᱲᱟᱜ ᱢᱚᱱᱮ ᱨᱮ ᱱᱚᱣᱟ ᱠᱩᱠᱞᱤ ᱫᱚ ᱢᱮᱱᱟᱜᱼᱟ᱾ ᱟᱨ ᱟᱵᱚ ᱦᱚᱸᱵᱚᱱ ᱟᱴᱠᱟᱨ ᱵᱟᱲᱟ ᱟᱠᱟᱫ ᱜᱮᱭᱟ᱾ ᱛᱤᱱᱨᱮ ᱤᱥᱥᱚᱨᱟᱜ ᱛᱟᱲᱟᱢ ᱯᱟᱸᱡᱟ ᱵᱚᱱ ᱛᱟᱲᱟᱢ ᱠᱷᱟᱱ, ᱚᱱᱮ ᱚᱱᱠᱟᱱ ᱡᱚᱠᱷᱮᱡ ᱜᱮ ᱰᱷᱮᱨ ᱢᱩᱥᱠᱤᱞᱟᱜ ᱠᱚ ᱵᱤᱰᱟᱹᱣ ᱠᱚᱫᱚ ᱦᱩᱭᱩᱜᱼᱟ᱾ ᱢᱮᱱᱠᱷᱟᱱ ᱚᱱᱠᱟᱱ ᱚᱠᱛᱮ ᱨᱮ ᱟᱵᱚ ᱫᱚ ᱪᱮᱫ ᱞᱮᱠᱟ ᱛᱚᱵᱮ ᱡᱤᱨᱟᱹᱣ ᱫᱚᱵᱚᱱ ᱧᱟᱢ ᱠᱮᱭᱟ? ᱢᱮᱱᱮᱫ ᱠᱟᱱᱟᱭ, ᱟᱵᱚ ᱫᱚᱵᱚᱱ ᱧᱟᱢ ᱠᱮᱭᱟ ᱡᱤᱨᱟᱹᱣ ᱫᱚ ᱛᱤᱱᱨᱮ ᱟᱵᱚ ᱥᱟᱹᱨᱤ ᱢᱚᱱᱮᱛᱮ ᱩᱱᱤ ᱨᱮᱵᱚᱱ ᱵᱷᱚᱨᱥᱟᱜ ᱠᱟᱱ, ᱥᱟᱹᱨᱤ ᱢᱚᱱᱮ ᱛᱮᱵᱚᱱ ᱵᱷᱚᱨᱥᱟᱜ ᱠᱟᱱ, ᱩᱱᱤ ᱨᱮᱵᱚᱱ ᱡᱤᱢᱟᱹᱜ ᱠᱟᱱ, ᱚᱱᱮ ᱚᱱᱠᱟᱱ ᱡᱚᱠᱷᱮᱡ ᱜᱮ ᱟᱵᱚ ᱫᱚ ᱥᱟᱹᱨᱤ ᱡᱤᱨᱟᱹᱣ ᱵᱚᱱ ᱧᱟᱢ ᱫᱟᱲᱮ ᱠᱮᱭᱟ᱾ ᱟᱵᱚ ᱫᱚ ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱᱟ, ᱱᱚᱣᱟ ᱵᱚᱱ ᱵᱟᱲᱟᱭ ᱜᱮᱭᱟ᱾ ᱟᱵᱚ ᱡᱟᱦᱟᱸ ᱛᱤᱱᱟᱹᱜ ᱵᱷᱟᱜᱮᱭᱟᱜ ᱵᱚᱱ ᱠᱟᱹᱢᱤ, ᱮᱱ ᱨᱮᱦᱚᱸ ᱟᱵᱚ ᱫᱚ ᱠᱟᱹᱭ ᱫᱷᱟᱹᱨᱛᱤ ᱨᱮᱜᱮ ᱢᱮᱱᱟᱜ ᱵᱚᱱᱟ᱾ ᱟᱨ ᱱᱚᱣᱟ ᱦᱚᱸ ᱥᱟᱥᱛᱨᱚ ᱫᱚ ᱢᱮᱱᱮᱫ ᱠᱟᱱ ᱜᱮᱭᱟ, ᱡᱟᱦᱟᱸ ᱛᱤᱱᱟᱹᱜ ᱫᱷᱚᱨᱚᱢᱟᱜ ᱵᱚᱱ ᱠᱟᱹᱢᱤ, ᱟᱵᱚᱣᱟᱜ ᱫᱷᱚᱨᱚᱢ ᱠᱟᱹᱢᱤ ᱫᱚ ᱢᱤᱫᱴᱮᱱ ᱠᱚᱬᱮ ᱠᱤᱪᱨᱤᱡ ᱞᱮᱠᱟᱱᱟᱜ ᱠᱟᱱᱟ᱾ ᱟᱨ ᱚᱱᱟᱛᱮ ᱱᱚᱣᱟ ᱫᱷᱟᱹᱨᱛᱤ ᱨᱮ ᱠᱟᱹᱭ ᱛᱮ ᱯᱮᱨᱮᱡ ᱜᱮ, ᱟᱨ ᱠᱟᱹᱭ ᱫᱚ ᱟᱵᱚᱣᱟᱜ ᱡᱤᱭᱚᱱ ᱨᱮ ᱢᱮᱱᱟᱜᱼᱟ᱾ ᱚᱱᱟᱛᱮ ᱡᱤᱨᱟᱹᱣ ᱡᱩᱫᱤ ᱧᱟᱢ ᱵᱚᱱ ᱠᱷᱚᱡᱚᱜ ᱠᱟᱱ ᱠᱷᱟᱡ, ᱛᱚᱵᱮ ᱫᱚ ᱡᱤᱥᱩ ᱨᱮ ᱯᱩᱨᱟᱹ ᱞᱮᱠᱟᱛᱮ ᱵᱷᱚᱨᱥᱟ ᱦᱩᱭᱩᱜᱼᱟ᱾ ᱢᱟᱱᱣᱟ ᱨᱮᱫᱚ ᱵᱟᱝ ᱵᱷᱚᱨᱥᱟ ᱡᱟᱹᱨᱩᱲ ᱠᱟᱱ ᱛᱟᱵᱚᱱᱟ᱾ ᱟᱭᱢᱟ ᱡᱚᱠᱷᱮᱡ ᱫᱚ ᱪᱮᱫ ᱵᱚᱱ ᱪᱤᱠᱟᱹᱭᱟ, ᱟᱵᱚᱣᱟᱜ ᱢᱩᱥᱠᱤᱞᱟᱜ ᱠᱚ ᱦᱟᱹᱱᱤ ᱱᱟᱹᱭ ᱵᱚᱱ ᱞᱟᱹᱭ ᱵᱟᱲᱟ ᱟᱠᱚᱣᱟ, ᱟᱨ ᱱᱚᱝᱠᱟ ᱦᱚᱸ ᱦᱩᱭᱩᱜᱼᱟ, ᱟᱭᱢᱟ ᱡᱚᱠᱷᱮᱡ ᱫᱚ ᱩᱱᱠᱩ ᱫᱚ ᱟᱨᱦᱚᱸ ᱚᱱᱟ ᱢᱩᱥᱠᱤᱞᱟᱜ ᱠᱚ ᱡᱩᱴᱤᱡ ᱟᱵᱚᱱᱟ᱾ ᱟᱭᱢᱟ ᱡᱚᱠᱷᱮᱡ ᱵᱚᱱ ᱟᱥᱚᱜᱼᱟ, ᱯᱟᱥᱮᱡ ᱡᱟᱦᱟᱸᱭ ᱴᱷᱮᱡ ᱵᱚᱱ ᱞᱟᱹᱭ ᱞᱮᱠᱷᱟᱡ ᱯᱟᱥᱮᱡ ᱵᱚᱱ ᱨᱟᱣᱟᱞᱚᱜ, ᱡᱤᱨᱟᱹᱣ ᱵᱚᱱ ᱧᱟᱢ, ᱢᱮᱱᱠᱷᱟᱡ ᱱᱚᱣᱟ ᱦᱚᱸ ᱧᱮᱞ ᱠᱟᱱᱟ ᱵᱚᱞᱮ ᱟᱨᱦᱚᱸ ᱢᱩᱥᱠᱤᱞᱟᱜ ᱠᱚ ᱪᱤᱠᱟ ᱵᱚᱱ ᱠᱟᱱᱟ, ᱟᱨᱦᱚᱸ ᱠᱚ ᱪᱩᱸᱫᱩ ᱵᱚᱱ ᱠᱟᱱᱟ ᱟᱵᱚ ᱫᱚ᱾ ᱧᱮᱞ ᱫᱟᱵᱚᱱ? ᱢᱮᱱᱠᱷᱟᱡ ᱚᱱᱟᱛᱮ ᱢᱮᱱᱫᱟ ᱥᱚᱥᱛᱚᱨ ᱫᱚ, ᱥᱟᱹᱨᱤ ᱢᱚᱱᱮ ᱞᱮᱠᱟᱛᱮ ᱟᱵᱚᱣᱟᱜ ᱡᱟᱦᱟᱱᱟᱜ ᱠᱟᱱ ᱜᱮ, ᱩᱱᱤ ᱡᱤᱥᱩ ᱴᱷᱮᱡ ᱜᱮᱵᱚᱱ ᱦᱤᱡᱩᱜ ᱢᱟ᱾ ᱟᱨ ᱩᱱᱤ ᱴᱷᱮᱡ ᱵᱚᱱ ᱦᱤᱡᱩᱜ ᱠᱷᱟᱡ, ᱩᱱᱤ ᱜᱮ ᱪᱤᱠᱟᱭ ᱛᱟᱵᱚᱱᱟᱭ? ᱥᱟᱱᱟᱢ ᱢᱩᱥᱠᱤᱞ ᱚᱪᱚᱜᱟ ᱟᱨᱮ ᱡᱤᱨᱟᱹᱣ ᱦᱚᱪᱚ ᱵᱚᱱᱟ᱾ ᱢᱟᱱᱚᱛᱟᱱ ᱠᱚ, ᱛᱮᱦᱮᱧ ᱚᱸᱰᱮ ᱵᱚᱱ ᱪᱮᱫ ᱠᱮᱫ ᱟᱹᱰᱤ ᱟᱭᱢᱟ ᱠᱟᱛᱷᱟ ᱠᱚ᱾ ᱮᱦᱚᱵ ᱠᱷᱚᱡ ᱜᱮ ᱚᱱᱮ ᱵᱚᱱ ᱪᱮᱫ ᱠᱮᱫ, ᱢᱳᱥᱮᱭᱟᱜ ᱵᱟᱯᱛᱤᱥᱢᱟ ᱫᱚ ᱱᱚᱣᱟ ᱜᱮ, ᱚᱱᱮ ᱦᱟᱦᱟᱝᱠᱟᱨ ᱨᱮ ᱤᱥᱨᱟᱭᱮᱞ ᱠᱚ ᱪᱤᱠᱟ ᱠᱮᱫ, ᱛᱟᱲᱟᱢ ᱠᱮᱫ ᱠᱚ, ᱟᱹᱭᱩᱨ ᱠᱮᱫ ᱠᱚ ᱚᱱᱟ ᱢᱩᱥᱠᱤᱞ ᱰᱟᱦᱟᱨ ᱛᱮ᱾ ᱛᱚᱵᱮ ᱫᱚ ᱛᱤᱱ ᱨᱮᱵᱚᱱ ᱜᱟᱞᱢᱟᱨᱟᱜ ᱠᱟᱱ ᱵᱟᱯᱛᱤᱥᱢᱟ ᱱᱟᱣᱟ ᱱᱤᱭᱚᱢ ᱨᱮ, ᱛᱤᱱ ᱨᱮᱵᱚᱱ ᱵᱟᱯᱛᱤᱥᱢᱟᱜ ᱠᱟᱱ ᱡᱤᱥᱩ ᱥᱮ ᱟᱸᱜᱚᱪ ᱠᱟᱛᱮ, ᱤᱱᱟᱹ ᱛᱟᱭᱚᱢ ᱜᱮ ᱥᱚᱭᱛᱟᱱ ᱫᱚ ᱚᱱᱮ ᱠᱚ ᱟᱸᱜᱚᱪ ᱠᱟᱛᱮ ᱡᱤᱥᱩ ᱩᱱᱠᱩᱣᱟᱜ ᱡᱤᱭᱚᱱ ᱨᱮ ᱦᱤᱡᱩᱜ ᱠᱟᱱᱟ ᱵᱤᱰᱟᱹᱣ ᱠᱚ ᱞᱟᱹᱜᱤᱫ᱾ ᱡᱮᱞᱮᱠᱟ ᱡᱤᱥᱩ ᱢᱟᱹᱥᱤ ᱵᱟᱯᱛᱤᱥᱢᱟᱭᱮᱱᱟ, ᱫᱟᱜ ᱠᱷᱚᱡ ᱮ ᱯᱷᱩᱴᱟᱹ ᱩᱰᱩᱠ ᱮᱱᱟ, ᱟᱨ ᱵᱚᱱ ᱧᱮᱞᱮ ᱠᱟᱱ ᱚᱱᱮ ᱦᱟᱦᱟᱝᱠᱟᱨ ᱨᱮ ᱥᱚᱭᱛᱟᱱ ᱦᱚᱸᱛᱚ ᱪᱤᱠᱟᱹᱜ ᱠᱟᱱᱟ, ᱵᱤᱰᱟᱹᱣ ᱦᱚᱪᱚᱜ ᱠᱟᱱᱟᱭ᱾ ᱢᱚᱥᱮ ᱛᱤᱱᱨᱮ ᱤᱥᱨᱟᱭᱮᱞ ᱠᱚ ᱟᱹᱭᱩᱨᱮᱫ ᱠᱚ ᱛᱟᱦᱮᱱ, ᱤᱥᱨᱟᱭᱮᱞ ᱠᱚᱣᱟᱜ ᱡᱤᱭᱚᱱ ᱨᱮ ᱟᱭᱢᱟ ᱚᱱᱠᱟᱱᱟᱜ ᱢᱩᱥᱠᱤᱞᱟᱜ ᱠᱚ, ᱚᱱᱮ ᱠᱚ ᱠᱟᱨᱟᱡ ᱠᱚ ᱦᱩᱭᱩᱜ ᱠᱟᱱ ᱛᱟᱦᱮᱱ, ᱚᱱᱮ ᱠᱚ ᱞᱟᱴ ᱜᱷᱟᱴᱮᱫ ᱠᱟᱱ ᱛᱟᱦᱮᱱ, ᱟᱭᱢᱟ ᱚᱱᱮ ᱵᱚᱸᱜᱟ ᱠᱚ ᱫᱮᱵᱟ ᱥᱮᱵᱟ ᱠᱚ ᱛᱟᱦᱮᱱ᱾ ᱟᱫᱚ ᱵᱚᱱ ᱧᱮᱞᱮᱫ ᱠᱟᱱ ᱢᱚᱥᱮ ᱡᱮ ᱚᱱᱮ ᱟᱹᱭᱩᱨ ᱠᱮᱫ ᱠᱚ ᱦᱟᱦᱟᱝᱠᱟᱨ ᱨᱮ, ᱤᱥᱨᱟᱭᱮᱞᱤ ᱠᱚ ᱚᱱᱮ ᱞᱟᱦᱟᱨᱟ ᱠᱷᱩᱱᱴᱤ ᱞᱟᱛᱟᱨ ᱨᱮᱠᱚ ᱛᱟᱦᱮᱸ ᱠᱟᱱ, ᱥᱮᱸᱜᱮᱞ ᱠᱷᱩᱱᱴᱤ ᱞᱟᱛᱟᱨ ᱨᱮᱠᱚ ᱛᱟᱦᱮᱸ ᱠᱟᱱ, ᱟᱨ ᱟᱹᱭᱩᱨ ᱠᱮᱫ ᱠᱚ᱾ ᱵᱚᱱ ᱢᱮᱱ ᱠᱮᱭᱟ ᱱᱚᱣᱟ ᱫᱚ ᱢᱤᱫᱴᱮᱡ ᱵᱟᱯᱛᱤᱥᱢᱟ ᱨᱮᱭᱟᱜ ᱢᱤᱫᱴᱮᱡ ᱩᱢᱩᱞᱮ ᱩᱫᱩᱜ ᱮᱫ ᱠᱟᱱᱟ᱾ ᱟᱨ ᱵᱟᱯᱛᱤᱥᱢᱟ ᱛᱟᱭᱚᱢ ᱫᱚ ᱢᱩᱥᱠᱤᱞᱟᱜ ᱢᱮᱱᱟᱜ ᱜᱮᱭᱟ, ᱢᱮᱱᱠᱷᱟᱱ ᱚᱱᱮᱧ ᱢᱮᱱ ᱠᱮᱫ ᱞᱮᱠᱟ ᱡᱤᱥᱩ ᱨᱮᱫᱚ ᱵᱷᱚᱨᱥᱟ ᱡᱟᱹᱨᱩᱲ ᱠᱟᱱᱟ᱾ ᱮᱱᱛᱮ ᱡᱤᱥᱩ ᱢᱟᱹᱥᱤ ᱵᱚᱱ ᱧᱮᱞ ᱠᱮᱫ ᱩᱱᱤ ᱵᱤᱰᱟᱹᱣ ᱦᱚᱪᱚᱭᱮᱱᱟ, ᱩᱱᱤ ᱫᱚ ᱥᱚᱭᱛᱟᱱᱮ ᱵᱷᱟᱜᱟᱣ ᱠᱮᱫᱮᱭᱟ᱾ ᱢᱮᱛᱟᱭ ᱠᱟᱱᱟᱭ, "ᱱᱚᱣᱟ ᱫᱷᱤᱨᱤ ᱦᱩᱠᱩᱢᱟᱜ ᱢᱮ, ᱯᱤᱴᱷᱟᱹ ᱦᱩᱭᱩᱜᱼᱟ᱾" ᱢᱮᱱᱠᱷᱟᱱ ᱡᱤᱥᱩ ᱢᱟᱹᱥᱤ ᱪᱮᱫ ᱮ ᱢᱮᱱᱮᱫ ᱠᱟᱱᱟ? ᱢᱟᱱᱣᱟ ᱫᱚ ᱮᱠᱮᱱ ᱯᱤᱴᱷᱟᱹ ᱢᱚᱛᱚ ᱫᱚ ᱵᱟᱝ, ᱵᱤᱪᱠᱚᱢ ᱤᱥᱚᱨᱟᱜ ᱢᱤᱢᱤᱫ ᱠᱟᱛᱷᱟ ᱛᱮ ᱡᱤᱣᱮᱫ ᱠᱚ ᱛᱟᱦᱮᱱᱟ᱾ ᱚᱱᱟ ᱞᱮᱠᱟ ᱛᱮᱵᱚᱱ ᱧᱮᱞ ᱞᱮᱠᱷᱟᱱ ᱟᱵᱚᱣᱟᱜ ᱡᱤᱭᱚᱱ ᱨᱮ ᱱᱤᱛᱚᱜ ᱤᱥᱚᱨᱟᱜ ᱠᱟᱛᱷᱟ ᱫᱚ ᱟᱱᱮᱡ ᱫᱷᱟᱱᱮᱡ ᱛᱟᱦᱮᱸ ᱡᱟᱹᱨᱩᱲ ᱠᱟᱱᱟ᱾ ᱟᱨ ᱚᱱᱟᱛᱮ ᱢᱟᱱᱚᱛᱟᱱ ᱠᱚ, ᱥᱟᱹᱨᱤᱜᱮ ᱱᱚᱣᱟ ᱩᱢᱩᱞ ᱛᱮᱫ ᱵᱚᱱ ᱧᱮᱞᱮᱫ ᱠᱟᱱ, ᱚᱠᱟ ᱥᱟᱹᱨᱤᱭᱟᱜ ᱨᱮᱭᱟᱜ, ᱚᱱᱟ ᱫᱚ ᱥᱚᱫᱚᱨᱚᱜ ᱠᱟᱱᱟ, ᱯᱩᱥᱴᱟᱹᱜ ᱠᱟᱱᱟ᱾ ᱫᱟᱲᱮ ᱵᱟᱵᱚᱫ ᱨᱮᱵᱚᱱ ᱧᱮᱞ ᱠᱮᱫᱟ, ᱠᱟᱹᱭ ᱨᱮᱭᱟᱜ ᱠᱩᱲᱟᱹᱭ ᱜᱩᱡᱩᱜ ᱠᱟᱱ, ᱟᱨ ᱡᱟᱦᱟᱸᱭ ᱵᱟᱝ ᱡᱟᱦᱟᱸᱭ ᱜᱩᱡᱩᱜ ᱦᱩᱭᱩᱜ ᱛᱟᱭᱟ᱾ ᱡᱮᱞᱮᱠᱟ ᱢᱟᱨᱮ ᱱᱤᱭᱚᱢ ᱨᱮ ᱧᱮᱞ ᱠᱮᱫ, ᱫᱟᱲᱮ ᱥᱟᱢᱟᱝ ᱡᱚᱠᱷᱮᱡ ᱨᱮ ᱡᱟᱦᱟᱸᱭ ᱠᱟᱹᱭ ᱠᱟᱜ ᱠᱷᱟᱡ, ᱩᱱᱤ ᱫᱚ ᱪᱮᱫ, ᱢᱤᱫᱴᱮᱡ ᱵᱷᱮᱰᱟ ᱦᱚᱯᱚᱱ ᱟᱹᱜᱩᱭᱮᱭᱟ, ᱟᱨ ᱩᱱᱤ ᱫᱚ ᱪᱤᱠᱟᱹᱭᱟ? ᱟᱭᱟᱜ ᱛᱤ ᱚᱱᱟᱭ ᱫᱚᱦᱚᱭᱟ ᱩᱱᱤᱭᱟᱜ ᱵᱚᱦᱚᱜ ᱨᱮ, ᱤᱱᱟᱹ ᱠᱟᱛᱮ ᱩᱱᱤ ᱫᱚ ᱥᱟᱢᱟᱝ ᱮᱭᱟ, ᱢᱟᱭᱟᱢᱮ ᱡᱚᱨᱚᱭᱟ᱾ ᱢᱮᱛᱟᱜ ᱢᱮ, ᱩᱱᱤ ᱵᱷᱮᱰᱟ ᱦᱚᱯᱚᱱ ᱚᱠᱚᱭ ᱫᱚ ᱵᱟᱭ ᱠᱟᱹᱭ ᱠᱟᱜ, ᱵᱟᱭ ᱵᱟᱲᱟᱭᱟ ᱪᱮᱫ, ᱩᱱᱤ ᱪᱤᱠᱟᱹᱜ ᱠᱟᱱᱟ? ᱜᱩᱡᱩᱜ ᱠᱟᱱᱟᱭ᱾ ᱟᱫᱚ ᱵᱚᱱ ᱧᱮᱞ ᱠᱮᱫ ᱠᱟᱹᱭ ᱨᱮᱭᱟᱜ ᱫᱟᱢ ᱫᱚ ᱛᱤᱱᱟᱹᱜ ᱢᱟᱨᱟᱝᱟ, ᱢᱤᱫᱴᱮᱡ ᱡᱤᱣᱤ ᱦᱟᱛᱟᱣᱮᱫ ᱠᱟᱱᱟ᱾ ᱢᱮᱱᱠᱷᱟᱱ ᱚᱱᱮ ᱚᱱᱟ ᱟᱵᱚ ᱜᱩᱡᱩᱜ ᱡᱟᱭᱜᱟ ᱨᱮᱜᱮ ᱚᱠᱚᱭ ᱜᱚᱡ ᱮᱱᱟ? ᱡᱤᱥᱩ ᱢᱟᱹᱥᱤ ᱜᱚᱡ ᱮᱱᱟ᱾ ᱛᱚᱵᱮ ᱚᱱᱟ ᱫᱟᱲᱮ ᱥᱟᱢᱟᱝᱚᱜ ᱨᱮᱭᱟᱜ ᱚᱠᱟᱴᱟᱜ ᱟᱹᱨᱤᱪᱟᱹᱞᱤ ᱵᱚᱱ ᱧᱮᱞᱮᱫ ᱠᱟᱱ, ᱚᱱᱟ ᱦᱚᱸᱭ ᱯᱩᱥᱴᱟᱹᱣᱮᱫ ᱠᱟᱱᱟ, ᱡᱤᱥᱩ ᱢᱟᱹᱥᱤ ᱩᱫᱩᱜ ᱤᱫᱤ ᱠᱟᱱᱟ᱾ ᱚᱱᱟ ᱢᱤᱫᱴᱮᱡ ᱩᱢᱩᱞ ᱞᱮᱠᱟ ᱵᱚᱱ ᱧᱮᱞ ᱠᱮᱫᱟ, ᱢᱮᱱᱠᱷᱟᱱ ᱚᱱᱟ ᱫᱚ ᱯᱩᱥᱴᱟᱹᱣ ᱮᱱᱟ ᱡᱤᱥᱩ ᱢᱟᱹᱥᱤ ᱨᱮ᱾ ᱤᱱᱟᱹ ᱠᱟᱛᱮ ᱵᱚᱱ ᱧᱮᱞ ᱠᱮᱫᱟ ᱟᱨᱦᱚᱸ ᱢᱤᱫᱴᱮᱡ ᱡᱤᱨᱟᱹᱣ ᱨᱮᱭᱟᱜ ᱱᱟᱢᱩᱱᱟ, ᱚᱱᱮ ᱤᱵᱨᱤ ᱠᱚ 4 ᱨᱮᱭᱟᱜ 1 ᱠᱷᱚᱱ 11 ᱨᱮᱵᱚᱱ ᱯᱟᱲᱦᱟᱣ ᱠᱮᱫᱟ᱾ ᱵᱮᱵᱟᱛᱟᱣ ᱠᱟᱨᱚᱱ ᱛᱮ ᱟᱭᱢᱟ ᱫᱚ ᱚᱱᱟ ᱡᱤᱨᱟᱹᱣ ᱨᱮ ᱵᱟᱠᱚ ᱵᱚᱞᱚ ᱫᱟᱲᱮᱭᱟᱫᱟ᱾ ᱛᱮᱦᱮᱧ ᱦᱚᱸ ᱟᱵᱚ ᱡᱩᱫᱤ ᱵᱚᱱ ᱵᱮᱵᱟᱛᱟᱣ ᱤᱫᱤ ᱠᱷᱟᱡ, ᱚᱱᱮ ᱚᱠᱟᱴᱟᱜ ᱡᱤᱨᱟᱹᱣ ᱡᱤᱥᱩ ᱢᱟᱹᱥᱤ ᱮᱢᱚᱜ ᱞᱟᱹᱜᱤᱫ ᱮ ᱢᱮᱱᱮᱫ ᱠᱟᱱ, ᱚᱱᱟ ᱫᱚ ᱵᱟᱵᱚᱱ ᱧᱟᱢ ᱫᱟᱲᱮᱭᱟᱜᱼᱟ᱾ ᱢᱮᱛᱟᱜ ᱢᱮ, ᱟᱵᱚ ᱫᱚ ᱚᱱᱮ ᱚᱱᱟ ᱡᱤᱨᱟᱹᱣ ᱨᱮᱭᱟᱜ ᱵᱚᱱ ᱜᱟᱞᱢᱟᱨᱟᱜ ᱠᱟᱱᱟ᱾ ᱥᱮᱨᱢᱟ ᱨᱮ, ᱚᱱᱮ ᱱᱚᱣᱟ ᱫᱷᱟᱹᱨᱛᱤ ᱨᱮᱢᱟ ᱵᱚᱱ ᱡᱤᱨᱟᱹᱜ ᱠᱟᱱ ᱜᱮ, ᱢᱮᱱᱠᱷᱟᱱ ᱚᱱᱟ ᱚᱠᱟᱴᱟᱜ ᱵᱟᱹᱲᱤᱡᱟᱜ ᱠᱚ ᱢᱮᱱᱟᱜ, ᱦᱩᱫᱤᱥ ᱵᱤᱪᱟᱹᱨ ᱠᱚ, ᱚᱱᱟ ᱠᱚᱫᱚ ᱢᱮᱱᱟᱜ ᱨᱮᱜᱮ ᱢᱮᱱᱟᱜ ᱜᱮᱭᱟ᱾ ᱢᱮᱱᱠᱷᱟᱱ ᱚᱱᱟᱴᱟᱜ ᱡᱤᱨᱟᱹᱣ ᱨᱮᱭᱟᱜ ᱵᱚᱱ ᱜᱟᱞᱢᱟᱨᱟᱜ ᱠᱟᱱᱟ, ᱚᱱᱮ ᱥᱮᱨᱢᱟ ᱨᱮ, ᱚᱸᱰᱮ ᱫᱚ ᱱᱚᱣᱟ ᱵᱟᱹᱲᱤᱡ ᱯᱚᱱᱛᱷᱟ ᱠᱚ, ᱦᱩᱫᱤᱥ ᱠᱚ ᱪᱮᱫ ᱦᱚᱸ ᱵᱟᱝ ᱛᱟᱦᱮᱱᱟ᱾ ᱮᱠᱮᱱ ᱤᱥᱚᱨ ᱥᱟᱢᱟᱝ ᱨᱮ ᱡᱟᱣᱜᱮ ᱟᱵᱚ ᱫᱚᱵᱚᱱ ᱛᱟᱦᱮᱱᱟ, ᱡᱤᱨᱟᱹᱣ ᱩᱱᱤᱭᱟᱜ ᱵᱚᱱ ᱧᱟᱢᱟ ᱟᱨ ᱩᱱᱤᱭᱟᱜ ᱨᱟᱹᱥᱠᱟᱹ ᱨᱮᱵᱚᱱ ᱛᱟᱦᱮᱱᱟ᱾ ᱱᱚᱣᱟ ᱠᱟᱱᱟ᱾ ᱤᱱᱟᱹ ᱠᱟᱛᱮ ᱵᱚᱱ ᱧᱮᱞ ᱠᱮᱫᱟ, ᱢᱚᱱᱮ ᱫᱚ ᱟᱞᱚᱯᱮ ᱠᱮᱴᱮᱡ ᱛᱟᱯᱮᱭᱟ, ᱚᱱᱛᱚᱨ ᱠᱚ᱾ ᱛᱤᱨᱮᱵᱚᱱ ᱵᱟᱰᱟᱭ ᱠᱟᱫᱟ, ᱤᱥᱚᱨ ᱱᱮᱣᱛᱟ ᱵᱚᱱ ᱧᱟᱢᱮᱫ ᱠᱟᱱᱟ, ᱟᱵᱚ ᱫᱚ ᱩᱱᱤᱭᱟᱜ ᱚᱱᱟ ᱟᱲᱟᱝ ᱟᱸᱡᱚᱢ ᱡᱟᱹᱨᱩᱲ ᱠᱟᱱ ᱛᱟᱵᱚᱱᱟ, ᱡᱮᱢᱚᱱ ᱟᱵᱚ ᱫᱚ ᱤᱥᱚᱨᱟᱜ ᱡᱤᱨᱟᱹᱣ ᱨᱮᱵᱚᱱ ᱛᱟᱦᱮᱸ ᱫᱟᱲᱮᱭᱟᱜ, ᱩᱱᱤᱭᱟᱜ ᱡᱤᱨᱟᱹᱣ ᱵᱚᱱ ᱧᱟᱢ ᱫᱟᱲᱮᱭᱟᱜ᱾ ᱢᱮᱱᱮᱫ ᱠᱟᱱᱟ, ᱛᱮᱦᱮᱧ ᱡᱩᱫᱤ ᱩᱱᱤ ᱟᱲᱟᱝ ᱟᱸᱡᱚᱢ ᱠᱷᱟᱡ, ᱛᱮᱦᱮᱧ ᱨᱮᱭᱟᱜ ᱢᱟᱱᱮ ᱫᱚ ᱪᱮᱫ ᱠᱟᱱᱟ? ᱱᱤᱛ ᱟᱢ ᱫᱚ ᱛᱤᱱ ᱨᱮᱢ ᱟᱸᱡᱚᱢᱮᱫ ᱠᱟᱱᱟ, ᱚᱱᱮ ᱩᱱ ᱨᱮᱜᱮ ᱟᱢ ᱫᱚ ᱪᱤᱠᱟᱹᱭ ᱢᱮ, ᱩᱱᱤᱭᱟᱜ ᱠᱟᱛᱷᱟ ᱵᱟᱛᱟᱣ ᱢᱮ᱾ ᱟᱭᱢᱟ ᱡᱚᱠᱷᱮᱡ ᱫᱚᱵᱚᱱ ᱢᱮᱱᱟ, "ᱵᱟᱝ, ᱟᱪᱪᱷᱟ, ᱜᱟᱯᱟ ᱦᱟᱸᱜ, ᱜᱟᱯᱟ ᱠᱷᱟᱡ ᱫᱚ ᱟᱨᱦᱚᱸ ᱦᱟᱸᱜ ᱢᱮᱭᱟᱝ, ᱢᱮᱭᱟᱝ ᱫᱚ ᱟᱨᱦᱚᱸ ᱤᱱᱟᱹ ᱠᱟᱛᱮ ᱵᱟᱝ ᱦᱤᱡᱩᱜᱼᱟ", ᱱᱚᱜᱼᱚ ᱱᱚᱝᱠᱟ ᱦᱩᱭᱩᱜ ᱠᱟᱱᱟ᱾ ᱢᱮᱱᱠᱷᱟᱡ ᱟᱵᱚᱣᱟᱜ ᱟᱹᱛ ᱟᱨ ᱟᱯᱥᱚᱨ ᱫᱚ ᱛᱤᱱ ᱨᱮᱵᱚᱱ ᱧᱟᱢᱮᱫ ᱠᱟᱱ, ᱚᱱᱮ ᱩᱱ ᱨᱮᱜᱮ ᱪᱤᱠᱟ ᱡᱟᱹᱨᱩᱲ ᱠᱟᱱᱟ, ᱚᱱᱟ ᱫᱚ ᱟᱸᱜᱚᱪ ᱡᱟᱹᱨᱩᱲ ᱠᱟᱱ ᱛᱟᱵᱚᱱᱟ᱾ ᱢᱟᱱᱚᱛᱟᱱ ᱠᱚ, ᱥᱟᱹᱨᱤᱜᱮ ᱟᱭᱢᱟ ᱠᱟᱛᱷᱟ ᱵᱚᱱ ᱪᱮᱫ ᱠᱮᱫ, ᱦᱟᱦᱟᱝᱠᱟᱨ ᱨᱮ ᱵᱚᱱ ᱪᱮᱫ ᱠᱮᱫᱟ, ᱢᱟᱱᱱᱟ ᱵᱟᱵᱚᱛ ᱨᱮ, ᱚᱱᱮ ᱡᱤᱥᱩ ᱢᱟᱹᱥᱤ ᱥᱚᱫᱚᱨ ᱦᱚᱪᱚᱜ ᱠᱟᱱ ᱱᱟᱣᱟ ᱱᱤᱭᱚᱢ ᱨᱮ, ᱚᱱᱟ ᱠᱟᱛᱮ ᱚᱱᱮ ᱪᱟᱹᱴᱟᱹᱱᱤ ᱠᱷᱚᱱ ᱫᱟᱜ ᱠᱚ ᱧᱩ ᱠᱮᱫ, ᱚᱱᱟ ᱦᱚᱸ ᱡᱤᱥᱩ ᱢᱟᱹᱥᱤ ᱩᱫᱩᱜ ᱤᱫᱤ ᱠᱟᱱ᱾ ᱤᱱᱟᱹ ᱠᱟᱛᱮ ᱚᱱᱮ ᱫᱟᱲᱮ ᱥᱟᱢᱟᱝᱚᱜ ᱨᱮᱵᱚᱱ ᱧᱮᱞᱮ ᱠᱟᱱ ᱵᱷᱮᱰᱟ ᱦᱚᱯᱚᱱ, ᱚᱱᱟ ᱦᱚᱸ ᱡᱤᱥᱩ ᱢᱟᱹᱥᱤ ᱱᱟᱣᱟ ᱱᱤᱭᱚᱢ ᱨᱮ ᱧᱟᱢᱮ ᱠᱟᱱ᱾ ᱡᱚᱦᱟᱱ ᱵᱷᱟᱜᱮ ᱥᱚᱝᱵᱟᱫ 1 ᱨᱮᱭᱟᱜ 29 ᱨᱮ ᱢᱮᱱᱮᱫ ᱠᱟᱱ, "ᱦᱟᱹᱱᱤ ᱧᱮᱞᱮ ᱯᱮ ᱤᱥᱚᱨ ᱨᱮᱱ ᱵᱷᱮᱰᱟ ᱦᱚᱯᱚᱱ, ᱫᱷᱟᱹᱨᱛᱤ ᱨᱮᱭᱟᱜ ᱠᱟᱹᱭ ᱠᱚ ᱜᱚᱜ ᱤᱫᱤᱭᱮᱫ ᱠᱟᱱ᱾" ᱧᱮᱞᱮᱫ ᱠᱟᱱᱟ ᱵᱚᱱ, ᱟᱫᱚ ᱥᱟᱱᱟᱢ ᱜᱮ ᱚᱱᱮ ᱩᱢᱩᱞ ᱵᱚᱱ ᱧᱮᱞ ᱠᱮᱫ, ᱚᱱᱟ ᱥᱟᱹᱨᱤᱭᱟᱜ ᱪᱤᱠᱟᱹᱜ ᱠᱟᱱᱟ, ᱩᱫᱩᱜ ᱮᱫ ᱠᱟᱱᱟ, ᱥᱟᱹᱨᱤᱭᱟᱜ ᱨᱮᱭᱟᱜ ᱢᱤᱫᱴᱮᱡ ᱱᱚᱠᱚᱞ ᱛᱮᱫ ᱛᱟᱦᱮᱸ ᱠᱟᱱᱟ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱰᱷᱮᱨ ᱠᱟᱭᱛᱮ ᱵᱚᱱ ᱵᱩᱡᱷᱟᱹᱣ ᱵᱟᱲᱟ ᱠᱮᱫᱟ᱾ ᱮᱱ ᱨᱮᱦᱚᱸ ᱚᱱᱠᱟᱱᱟᱜ ᱠᱩᱠᱞᱤ ᱠᱚ ᱛᱟᱦᱮᱸ ᱥᱮ ᱢᱮᱱᱟᱜ ᱠᱷᱟᱡ ᱢᱚᱱᱮ ᱠᱚᱨᱮ, ᱚᱱᱟ ᱵᱚᱱ ᱥᱚᱫᱚᱨ ᱫᱟᱲᱮᱭᱟᱜᱼᱟ ᱤᱭᱩᱴᱤᱭᱩᱵᱽ ᱨᱮ, ᱡᱮᱢᱚᱱ ᱟᱞᱮ ᱠᱚ ᱱᱚᱰᱮ ᱠᱷᱚᱡ ᱞᱮ ᱨᱚᱲ ᱨᱩᱣᱟᱹᱲ ᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱢᱩᱪᱟᱹᱫ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱢᱟᱨᱟᱝ ᱤᱥᱚᱨ ᱠᱟᱱᱟᱢ, ᱡᱤᱣᱮᱫ ᱤᱥᱚᱨ ᱠᱟᱱᱟᱢ, ᱟᱥᱟᱢ ᱵᱟᱲᱮᱢ ᱫᱩᱞᱟᱹᱲ ᱟᱠᱟᱫ ᱞᱮᱭᱟ᱾ ᱵᱟᱵᱟ ᱤᱥᱚᱨ, ᱱᱚᱜᱼᱚ ᱱᱚᱝᱠᱟᱱᱟᱜ ᱟᱹᱛ ᱟᱨ ᱥᱩᱠᱩᱢ ᱫᱟᱱ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ, ᱚᱱᱮ ᱟᱢᱟᱜ ᱱᱮᱣᱛᱟ ᱠᱚᱞᱮ ᱵᱟᱲᱟᱭ ᱫᱟᱲᱮᱭᱟᱜ ᱠᱟᱱ, ᱚᱱᱮ ᱟᱢ ᱫᱚᱢ ᱠᱷᱚᱡᱚᱜ ᱠᱟᱱ ᱡᱮ ᱟᱢ ᱨᱮᱞᱮ ᱡᱤᱨᱟᱹᱜ ᱯᱨᱚᱵᱷᱩ᱾ ᱥᱟᱹᱨᱤᱜᱮ ᱱᱚᱣᱟ ᱫᱷᱟᱹᱨᱛᱤ ᱴᱩᱰᱟᱹᱝ ᱨᱮᱞᱮ ᱟᱴᱠᱟᱣ ᱫᱟᱲᱮᱭᱟᱜ ᱠᱟᱱ, ᱥᱟᱱᱟᱢ ᱞᱮᱠᱟ ᱛᱮᱜᱮ ᱟᱞᱮ ᱞᱮ ᱪᱤᱯᱟᱹ ᱦᱚᱪᱚᱜ ᱠᱟᱱ, ᱥᱟᱱᱟᱢ ᱞᱮᱠᱟ ᱛᱮᱞᱮ ᱞᱟᱸᱜᱟᱜ ᱠᱟᱱ, ᱥᱟᱱᱟᱢ ᱞᱮᱠᱟ ᱛᱮᱜᱮ ᱮᱠᱮᱱ ᱵᱟᱹᱲᱤᱡᱟᱜ ᱞᱮ ᱧᱮᱞᱮᱫ ᱠᱟᱱ, ᱢᱮᱱᱠᱷᱟᱱ ᱯᱨᱚᱵᱷᱩ ᱤᱥᱚᱨ, ᱟᱢ ᱫᱚ ᱚᱱᱟ ᱠᱷᱚᱱᱮᱢ ᱩᱰᱩᱠᱮᱫ ᱞᱮ ᱟᱨᱮᱢ ᱠᱷᱚᱡᱚᱜ ᱠᱟᱱ ᱡᱮ ᱚᱱᱟ ᱟᱢᱟᱜ ᱥᱚᱨᱚᱥ ᱡᱤᱨᱟᱹᱣ ᱞᱮ ᱡᱤᱨᱟᱹᱣ ᱫᱟᱲᱮᱭᱟᱜ᱾ ᱵᱟᱵᱟ ᱤᱥᱚᱨ, ᱛᱮᱦᱮᱧᱟᱜ ᱫᱤᱱ ᱨᱮ ᱚᱱᱟ ᱥᱩᱨ ᱟᱨ ᱥᱟᱺᱜᱤᱧ ᱠᱷᱚᱱ ᱱᱚᱣᱟ ᱯᱟᱴ ᱠᱚ ᱪᱮᱫ ᱮᱫ ᱠᱟᱱ ᱛᱤᱱᱟᱹᱜ ᱩᱱᱠᱩ ᱥᱟᱶᱛᱮᱢ ᱦᱩᱭᱩᱜᱼᱟ, ᱩᱱᱠᱩ ᱦᱚᱸ ᱟᱢᱟᱜ ᱡᱤᱣᱤ ᱛᱮᱢ ᱟᱹᱭᱩᱨ ᱠᱚᱣᱟ ᱯᱨᱚᱵᱷᱩ, ᱡᱮᱢᱚᱱ ᱚᱱᱟ ᱟᱢᱟᱜ ᱥᱟᱹᱨᱤ ᱡᱤᱨᱟᱹᱣ ᱵᱟᱵᱚᱫ ᱠᱚ ᱵᱟᱲᱟᱭ ᱫᱟᱲᱮᱭᱟᱜ ᱟᱨ ᱚᱱᱟ ᱠᱚ ᱧᱟᱢ ᱫᱟᱲᱮᱭᱟᱜ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱛᱮᱦᱮᱧᱟᱜ ᱯᱟᱴ ᱱᱚᱜᱼᱚᱭ ᱟᱹᱰᱤ ᱢᱚᱡᱽ ᱵᱚᱱ ᱪᱮᱫ ᱠᱮᱜᱼᱟ ᱟᱨ ᱱᱩᱠᱩ ᱢᱟᱦᱟᱥᱚᱭ ᱠᱚ ᱟᱹᱰᱤ ᱢᱚᱡᱽ ᱠᱚ ᱟᱹᱭᱩᱨ ᱠᱮᱫ ᱵᱚᱱ, ᱚᱱᱟᱛᱮ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱ᱾ ᱟᱨ ᱟᱯᱮ ᱦᱚᱸ ᱟᱹᱰᱤ ᱥᱟᱨᱦᱟᱣ ᱚᱱᱮ ᱯᱮ ᱟᱸᱡᱚᱢᱮᱫ ᱠᱟᱱ᱾ ᱟᱫᱚ ᱱᱚᱝᱠᱟ ᱜᱮ ᱟᱨᱦᱚᱸ ᱫᱟᱨᱟᱭ ᱥᱚᱯᱛᱟ ᱵᱚᱱ ᱧᱟᱯᱟᱢᱟ᱾ ᱥᱟᱱᱟᱢ ᱠᱚ ᱡᱚᱦᱟᱨ᱾